ᱡᱟᱦᱟᱸᱭ ᱫᱚ SNB, ᱡᱟᱦᱟᱸᱭ ᱥᱟᱶᱛᱟ ᱱᱟᱥᱟᱣ ᱵᱟᱹᱭᱨᱤ ᱵᱟᱸᱫᱚᱨ, ᱥᱟᱶᱛᱟ ᱱᱟᱥᱟᱣ ᱵᱟᱹᱭᱨᱤ, SNB᱾ ᱞᱟᱹᱭᱟᱢ ᱠᱟᱹᱱᱟᱹᱧ ᱫᱮᱵᱟᱥᱤᱥ ᱵᱟᱹᱵᱩ, SNB channel, ᱠᱮᱥᱤᱭᱟᱲᱤ ᱵᱟᱥ ᱥᱴᱮᱱᱰ ᱨᱮ ᱛᱷᱟᱹᱨᱤ ᱟᱛᱮ ᱫᱩᱲᱩᱵ ᱢᱮ᱾ ᱱᱚᱣᱟ ᱠᱷᱚᱱ ᱟᱹᱰᱤ ᱠᱚᱢ ᱯᱚᱨᱤᱥᱨᱚᱢ ᱛᱮ ᱯᱚᱭᱥᱟ ᱫᱚᱢ ᱨᱳᱡᱽᱜᱟᱨ ᱫᱟᱲᱮᱭᱟᱜᱼᱟ᱾ ᱡᱚᱦᱟᱨ ᱜᱮ᱾ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱨᱮ ᱜᱚᱰ ᱡᱚᱦᱟᱨ᱾ ᱟᱨ ᱛᱮᱦᱮᱧ ᱢᱤᱫᱴᱟᱝ ᱵᱷᱤᱰᱤᱭᱳ ᱵᱚᱱ ᱵᱮᱱᱟᱣᱮᱫᱼᱟ ᱦᱟᱸᱜ᱾ ᱟᱨ ᱱᱚᱣᱟ ᱵᱷᱤᱰᱤᱭᱳ ᱫᱚ ᱢᱤᱫ ᱨᱤᱯᱞᱟᱭ ᱵᱷᱤᱰᱤᱭᱳ ᱠᱟᱱᱟ ᱦᱟᱸᱜ᱾ ᱟᱨ ᱛᱮᱦᱮᱧ ᱟᱵᱚ ᱵᱚᱱ ᱧᱮᱞ ᱟᱠᱟᱫᱼᱟ ᱡᱟᱦᱟᱸ SNB channel, ᱡᱟᱦᱟᱸ ᱤᱭᱩᱴᱩᱵᱽ ᱪᱮᱱᱮᱞ ᱢᱮᱱᱟᱜ ᱛᱟᱭᱟ SNB, ᱛᱚ ᱚᱱᱟ ᱪᱮᱱᱮᱞ ᱨᱮ ᱦᱟᱸᱜ ᱱᱚᱣᱟ ᱫᱤᱥᱚᱢ ᱡᱟᱦᱮᱨ ᱜᱟᱲ, ᱵᱤᱫᱩ ᱪᱟᱸᱫᱟᱱ ᱡᱟᱦᱮᱨ ᱜᱟᱲ ᱤᱫᱤ ᱠᱟᱛᱮ ᱡᱟᱦᱟᱸ ᱢᱤᱫᱴᱟᱝ ᱵᱷᱤᱰᱤᱭᱳ ᱠᱚ ᱟᱹᱜᱩ ᱟᱠᱟᱫᱼᱟ, ᱵᱟᱝᱢᱟ ᱚᱸᱰᱮᱱᱤᱡ ᱡᱟᱦᱮᱨ ᱜᱟᱲ ᱨᱤᱱᱤᱡ ᱡᱟᱦᱟᱸᱭ ᱱᱟᱭᱠᱮ ᱡᱟᱦᱟᱸ ᱫᱷᱚᱨᱚᱢ ᱦᱟᱺᱰᱤ ᱤᱡ ᱮ ᱫᱩᱥᱟᱹᱣ ᱟᱠᱟᱫᱼᱟ᱾ ᱟᱫᱚ ᱛᱮᱦᱮᱧ ᱚᱠᱟ ᱵᱷᱤᱰᱤᱭᱳ ᱨᱮ ᱛᱮᱦᱮᱧ ᱤᱧ ᱫᱷᱚᱨᱚᱢ ᱦᱟᱺᱰᱤ ᱤᱡ ᱤᱧ ᱞᱟᱹᱭ ᱠᱟᱣᱜᱼᱟ, ᱚᱠᱟ ᱴᱷᱮᱱᱤᱧ ᱞᱟᱹᱭ ᱟᱠᱟᱫᱼᱟ ᱫᱷᱚᱨᱚᱢ ᱦᱟᱺᱰᱤ, ᱛᱮᱦᱮᱧ ᱤᱧ ᱚᱠᱟ ᱠᱟᱛᱷᱟᱧ ᱨᱚᱲᱮᱫᱼᱟ, ᱫᱷᱚᱨᱚᱢ ᱦᱟᱺᱰᱤ ᱤᱧ ᱤᱡ ᱤᱧ ᱞᱟᱹᱭ ᱠᱟᱣᱜᱼᱟ? ᱛᱮᱦᱮᱧ ᱫᱷᱚᱨᱚᱢ ᱦᱟᱺᱰᱤ ᱚᱠᱟᱴᱟᱜ ᱠᱟᱱᱟ ᱟᱨ ᱵᱮᱫᱷᱚᱨᱚᱢ ᱦᱟᱺᱰᱤ ᱚᱠᱟᱴᱟᱜ ᱠᱟᱱᱟ, ᱱᱚᱣᱟ ᱢᱟᱲᱟᱝ ᱟᱜᱮ ᱵᱚᱱ ᱴᱷᱟᱹᱣᱠᱟᱹᱭ ᱢᱟ, ᱱᱚᱣᱟ ᱢᱟᱲᱟᱝ ᱟᱜᱮ ᱵᱚᱱ ᱵᱤᱪᱟᱹᱨ ᱢᱟ᱾ ᱛᱮᱦᱮᱧ ᱫᱷᱚᱨᱚᱢ ᱦᱟᱺᱰᱤ ᱥᱟᱹᱨᱤᱜᱮ ᱠᱤ ᱜᱷᱟᱱᱴᱟ ᱠᱟᱛᱮ ᱧᱩᱜᱼᱟ? ᱛᱮᱦᱮᱧ ᱡᱟᱦᱟᱸ ᱜᱷᱟᱱᱴᱟ ᱠᱟᱛᱮ ᱡᱟᱦᱟᱸ ᱦᱟᱺᱰᱤ ᱧᱩᱜ ᱠᱟᱱᱟ ᱦᱟᱸᱜ, ᱚᱱᱟ ᱫᱚ ᱵᱮᱫᱷᱚᱨᱚᱢ ᱦᱟᱺᱰᱤ ᱠᱟᱱᱟ᱾ ᱟᱨ ᱱᱚᱰᱮ ᱠᱷᱚᱱᱟᱜ ᱡᱟᱦᱟᱸ ᱞᱤᱧ ᱞᱟᱹᱭ ᱠᱟᱱᱟ, ᱚᱱᱟ ᱫᱚ ᱵᱮᱫᱷᱚᱨᱚᱢ ᱦᱟᱺᱰᱤ ᱜᱮᱞᱤᱧ ᱞᱟᱹᱭ ᱠᱟᱜᱼᱟ᱾ ᱟᱨ ᱛᱮᱦᱮᱧ ᱡᱟᱦᱟᱸᱭ ᱢᱤᱫ ᱢᱤᱰᱤᱭᱟ ᱩᱱ ᱦᱤᱞᱳᱜ ᱚᱱᱟ ᱵᱷᱤᱰᱤᱭᱳ ᱨᱮ ᱪᱮᱫ ᱠᱟᱛᱷᱟ ᱦᱩᱭ ᱞᱮᱱᱟ, ᱟᱨ ᱡᱟᱦᱟᱸᱭ ᱠᱚᱭ ᱟᱹᱜᱩᱭᱮᱫ ᱠᱚᱣᱟ, ᱚᱱᱟ ᱵᱷᱤᱰᱤᱭᱳ ᱢᱟᱲᱟᱝ ᱜᱮ ᱵᱷᱟᱜᱮ ᱴᱷᱤᱠ ᱠᱚ ᱧᱮᱞ ᱢᱟ, ᱚᱱᱟ ᱵᱷᱤᱰᱤᱭᱳ ᱨᱮ ᱪᱮᱫ ᱠᱟᱛᱷᱟ ᱛᱟᱦᱮᱸ ᱠᱟᱱᱟ᱾ ᱡᱟᱦᱟᱸᱭ ᱥᱟᱶᱛᱟ ᱮᱵᱷᱮᱱ ᱤᱭᱩᱴᱩᱵᱽ ᱪᱮᱱᱮᱞ, ᱩᱱᱤ ᱟᱹᱞᱤᱧ ᱴᱷᱮᱱ ᱪᱮᱫ ᱠᱩᱠᱞᱤ ᱫᱚᱦᱚ ᱞᱮᱫᱼᱟ? ᱩᱱᱤ ᱱᱚᱣᱟ ᱠᱩᱠᱞᱤ ᱫᱚᱦᱚ ᱞᱮᱫᱼᱟ, 14ᱭ ᱢᱟᱨᱪ ᱡᱟᱦᱟᱸ ᱱᱚᱰᱮ ᱫᱤᱥᱚᱢ ᱵᱟᱦᱟ ᱢᱟᱜ ᱢᱚᱬᱮ ᱛᱟᱦᱮᱸ ᱠᱟᱱᱟ, 13ᱭ ᱢᱟᱨᱪ ᱨᱮ ᱦᱮᱡ ᱞᱮᱱᱟᱭ, ᱡᱮ ᱦᱤᱞᱳᱜ ᱩᱢ ᱢᱟᱦᱟ ᱛᱟᱦᱮᱸ ᱠᱟᱱᱟ᱾ ᱩᱢ ᱠᱷᱚᱱᱟᱜ ᱵᱟᱥᱠᱮ ᱢᱩᱪᱟᱹᱫ ᱫᱷᱟᱹᱨᱤᱡ ᱮ ᱛᱟᱦᱮᱸ ᱠᱟᱱᱟ, 4-5 ᱢᱟᱦᱟᱭ ᱛᱟᱦᱮᱸ ᱠᱟᱱᱟ᱾ ᱛᱟᱦᱮᱸ ᱠᱟᱱᱟᱭ, ᱩᱱᱤ ᱧᱮᱞ ᱞᱮᱜᱼᱟᱭ ᱱᱚᱰᱮ ᱡᱟᱦᱟᱸ ᱵᱚᱸᱜᱟ ᱵᱩᱨᱩ ᱠᱟᱹᱢᱤ ᱠᱟᱹᱥᱱᱤ ᱠᱚ ᱦᱩᱭᱩᱜ ᱠᱟᱱ ᱛᱟᱦᱮᱸᱫ, ᱢᱤᱫ ᱦᱚᱲ ᱦᱚᱸ ᱧᱩ ᱵᱩᱞ ᱛᱳᱦᱮᱞ ᱵᱟᱠᱚ ᱛᱟᱦᱮᱸ ᱠᱟᱱᱟ᱾ 3-4 ᱢᱟᱦᱟᱭ ᱛᱟᱦᱮᱸ ᱠᱟᱱᱟ, ᱢᱤᱫ ᱦᱚᱲ ᱧᱩ ᱵᱩᱞ ᱦᱚᱲ ᱛᱳᱦᱮᱞ ᱜᱮ ᱵᱟᱠᱚ ᱧᱮᱞ ᱟᱠᱟᱱᱟ᱾ ᱛᱚᱠᱷᱚᱱ ᱩᱱᱤ ᱱᱚᱣᱟ ᱤᱧ ᱴᱷᱮᱱ ᱠᱩᱠᱞᱤ ᱫᱚᱦᱚ ᱞᱮᱜᱼᱟ, ᱪᱤᱠᱟᱹᱛᱮ ᱱᱚᱣᱟ ᱥᱚᱢᱵᱷᱚᱵ ᱮᱱᱟ? ᱛᱮᱦᱮᱧ ᱟᱵᱚ ᱥᱟᱱᱛᱟᱲ ᱥᱮᱨᱣᱟ ᱨᱮᱢᱟ ᱡᱟᱦᱟᱱᱟᱜ ᱨᱮᱜᱮ ᱯᱟᱹᱣᱨᱟᱹ ᱦᱟᱺᱰᱤ, ᱛᱮᱦᱮᱧ ᱡᱟᱦᱟᱸ ᱠᱟᱹᱯᱤ ᱵᱩᱨᱩ, ᱡᱟᱦᱟᱸ ᱨᱮ ᱨᱚᱜᱷᱩᱱᱟᱛᱷ ᱢᱩᱨᱢᱩ ᱠᱷᱩᱫ ᱵᱤᱫᱩ ᱪᱟᱸᱫᱟᱱ ᱚᱱᱚᱞ ᱵᱚᱸᱜᱟ ᱦᱟᱸᱜ ᱫᱷᱮᱭᱟᱱ ᱛᱚᱯᱚᱥᱭᱟ ᱠᱟᱛᱮ ᱡᱟᱦᱟᱸ ᱚᱞᱪᱤᱠᱤ ᱡᱟᱦᱟᱸ ᱟᱵᱚᱱ ᱛᱟᱦᱮᱸᱫ ᱮ, ᱛᱮᱦᱮᱧ ᱚᱸᱰᱮ ᱯᱟᱹᱣᱨᱟᱹ ᱦᱟᱺᱰᱤ ᱜᱩᱲᱫᱷᱟᱹᱢ ᱵᱟᱲᱟᱜ ᱠᱟᱱᱟ, ᱚᱸᱰᱮ ᱩᱪᱤᱛ ᱵᱟᱝ ᱠᱟᱱᱟ᱾ ᱛᱮᱦᱮᱧ ᱨᱚᱜᱷᱩᱱᱟᱛᱷ ᱢᱩᱨᱢᱩ ᱡᱚᱠᱷᱚᱱ ᱛᱟᱦᱮᱸ ᱠᱟᱱᱟ, ᱱᱚᱣᱟ ᱠᱩᱠᱞᱤ ᱫᱚᱦᱚ ᱞᱮᱜᱼᱟ, ᱚᱱᱟ ᱵᱷᱤᱰᱤᱭᱳ ᱵᱷᱟᱜᱮ ᱴᱷᱤᱠ ᱵᱚᱱ ᱧᱮᱞ ᱢᱟ, ᱡᱮ ᱨᱚᱜᱷᱩᱱᱟᱛᱷ ᱢᱩᱨᱢᱩ ᱠᱷᱩᱫ ᱟᱡ ᱮ ᱞᱟᱹᱭ ᱞᱮᱜᱼᱟᱭ, ᱨᱟᱱ ᱞᱮᱠᱟ ᱵᱚᱱ ᱵᱮᱵᱷᱟᱨ ᱢᱟ᱾ ᱮᱱᱛᱮ ᱨᱮᱦᱚᱸ ᱢᱟᱹᱱᱢᱤ ᱵᱟᱠᱚ ᱵᱩᱡᱷᱟᱹᱣ ᱠᱟᱱᱟ, ᱨᱚᱜᱷᱩᱱᱟᱛᱷ ᱢᱩᱨᱢᱩ ᱵᱟᱭ ᱵᱩᱡᱷᱟᱹᱣ ᱫᱟᱲᱮ ᱠᱟᱜ ᱠᱚᱣᱟ᱾ ᱛᱮᱦᱮᱧ ᱩᱱᱟᱹᱜ ᱜᱟᱱ ᱱᱮᱛᱟ ᱠᱚ ᱢᱮᱱᱟᱜ ᱠᱚᱣᱟ, ᱠᱷᱩᱫ ᱡᱟᱦᱟᱸᱭ ᱥᱟᱞᱠᱷᱟᱱ ᱢᱩᱨᱢᱩ, ᱩᱱᱤ ᱵᱚᱱᱫᱚ ᱩᱛᱟᱹᱨᱮᱜᱼᱟᱭ, ᱮᱱᱛᱮ ᱨᱮᱦᱚᱸ ᱢᱟᱹᱱᱢᱤ ᱵᱟᱠᱚ ᱵᱩᱡᱷᱟᱹᱜ ᱠᱟᱱᱟ᱾ ᱟᱨᱦᱚᱸ ᱟᱹᱰᱤ ᱩᱛᱟᱹᱨ ᱥᱟᱶᱛᱟ ᱥᱩᱥᱟᱹᱨᱤᱭᱟᱹ ᱜᱟᱹᱠᱷᱩᱲᱟᱱ ᱦᱚᱲ ᱠᱚᱠᱚ ᱞᱟᱹᱞᱟᱹᱭ ᱠᱟᱱᱟ, ᱦᱟᱺᱰᱤ ᱫᱚ ᱨᱟᱱ ᱞᱮᱠᱟ ᱜᱮᱵᱚᱱ ᱵᱮᱵᱷᱟᱨᱟ, ᱵᱟᱵᱚᱱ ᱧᱩᱭᱟ᱾ ᱢᱮᱱᱠᱷᱟᱱ ᱡᱟᱦᱟᱸ ᱫᱷᱚᱨᱚᱢ ᱴᱷᱟᱶ ᱠᱚᱨᱮ, ᱯᱚᱵᱤᱛᱨᱚ ᱴᱷᱟᱶ ᱠᱚᱨᱮ, ᱛᱮᱦᱮᱧ ᱚᱸᱰᱮ ᱜᱮ ᱦᱟᱺᱰᱤ ᱯᱟᱹᱣᱨᱟᱹ ᱜᱷᱚᱞᱴᱟᱣ ᱵᱟᱲᱟᱜ ᱠᱟᱱᱟ᱾ ᱟᱵᱚ ᱢᱮᱫ ᱥᱟᱢᱟᱝ ᱨᱮᱵᱚᱱ ᱧᱮᱞᱮᱜᱼᱟ, ᱡᱟᱦᱟᱸ ᱳᱞᱰ ᱢᱟᱞᱫᱟ ᱨᱮᱱᱟᱜ ᱜᱷᱚᱴᱚᱱᱟ, ᱱᱤᱡᱮᱨ ᱦᱚᱯᱚᱱ ᱮᱨᱟ ᱞᱮᱠᱟᱱ ᱦᱚᱲ ᱥᱚᱨᱦᱟᱭᱚᱜ ᱠᱟᱱᱟ ᱠᱚ, ᱡᱟᱦᱟᱸ ᱚᱱᱟ ᱦᱟᱺᱰᱤ, ᱚᱱᱟ ᱧᱩ ᱠᱟᱛᱮ ᱜᱮ ᱱᱤᱡᱮᱨ ᱦᱚᱯᱚᱱ ᱮᱨᱟ ᱞᱮᱠᱟᱱ ᱦᱚᱲ ᱡᱟᱦᱟᱸ ᱱᱟᱦᱟᱪᱟᱨ ᱠᱟᱛᱮ ᱥᱮ ᱨᱮᱯ ᱠᱟᱛᱮ ᱤᱴᱟᱹ ᱵᱷᱟᱴᱟ ᱨᱮᱠᱚ ᱠᱩᱴᱟᱹᱢ ᱜᱚᱡ ᱟᱠᱟᱫᱮᱭᱟ᱾ ᱚᱱᱟ ᱵᱷᱤᱰᱤᱭᱳ ᱠᱚᱵᱚᱱ ᱧᱮᱞ ᱟᱠᱟᱜᱼᱟ᱾ ᱛᱮᱦᱮᱧ ᱱᱚᱰᱮ ᱡᱟᱦᱟᱸᱭ ᱥᱟᱶᱛᱟ ᱵᱮᱱ ᱱᱚᱣᱟ ᱜᱮ ᱠᱩᱠᱞᱤ ᱫᱚᱦᱚ ᱞᱮᱜᱼᱟ ᱡᱮ ᱨᱚᱜᱷᱩᱱᱟᱛᱷ ᱢᱩᱨᱢᱩ ᱵᱟᱭ ᱥᱚᱡᱷᱮ ᱫᱟᱲᱮ ᱟᱠᱟᱫ ᱠᱚᱣᱟ ᱢᱟᱹᱱᱢᱤ, ᱥᱟᱞᱠᱷᱟᱱ ᱢᱩᱨᱢᱩ ᱵᱟᱭ ᱥᱚᱡᱷᱮ ᱫᱟᱲᱮ ᱟᱠᱟᱫ ᱠᱚᱣᱟ ᱢᱟᱹᱱᱢᱤ, ᱥᱮ ᱩᱱᱟᱹᱜ ᱜᱟᱱ ᱞᱟᱥᱮᱨ ᱦᱟᱛᱟᱝ ᱫᱷᱚᱨᱢᱚ ᱜᱩᱨᱩ, ᱪᱤᱞᱤ ᱜᱩᱨᱩ ᱠᱚ ᱢᱮᱱᱟᱜ ᱠᱚᱣᱟ, ᱩᱱᱟᱹᱜ ᱠᱚ ᱵᱩᱡᱷᱟᱹᱣᱮᱫ ᱠᱚᱣᱟ ᱢᱟᱹᱱᱢᱤ, ᱵᱟᱠᱚ ᱥᱚᱡᱷᱮᱜ ᱠᱟᱱᱟ, ᱢᱮᱱᱠᱷᱟᱱ ᱪᱤᱠᱟᱹᱛᱮ ᱟᱹᱵᱤᱱ ᱵᱤᱱ ᱥᱚᱡᱷᱮ ᱠᱮᱫ ᱠᱚᱣᱟ ᱱᱚᱰᱮᱱ ᱠᱚ ᱢᱟᱹᱱᱢᱤ? 5 ᱢᱟᱦᱟ ᱞᱮᱠᱟᱧ ᱛᱟᱦᱮᱸᱭᱮᱱᱟ, ᱦᱟᱺᱰᱤ ᱯᱟᱹᱣᱨᱟᱹ ᱨᱮᱱᱟᱜ ᱧᱩ ᱦᱚᱲ ᱜᱮ ᱵᱟᱹᱧ ᱧᱮᱞ ᱞᱮᱫ ᱠᱚᱣᱟ᱾ ᱛᱚᱠᱷᱚᱱ ᱟᱹᱞᱤᱧ ᱱᱚᱣᱟ ᱞᱤᱧ ᱮᱠᱡᱟᱢᱯᱚᱞ ᱞᱤᱧ ᱮᱢ ᱟᱠᱟᱜᱼᱟ ᱡᱮ ᱦᱟᱺᱰᱤ ᱵᱟᱨ ᱨᱚᱠᱚᱢᱟᱜ ᱦᱟᱺᱰᱤ ᱢᱮᱱᱟᱜᱼᱟ, ᱢᱤᱫ ᱫᱷᱚᱨᱚᱢ ᱦᱟᱺᱰᱤ ᱟᱨ ᱢᱤᱫᱴᱟᱝ ᱵᱮᱫᱷᱚᱨᱚᱢ ᱦᱟᱺᱰᱤ᱾ ᱟᱫᱚ ᱚᱸᱰᱮ ᱫᱚ ᱵᱟᱹᱧ ᱪᱷᱟᱹᱴᱭᱟᱹᱨ ᱦᱟᱛᱟᱲ ᱞᱮᱜᱼᱟ, ᱠᱟᱨᱚᱱᱤᱧ ᱧᱮᱞᱮᱫ ᱠᱚ ᱛᱟᱦᱮᱸᱫ ᱱᱚᱜᱼᱚ ᱱᱚᱝᱠᱟ ᱠᱚ ᱫᱚᱱ ᱩᱰᱩᱠᱚᱜᱼᱟ ᱠᱤᱪᱷᱩ ᱢᱟᱹᱱᱢᱤ ᱦᱟᱸᱜ, ᱡᱟᱦᱟᱸ ᱵᱮᱫᱷᱚᱨᱚᱢ ᱦᱟᱺᱰᱤ ᱛᱮᱦᱮᱧ ᱫᱷᱚᱨᱚᱢ ᱦᱟᱺᱰᱤ ᱨᱮᱠᱚ ᱞᱟᱹᱭᱮᱫ ᱛᱮᱠᱚ ᱪᱚᱰᱚᱨ ᱵᱟᱲᱟᱭᱮᱫᱼᱟ ᱥᱮᱠᱚ ᱧᱩ ᱵᱟᱲᱟᱭᱮᱫᱼᱟ᱾ ᱛᱮᱦᱮᱧ ᱱᱩᱠᱩ ᱫᱚᱱ ᱩᱰᱩᱠ ᱠᱟᱱᱟ ᱵᱚᱱ ᱧᱮᱞᱮᱫ ᱠᱚᱣᱟ᱾ ᱫᱷᱚᱨᱚᱢ ᱦᱟᱺᱰᱤ ᱫᱚ ᱟᱹᱞᱤᱧ ᱦᱚᱸᱞᱤᱧ ᱵᱟᱲᱟᱭᱟ ᱚᱠᱟ ᱞᱮᱠᱟᱛᱮ ᱵᱮᱱᱟᱜᱼᱟ᱾ ᱫᱷᱚᱨᱚᱢ ᱦᱟᱺᱰᱤ ᱫᱚ ᱡᱟᱦᱟᱸ ᱫᱷᱚᱨᱚᱢ ᱨᱮᱭᱟᱜ ᱱᱤᱭᱚᱢ ᱱᱮᱢᱟᱪᱟᱨ ᱛᱮ ᱵᱮᱱᱟᱜᱼᱟ, ᱚᱱᱟ ᱜᱮ ᱠᱟᱱᱟ ᱫᱷᱚᱨᱚᱢ ᱦᱟᱺᱰᱤ᱾ ᱛᱳᱯᱳ ᱩᱢ ᱱᱟᱲᱠᱟ ᱯᱷᱟᱨᱪᱟ ᱠᱟᱛᱮ, ᱱᱤᱨᱵᱟᱨ ᱨᱮ ᱛᱟᱦᱮᱸ ᱠᱟᱛᱮ ᱡᱟᱦᱟᱸ ᱦᱟᱺᱰᱤ ᱠᱚ ᱫᱚᱦᱚᱭᱟ, ᱚᱱᱟᱜᱮ ᱫᱷᱚᱨᱚᱢ ᱦᱟᱺᱰᱤ, ᱫᱷᱚᱨᱚᱢ ᱨᱮᱭᱟᱜ ᱡᱟᱦᱟᱸ ᱱᱤᱭᱚᱢ ᱱᱮᱢᱟᱪᱟᱨ ᱠᱟᱱᱟ᱾ ᱛᱮᱦᱮᱧ ᱱᱚᱣᱟ ᱵᱤᱱᱛᱤ ᱠᱚᱫᱚ ᱩᱱᱟᱹᱜ ᱫᱤᱱ ᱚᱠᱚᱭ ᱦᱚᱸ ᱵᱟᱠᱚ ᱵᱤᱱᱛᱤ ᱞᱮᱜᱼᱟ᱾ ᱛᱮᱦᱮᱧ SNB channel ᱨᱮᱜᱮ ᱡᱟᱦᱟᱸ ᱵᱚᱸᱜᱟ ᱵᱩᱨᱩ ᱱᱟᱜᱟᱢ, ᱚᱱᱟ ᱠᱚᱨᱮ ᱜᱤᱧ ᱵᱤᱱᱛᱤ ᱠᱟᱜᱼᱟ᱾ ᱛᱮᱦᱮᱧ ᱩᱱᱟᱹᱜ ᱫᱤᱱ ᱢᱟ ᱫᱚ ᱵᱟᱹᱧ ᱞᱟᱹᱭ ᱠᱟᱜᱼᱟ ᱦᱟᱸᱜ᱾ ᱫᱷᱚᱨᱚᱢ ᱦᱟᱺᱰᱤ ᱤᱧᱤᱧ ᱥᱚᱱᱢᱟᱱ ᱟᱠᱟᱫᱼᱟ, ᱫᱷᱚᱨᱚᱢ ᱦᱟᱺᱰᱤ ᱤᱧ ᱯᱨᱚᱪᱟᱨ ᱯᱟᱥᱱᱟᱣ ᱟᱠᱟᱫᱼᱟ᱾ ᱢᱮᱱᱠᱷᱟᱱ ᱱᱤᱛᱚᱜ ᱪᱮᱫᱟᱜ ᱞᱟᱹᱭ ᱛᱤᱧ ᱵᱟᱫᱽᱫᱷᱚᱜ ᱠᱟᱱᱟ? ᱤᱡ ᱥᱚᱢᱟᱱ ᱠᱟᱱᱟ᱾ ᱵᱮᱫᱷᱚᱨᱚᱢ ᱦᱟᱺᱰᱤ ᱤᱡ ᱤᱧ ᱞᱟᱹᱭ ᱠᱟᱣᱜᱼᱟ᱾ ᱦᱮᱸ, ᱱᱚᱣᱟ ᱫᱚᱧ ᱞᱟᱹᱭᱟ, ᱫᱷᱤᱱᱟᱹᱝ ᱦᱤᱞᱳᱜ ᱤᱧ ᱞᱟᱹᱭᱟ, ᱜᱟᱯᱟ ᱦᱚᱸᱧ ᱞᱟᱹᱭᱟ, ᱵᱮᱫᱷᱚᱨᱚᱢ ᱦᱟᱺᱰᱤ ᱫᱚ ᱤᱡ ᱠᱟᱱᱟ᱾ ᱢᱮᱱᱠᱷᱟᱱ ᱫᱷᱚᱨᱚᱢ ᱦᱟᱺᱰᱤ ᱫᱚ ᱫᱷᱚᱨᱚᱢ ᱦᱟᱺᱰᱤ ᱠᱟᱱᱟ, ᱡᱟᱦᱟᱸ ᱫᱷᱚᱨᱚᱢ ᱨᱮᱭᱟᱜ ᱱᱤᱭᱚᱢ ᱱᱮᱢᱟᱪᱟᱨ ᱛᱮ ᱵᱮᱱᱟᱜᱼᱟ᱾ ᱟᱨ ᱫᱷᱚᱨᱚᱢ ᱦᱟᱺᱰᱤ ᱫᱚ ᱵᱟᱠᱚ ᱜᱷᱟᱱᱴᱟᱭᱟ, ᱟᱨ ᱡᱟᱦᱟᱸ ᱦᱟᱺᱰᱤ ᱠᱚ ᱜᱷᱟᱱᱴᱟᱭᱮᱫ ᱛᱮ ᱛᱮᱦᱮᱧ ᱠᱚ ᱦᱟᱴ ᱯᱟᱛᱟ ᱨᱮᱠᱚ ᱟᱹᱠᱷᱨᱤᱧᱮᱜᱼᱟ᱾ ᱡᱟᱦᱟᱸ ᱦᱟᱺᱰᱤ ᱜᱷᱟᱱᱴᱟ ᱠᱟᱛᱮ, ᱥᱩᱠᱨᱤ ᱞᱮᱠᱟ ᱠᱚ ᱥᱚᱜᱨᱟᱣ ᱠᱟᱛᱮ, ᱧᱩ ᱠᱟᱛᱮ, ᱱᱤᱡᱮᱨ ᱦᱚᱯᱚᱱ ᱮᱨᱟ ᱥᱟᱞᱟᱜ ᱠᱚ ᱨᱮᱯᱮᱡ ᱠᱚᱣᱟ᱾ ᱛᱮᱦᱮᱧ ᱰᱩᱢᱠᱟᱹ ᱨᱮᱱᱟᱜ ᱜᱷᱚᱴᱚᱱᱟ ᱵᱚᱱ ᱧᱮᱞ ᱠᱮᱜᱼᱟ ᱥᱮ? ᱱᱤᱡᱮᱨ ᱵᱚᱭᱦᱟ, ᱱᱤᱡᱮᱨ ᱢᱤᱥᱨᱟ ᱜᱮ ᱡᱩᱫᱤ ᱵᱷᱟᱜᱮ ᱴᱷᱤᱠ ᱵᱚᱱ ᱧᱮᱞᱟ, ᱴᱨᱮᱱᱰ ᱚᱯᱷ ᱥᱟᱱᱛᱟᱞ, ᱚᱱᱟ ᱪᱮᱱᱮᱞ ᱨᱮᱵᱚᱱ ᱧᱮᱞ ᱢᱟ᱾ ᱟᱨ ᱦᱚᱞᱟ ᱢᱟᱫᱷᱮᱨ ᱢᱤᱫᱴᱟᱝ ᱵᱷᱤᱰᱤᱭᱳ ᱥᱟᱶᱛᱟ ᱥᱮᱨᱢᱟ ᱵᱟᱨᱛᱟ ᱚᱱᱟ ᱨᱮᱠᱚ ᱟᱲᱟᱜ ᱟᱠᱟᱜᱼᱟ, ᱚᱱᱟ ᱨᱮᱵᱚᱱ ᱧᱮᱞ ᱢᱟᱥᱮ᱾ ᱯᱟᱹᱣᱨᱟᱹ ᱨᱮᱱᱟᱜ ᱡᱟᱣᱟ ᱥᱚ ᱛᱮ ᱢᱤᱫ ᱦᱚᱲ ᱴᱟᱴᱠᱟᱭ ᱜᱚᱡ ᱩᱛᱟᱹᱨ ᱮᱱᱟ, ᱵᱟᱨ ᱦᱚᱲ ᱠᱚ ᱦᱟᱥᱯᱟᱛᱟᱞ ᱨᱮᱠᱚ ᱵᱷᱩᱨᱛᱤ ᱟᱠᱟᱫ ᱠᱤᱱᱟ᱾ ᱛᱮᱦᱮᱧ ᱚᱱᱮ ᱚᱱᱠᱟᱱ ᱵᱤᱥ ᱡᱟᱦᱟᱸᱛᱮ ᱢᱟᱹᱱᱢᱤᱭᱟᱜ ᱡᱤᱣᱤ ᱱᱟᱥᱟᱣᱮᱫᱼᱟᱭ, ᱯᱩᱨᱟᱹ ᱥᱟᱶᱛᱟ ᱵᱟᱹᱲᱤᱡᱚᱜ ᱠᱟᱱᱟ, ᱟᱢᱤᱡ ᱢᱤᱥᱨᱟ ᱥᱟᱶ ᱵᱟᱹᱲᱤᱡ ᱥᱟᱹᱜᱟᱹᱭ ᱠᱚ ᱡᱚᱲᱟᱣᱮᱫᱼᱟ, ᱱᱤᱡᱮᱨ ᱦᱚᱯᱚᱱ ᱮᱨᱟ ᱠᱚ ᱨᱮᱯᱮᱫ ᱠᱚᱣᱟ᱾ ᱱᱚᱜᱼᱚ ᱱᱚᱝᱠᱟᱱ ᱵᱮᱫᱷᱚᱨᱚᱢ ᱦᱟᱺᱰᱤ ᱤᱧ ᱤᱡ ᱥᱟᱶ ᱤᱧ ᱛᱩᱞᱟᱹ ᱡᱚᱠᱷᱟ ᱟᱠᱟᱫᱼᱟ᱾ ᱟᱨ ᱟᱯᱮᱭᱟᱜ ᱥᱟᱢᱟᱱᱱᱚ ᱱᱚᱞᱮᱡᱽ ᱵᱟᱹᱱᱩᱜᱼᱟ, ᱠᱳᱱᱳ ᱠᱚᱢᱚᱱ ᱥᱮᱱᱥ ᱵᱟᱹᱱᱩᱜᱼᱟ᱾ ᱫᱷᱚᱨᱚᱢ ᱦᱟᱺᱰᱤ ᱤᱧ ᱚᱠᱟ ᱴᱷᱮᱱᱤᱧ ᱞᱟᱹᱭ ᱟᱠᱟᱫᱼᱟ ᱤᱡ ᱠᱟᱱᱟ ᱢᱮᱱᱛᱮ? ᱢᱟᱥᱮ ᱫᱮᱠᱷᱟᱣᱟᱹᱧ ᱯᱮ᱾ ᱩᱱᱟᱹᱜ ᱜᱟᱱ ᱵᱷᱤᱰᱤᱭᱳ ᱛᱚ ᱚᱱᱟ ᱪᱮᱱᱮᱞ ᱨᱮ ᱜᱩᱨᱞᱟᱹ ᱵᱟᱲᱟᱜ ᱠᱟᱱᱟ, SNB channel ᱨᱮᱦᱚᱸ, ᱥᱟᱶᱛᱮ ᱤᱧᱟᱹᱜ ᱫᱷᱚᱨᱚᱢ ᱟᱠᱷᱲᱟ ᱯᱨᱚᱰᱟᱠᱥᱚᱱ ᱚᱱᱟ ᱪᱮᱱᱮᱞ ᱨᱮᱦᱚᱸ ᱜᱩᱨᱞᱟᱹ ᱵᱟᱲᱟᱜ ᱠᱟᱱᱟ᱾ ᱛᱮᱦᱮᱧ ᱚᱠᱟ ᱴᱷᱮᱱ ᱫᱷᱚᱨᱚᱢ ᱦᱟᱺᱰᱤ ᱤᱧ ᱞᱟᱹᱭ ᱠᱟᱣᱜᱼᱟ? ᱛᱮᱦᱮᱧ ᱱᱚᱣᱟ ᱫᱚ ᱢᱟᱹᱱᱢᱤ ᱠᱚ ᱵᱤᱪᱟᱹᱨ ᱫᱟᱲᱮᱭᱟᱜ ᱠᱟᱱᱟ, ᱵᱮᱫᱷᱚᱨᱚᱢ ᱦᱟᱺᱰᱤ ᱜᱮ ᱤᱧ ᱥᱟᱶ ᱤᱧ ᱛᱩᱞᱟᱹ ᱡᱚᱠᱷᱟ ᱟᱠᱟᱜᱼᱟ, ᱡᱟᱦᱟᱸ ᱫᱚ ᱱᱚᱝᱠᱟ ᱵᱮᱵᱟᱹᱲᱤᱡ ᱦᱩᱭᱩᱜ ᱠᱟᱱᱟ᱾ ᱫᱷᱚᱨᱚᱢ ᱦᱟᱺᱰᱤ ᱫᱚ ᱵᱟᱝ ᱜᱷᱟᱱᱴᱟᱜ ᱠᱟᱱᱟ᱾ ᱚᱸᱰᱮ ᱡᱮ ᱤᱧ ᱚᱱᱟ ᱵᱷᱤᱰᱤᱭᱳ ᱨᱮ ᱵᱟᱨ ᱵᱟᱨᱤᱧ ᱞᱟᱹᱭ ᱟᱠᱟᱜᱼᱟ, ᱡᱟᱦᱟᱸᱭ ᱱᱩᱠᱩ ᱠᱚ, ᱱᱩᱠᱩ ᱦᱚᱸᱠᱚ ᱧᱩ ᱞᱮᱜᱼᱟ ᱥᱮᱫᱟᱭ, ᱥᱮ ᱞᱟᱦᱟ ᱫᱚᱠᱚ ᱧᱩᱭᱮᱫ ᱛᱟᱦᱮᱸᱫ, ᱱᱩᱠᱩ ᱱᱚᱣᱟᱧ ᱞᱟᱹᱭ ᱟᱠᱟᱫ ᱠᱚᱣᱟ, ᱡᱟᱦᱟᱸ ᱦᱟᱺᱰᱤ ᱦᱟᱸᱜ ᱜᱷᱟᱱᱴᱟᱜ ᱠᱟᱱᱟ, ᱫᱷᱚᱨᱚᱢ ᱦᱟᱺᱰᱤ ᱫᱚ ᱵᱟᱝ ᱜᱷᱟᱱᱴᱟᱜᱼᱟ᱾ ᱚᱱᱟ ᱫᱚ ᱤᱡ ᱯᱮ ᱜᱷᱟᱱᱴᱟᱭᱮᱫ ᱞᱮᱠᱟ ᱢᱚᱱᱮ ᱯᱮ, ᱚᱱᱟᱧ ᱞᱟᱹᱭ ᱟᱠᱟᱫᱼᱟ᱾ ᱡᱟᱦᱟᱸ ᱜᱷᱟᱱᱴᱟ ᱠᱟᱛᱮ ᱠᱤᱨᱤᱧ ᱟᱹᱠᱷᱨᱤᱧᱚᱜ ᱠᱟᱱᱟ ᱦᱟᱴ ᱯᱟᱛᱟ ᱠᱚᱨᱮ, ᱢᱮᱱᱠᱷᱟᱱ ᱫᱷᱚᱨᱚᱢ ᱦᱟᱺᱰᱤ ᱫᱚ ᱡᱟᱦᱟᱸ ᱠᱷᱩᱫ ᱟᱹᱞᱤᱧ ᱞᱤᱧ ᱵᱤᱱᱛᱤᱭᱮᱫᱼᱟ, ᱜᱚᱴᱟ ᱞᱤᱧ ᱯᱨᱚᱪᱟᱨ ᱯᱟᱥᱱᱟᱣᱮᱫᱼᱟ, ᱛᱮᱦᱮᱧ ᱚᱱᱟ ᱵᱤᱱᱛᱤ ᱠᱚ ᱡᱩᱫᱤ ᱵᱟᱯᱮ ᱧᱮᱞ ᱟᱠᱟᱫᱼᱟ, SNB channel ᱨᱮᱜᱮ ᱱᱟᱜᱟᱢ ᱨᱮᱱᱟᱜ ᱵᱚᱸᱜᱟ ᱵᱩᱨᱩ ᱠᱟᱛᱷᱟ ᱯᱟᱨᱴ 1, ᱯᱟᱨᱴ 2 ᱢᱮᱱᱟᱜᱼᱟ, ᱚᱱᱟᱨᱮ ᱧᱮᱞ ᱯᱮ᱾ ᱟᱨ ᱤᱧ ᱤᱫᱤ ᱠᱟᱛᱮ ᱡᱟᱦᱟᱸ ᱢᱤᱫᱴᱟᱝ ᱵᱟᱹᱲᱤᱡ ᱨᱚᱴᱟᱣ ᱞᱟᱹᱜᱤᱫ ᱯᱮ ᱪᱮᱥᱴᱟᱭᱮᱫᱼᱟ, ᱥᱟᱹᱨᱤᱜᱮ ᱡᱩᱫᱤ ᱩᱱᱟᱹᱜ ᱟᱹᱠᱤᱞᱟᱱ ᱦᱚᱲ ᱢᱮᱱᱟᱜ ᱯᱮᱭᱟ, ᱤᱧ ᱢᱟᱧ ᱞᱟᱦᱟ ᱛᱮᱦᱚᱧ ᱪᱮᱞᱮᱧᱡᱽ ᱟᱠᱟᱫᱼᱟ, ᱡᱟᱱᱟᱢ ᱠᱷᱚᱱᱟᱜ ᱜᱩᱡᱩᱜ ᱫᱷᱟᱹᱨᱤᱡ, ᱪᱷᱩᱛ ᱪᱷᱟᱹᱴᱭᱟᱹᱨ, ᱵᱤᱦᱟ ᱵᱟᱯᱞᱟ, ᱵᱷᱟᱸᱰᱟᱱ ᱴᱟᱸᱰᱟᱱ, ᱡᱟᱦᱟᱸᱭ ᱢᱤᱫᱴᱟᱝ ᱜᱩᱨᱩ ᱚᱱᱠᱟᱱᱤᱡ ᱢᱮᱱᱟᱭᱟ, ᱫᱮᱞᱟ ᱩᱱᱤ ᱥᱟᱞᱟᱜ ᱫᱩᱲᱩᱵ ᱛᱤᱸᱜᱩᱧ ᱯᱮ, ᱤᱧᱤᱧ ᱨᱚᱯᱚᱲᱟ ᱚᱸᱰᱮ᱾ ᱟᱨ ᱢᱤᱫᱴᱟᱝ ᱠᱟᱛᱷᱟ, ᱡᱟᱦᱟᱸᱭ ᱱᱤᱞᱟᱢᱩᱱᱤ ᱟᱨ ᱵᱷᱚᱵᱮᱱᱫᱚᱨ, ᱟᱨ ᱢᱤᱫᱴᱟᱝ ᱚᱠᱚᱭ ᱦᱤᱡᱩᱜ ᱠᱟᱱᱟᱭ ᱦᱟᱸᱜ, ᱜᱳᱨᱟᱪᱟᱸᱫᱽ᱾ ᱛᱮᱦᱮᱧ ᱚᱱᱟᱴᱟᱜ ᱜᱮ ᱫᱷᱚᱨᱚᱢ ᱦᱟᱺᱰᱤ, ᱟᱞᱮ ᱫᱚ ᱱᱚᱰᱮ ᱠᱷᱚᱱᱟᱜ ᱫᱚ ᱠᱷᱩᱫ ᱡᱟᱦᱟᱸ ᱫᱷᱚᱨᱚᱢ ᱦᱟᱺᱰᱤ ᱠᱟᱱᱟ, ᱡᱟᱦᱟᱸ ᱵᱚᱸᱜᱟ ᱦᱟᱺᱰᱤ ᱠᱟᱱᱟ, ᱫᱷᱚᱨᱚᱢ ᱨᱮᱭᱟᱜ ᱱᱤᱭᱚᱢ ᱱᱮᱢᱟᱪᱟᱨ ᱛᱮ ᱵᱮᱱᱟᱜᱼᱟ᱾ ᱵᱚᱸᱜᱟ ᱨᱮᱭᱟᱜ ᱱᱤᱭᱚᱢ ᱱᱮᱢᱟᱪᱟᱨ ᱛᱮ ᱵᱮᱱᱟᱜᱼᱟ, ᱛᱳᱯᱳ ᱩᱢ ᱱᱟᱲᱠᱟ ᱠᱟᱛᱮ ᱵᱮᱱᱟᱜᱼᱟ᱾ ᱛᱮᱦᱮᱧ ᱚᱱᱟ ᱨᱮᱱᱟᱜ ᱡᱟᱦᱟᱸ ᱨᱟᱱᱩ ᱨᱟᱱ ᱠᱚᱥᱮ, ᱠᱷᱩᱫ ᱤᱧᱤᱧ ᱞᱟᱹᱭ ᱟᱠᱚᱣᱟ ᱚᱠᱟ ᱞᱮᱠᱟ ᱵᱷᱟᱵᱽᱛᱮ ᱵᱮᱱᱟᱜᱼᱟ, ᱚᱠᱟ ᱫᱤᱱ ᱦᱤᱞᱳᱜ ᱠᱚ ᱪᱚᱰᱚᱨᱟ, ᱵᱚᱸᱜᱟ ᱚᱲᱟᱜ ᱨᱮᱱᱟᱜ ᱚᱠᱟ ᱠᱚᱬ ᱨᱮᱠᱚ ᱪᱚᱰᱚᱨᱟ, ᱠᱷᱩᱫ ᱚᱱᱟ ᱤᱧ ᱞᱟᱹᱭ ᱟᱠᱟᱫ ᱠᱚᱣᱟ᱾ ᱢᱮᱱᱠᱷᱟᱱ ᱛᱟᱦᱟᱲ ᱵᱤᱦᱟᱹᱲ ᱧᱩ ᱠᱟᱛᱮ ᱱᱤᱡᱮᱨ ᱵᱚᱭᱦᱟ ᱢᱤᱥᱨᱟ ᱵᱟᱠᱚ ᱴᱷᱟᱹᱣᱠᱟᱹ ᱠᱚᱣᱟ᱾ ᱱᱚᱰᱮ ᱠᱷᱚᱱᱟᱜ ᱚᱱᱠᱟᱱ ᱢᱮᱥᱮᱡᱽ ᱫᱚ ᱵᱟᱞᱮ ᱮᱢᱟ ᱠᱚ ᱠᱟᱱᱟ᱾ ᱟᱨ ᱢᱮᱱᱠᱷᱟᱱ ᱟᱯᱮ ᱫᱚ ᱯᱟᱞᱮ ᱫᱷᱚᱨᱚᱢ ᱦᱟᱺᱰᱤ, ᱡᱟᱦᱟᱸ ᱵᱮᱫᱷᱚᱨᱚᱢ ᱦᱟᱺᱰᱤ ᱜᱮ ᱫᱷᱚᱨᱚᱢ ᱦᱟᱺᱰᱤ ᱯᱮ ᱧᱩᱭᱮᱫ ᱛᱮ ᱛᱮᱦᱮᱧ ᱩᱱᱟᱹᱜ ᱦᱟᱹᱥᱩᱭᱮᱫ ᱯᱮᱭᱟ᱾ ᱵᱮᱵᱽᱥᱟ ᱵᱚᱱᱫᱚᱜ ᱠᱟᱱ ᱛᱟᱯᱮᱭᱟ᱾ ᱯᱩᱨᱟᱹ ᱵᱮᱵᱽᱥᱟ ᱵᱚᱱᱫᱚᱜ ᱠᱟᱱ ᱛᱟᱯᱮᱭᱟ᱾ ᱡᱟᱦᱟᱸ ᱵᱮᱫᱷᱚᱨᱚᱢ ᱦᱟᱺᱰᱤ, ᱛᱮᱦᱮᱧ ᱚᱱᱟ ᱢᱤᱰᱤᱭᱟ ᱨᱮᱜᱮ ᱟᱨᱚ ᱯᱟᱹᱣᱨᱟᱹ ᱦᱚᱸᱧ ᱛᱩᱞᱟᱹ ᱡᱚᱠᱷᱟ ᱟᱠᱟᱜᱼᱟ, ᱡᱟᱦᱟᱸ ᱤᱡ ᱜᱷᱟᱹᱥᱤᱡ ᱥᱟᱞᱟᱜ ᱯᱩᱸᱜᱤ ᱦᱚᱸᱧ ᱛᱩᱞᱟᱹ ᱡᱚᱠᱷᱟ ᱟᱠᱟᱜᱼᱟ, ᱚᱱᱟ ᱫᱚ ᱵᱟᱯᱮ ᱨᱚᱲᱮᱫᱼᱟ ᱛᱚ? ᱛᱮᱦᱮᱧ ᱱᱮᱥᱟ ᱢᱩᱠᱛᱚᱜ ᱢᱟᱠᱚ ᱜᱤᱫᱽᱨᱟᱹ, ᱱᱮᱥᱟ ᱠᱷᱚᱱᱟᱜ ᱠᱚ ᱥᱟᱦᱟᱜ ᱢᱟ, ᱚᱱᱠᱟᱱᱟᱜ ᱢᱮᱥᱮᱡᱽ ᱤᱧ ᱮᱢᱮᱫᱼᱟ ᱥᱟᱶᱛᱟ ᱛᱟᱞᱟᱨᱮ᱾ ᱛᱮᱦᱮᱧ ᱡᱟᱦᱟᱸ ᱵᱷᱟᱜᱮ ᱮᱢᱮᱫᱼᱟ, ᱚᱱᱟ ᱢᱟ ᱵᱟᱯᱮ ᱨᱚᱲᱮᱫᱼᱟ ᱛᱚ᱾ ᱛᱮᱦᱮᱧ ᱦᱟᱺᱰᱤ ᱜᱮᱯᱮ ᱥᱟᱵ ᱮᱫᱟ᱾ ᱛᱮᱦᱮᱧ ᱚᱱᱮᱧ ᱞᱟᱹᱭᱮᱫᱼᱟ, ᱡᱟᱦᱟᱸ ᱫᱷᱚᱨᱚᱢ ᱦᱟᱺᱰᱤ, ᱚᱱᱟ ᱫᱚ ᱠᱷᱩᱫ ᱟᱞᱮ ᱦᱚᱸ ᱟᱹᱛᱷᱟᱹᱲᱤ ᱫᱚ ᱵᱟᱞᱮ ᱪᱚᱰᱚᱨᱮᱜᱼᱟ᱾ ᱵᱟᱦᱟ, ᱥᱚᱦᱨᱟᱭ, ᱥᱟᱠᱨᱟᱛ ᱨᱮ ᱠᱷᱩᱫ ᱟᱞᱮ ᱦᱚᱸᱞᱮ ᱪᱚᱰᱚᱨᱮᱜᱼᱟ᱾ ᱚᱱᱟ ᱫᱚ ᱪᱚᱰᱚᱨ ᱥᱩᱢᱩᱝ ᱜᱮ᱾ ᱛᱮᱦᱮᱧ ᱡᱟᱦᱟᱸ ᱨᱚᱜᱷᱩᱱᱟᱛᱷ ᱢᱩᱨᱢᱩ ᱵᱟᱭ ᱵᱚᱱᱫᱚ ᱦᱚᱪᱚ ᱫᱟᱲᱮ ᱠᱟᱫ ᱠᱚᱣᱟ, ᱟᱭᱟᱜ ᱡᱟᱦᱟᱸ ᱞᱟᱠᱪᱟᱨ ᱥᱮᱨᱮᱧ ᱯᱩᱛᱷᱤ ᱨᱮ ᱚᱞ ᱟᱠᱟᱫᱼᱟᱭ, ᱵᱟᱭ ᱵᱚᱱᱫᱚ ᱦᱚᱪᱚ ᱟᱠᱟᱫ ᱠᱚᱣᱟ, ᱮᱠᱷᱚᱱᱳ ᱚᱞ ᱨᱮ ᱢᱮᱱᱟᱜᱼᱟ᱾ ᱛᱮᱦᱮᱧ ᱡᱟᱦᱟᱸ ᱮᱴᱟᱜ ᱮᱴᱟᱜ ᱠᱚ ᱢᱮᱱᱟᱜ ᱠᱚᱣᱟ, ᱩᱱᱠᱩ ᱦᱚᱸᱠᱚ ᱪᱮᱥᱴᱟ ᱟᱠᱟᱫ, ᱵᱟᱠᱚ ᱵᱚᱱᱫᱚ ᱦᱚᱪᱚ ᱟᱠᱟᱫ᱾ ᱱᱚᱰᱮ ᱠᱷᱚᱱᱟᱜ ᱡᱚᱠᱷᱚᱱ ᱠᱚ ᱵᱚᱱᱫᱚ ᱟᱠᱟᱱᱟ, ᱦᱟᱺᱰᱤ ᱯᱟᱹᱣᱨᱟᱹ ᱱᱩᱠᱩ ᱠᱚ ᱵᱚᱱᱫᱚᱭᱮᱫᱼᱟ, ᱥᱟᱦᱟ ᱟᱠᱟᱫ ᱠᱚ, ᱟᱹᱛᱷᱟᱹᱲᱤ ᱵᱟᱠᱚ ᱧᱩᱭᱮᱫᱼᱟ, ᱟᱨ ᱛᱚᱠᱷᱚᱱ ᱟᱯᱮ ᱯᱮ ᱫᱚᱱ ᱩᱰᱩᱠᱚᱜ ᱠᱟᱱᱟ᱾ ᱛᱮᱦᱮᱧ ᱟᱯᱮ ᱢᱟᱥᱮ ᱢᱤᱫᱴᱟᱝ ᱟᱯᱮᱭᱟᱜ ᱟᱹᱛᱩ ᱥᱩᱥᱟᱹᱨ ᱠᱟᱛᱮ ᱫᱮᱠᱷᱟᱣ ᱯᱮ, ᱧᱮᱞ ᱯᱮᱭᱟ᱾ ᱟᱯᱮᱭᱟᱜ ᱟᱹᱛᱩ ᱨᱮ ᱦᱟᱺᱰᱤ ᱯᱟᱹᱣᱨᱟᱹ ᱟᱹᱠᱷᱨᱤᱧ ᱵᱚᱱᱫᱚ ᱦᱚᱪᱚ ᱠᱚᱯᱮ᱾ ᱟᱯᱮᱭᱟᱜ ᱟᱹᱛᱩ ᱨᱮ ᱥᱟᱱᱛᱟᱲ ᱠᱟᱱᱟᱭ, ᱥᱟᱱᱛᱟᱲ ᱵᱚᱸᱜᱟ ᱵᱩᱨᱩ ᱜᱮ ᱫᱮᱵᱟ ᱥᱮᱵᱟ ᱦᱚᱪᱚ ᱠᱚᱯᱮ, ᱜᱷᱟᱨᱚᱸᱡᱽ ᱨᱮᱦᱚᱸ, ᱡᱟᱦᱮᱨ ᱨᱮᱦᱚᱸ᱾ ᱛᱚᱵᱮ ᱮᱱᱟᱝ ᱧᱮᱞ ᱢᱮ ᱥᱟᱹᱨᱤ ᱥᱟᱶᱛᱟ ᱥᱩᱥᱟᱹᱨᱤᱭᱟᱹ ᱠᱟᱱᱟᱢ ᱢᱮᱱᱛᱮ᱾ ᱥᱮᱛᱟ ᱞᱮᱠᱟ ᱵᱷᱳᱜ ᱞᱮᱠᱷᱟᱱ ᱫᱚ ᱵᱟᱝ ᱜᱟᱱᱚᱜᱼᱟ᱾ ᱛᱮᱦᱮᱧ ᱟᱢ ᱪᱮᱫ ᱮᱢ ᱥᱩᱥᱟᱹᱨᱮᱜᱼᱟ, ᱤᱧ ᱪᱮᱫ ᱤᱧ ᱥᱩᱥᱟᱹᱨᱮᱜᱼᱟ, ᱫᱤᱥᱚᱢ ᱦᱚᱲ ᱠᱚ ᱵᱤᱪᱟᱹᱨᱮᱜᱼᱟ᱾ ᱟᱨ ᱡᱟᱦᱟᱸ ᱫᱷᱚᱨᱚᱢ ᱦᱟᱺᱰᱤ ᱠᱟᱱᱟ, ᱚᱱᱮ ᱵᱟᱨ ᱵᱟᱨᱤᱧ ᱞᱟᱹᱭᱮᱜᱼᱟ, ᱫᱷᱚᱨᱚᱢ ᱦᱟᱺᱰᱤ ᱟᱨ ᱵᱮᱫᱷᱚᱨᱚᱢ ᱦᱟᱺᱰᱤ, ᱱᱚᱣᱟ ᱵᱚᱱ ᱴᱷᱟᱹᱣᱠᱟᱹᱭ ᱢᱟ᱾ ᱛᱮᱦᱮᱧ ᱢᱤᱰᱤᱭᱟ ᱠᱚᱨᱮ ᱡᱚᱠᱷᱚᱱ ᱠᱟᱹᱯᱤ ᱵᱩᱨᱩ ᱠᱚᱨᱮ ᱦᱟᱺᱰᱤ ᱠᱚ ᱟᱹᱠᱷᱨᱤᱧᱚᱜ ᱠᱟᱱᱟ, ᱥᱤᱞᱫᱟᱹ ᱯᱟᱛᱟ ᱠᱚᱨᱮ ᱜᱟᱲ ᱜᱟᱲ ᱦᱟᱺᱰᱤ ᱠᱚ ᱟᱹᱠᱷᱨᱤᱧᱚᱜ ᱠᱟᱱᱟ, ᱛᱚᱠᱷᱚᱱ ᱫᱚ ᱚᱠᱟ ᱨᱮᱯᱮ ᱛᱟᱦᱮᱸ ᱠᱟᱱᱟ ᱦᱳ? ᱪᱮᱫᱟᱜ ᱯᱮ ᱵᱤᱨᱳᱫᱷᱮᱜᱼᱟ ᱚᱱᱟ ᱵᱮᱫᱷᱚᱨᱚᱢ ᱦᱟᱺᱰᱤ ᱟᱹᱠᱷᱨᱤᱧᱚᱜ ᱠᱟᱱᱟ ᱢᱮᱱᱛᱮ? ᱢᱮᱱᱠᱷᱟᱱ ᱱᱚᱰᱮ ᱠᱷᱚᱱᱟᱜ ᱡᱚᱠᱷᱚᱱ ᱚᱱᱟ ᱵᱮᱫᱷᱚᱨᱚᱢ ᱦᱟᱺᱰᱤ ᱠᱚ ᱥᱟᱦᱟᱜ ᱢᱟ, ᱦᱮᱸ, ᱟᱨ ᱫᱷᱚᱨᱚᱢ ᱦᱟᱺᱰᱤ ᱫᱚᱠᱚ ᱪᱚᱰᱚᱨ ᱢᱟ, ᱚᱱᱟ ᱫᱚᱞᱤᱧ ᱞᱟᱹᱭ ᱟᱠᱟᱫᱼᱟ᱾ ᱮᱠᱷᱚᱱ ᱡᱟᱦᱟᱸ ᱛᱤᱱᱟᱹᱜ ᱢᱟᱹᱱᱢᱤ ᱱᱚᱰᱮ ᱠᱚ ᱦᱤᱡᱩᱜ ᱠᱟᱱᱟ, ᱩᱱᱠᱩ ᱞᱤᱧ ᱞᱟᱹᱭ ᱟᱠᱟᱫ ᱠᱚᱣᱟ᱾ ᱢᱟ ᱮᱱᱠᱷᱟᱱ ᱱᱚᱣᱟ ᱠᱚ ᱟᱫᱚ ᱵᱟᱹᱞᱤᱧ ᱞᱟᱹᱭᱟ, ᱱᱚᱣᱟ ᱠᱚ ᱞᱟᱹᱭ ᱠᱟᱛᱮ ᱱᱚᱰᱮ ᱞᱤᱧ ᱢᱩᱪᱟᱹᱫ ᱮᱫᱟ᱾ ᱟᱨ ᱡᱟᱦᱟᱸᱭ ᱛᱮᱦᱮᱧ ᱵᱟᱝ ᱵᱟᱲᱟᱭ ᱠᱟᱛᱮ ᱛᱮᱦᱮᱧ ᱩᱞᱴᱟᱹ ᱯᱟᱞᱴᱟ ᱯᱮ ᱨᱚᱴᱟᱣᱮᱫᱼᱟ, ᱟᱭ ᱠᱟᱹᱡ ᱵᱟᱰᱟᱭ ᱯᱮ, ᱫᱷᱚᱨᱚᱢ ᱦᱟᱺᱰᱤ ᱡᱟᱦᱟᱸ ᱧᱩᱜᱼᱟ, ᱵᱟᱝ ᱜᱷᱟᱱᱴᱟᱜᱼᱟ, ᱡᱟᱦᱟᱸ ᱜᱷᱟᱱᱴᱟ ᱦᱟᱺᱰᱤ, ᱚᱱᱟᱜᱮ ᱤᱡ ᱟᱹᱲᱩ ᱥᱟᱞᱟᱜ ᱤᱧ ᱛᱩᱞᱟᱹ ᱡᱚᱠᱷᱟ ᱟᱠᱟᱫᱼᱟ᱾ ᱡᱟᱦᱟᱸ ᱫᱚ ᱵᱮᱫᱷᱚᱨᱚᱢ ᱦᱟᱺᱰᱤ ᱠᱟᱱᱟ᱾ ᱵᱤᱱᱟᱹ ᱱᱤᱭᱚᱢ ᱱᱮᱢᱟᱪᱟᱨ ᱛᱮ ᱵᱮᱱᱟᱜᱼᱟ, ᱥᱮᱭᱟ ᱢᱚᱪᱟ ᱛᱮᱠᱚ ᱵᱮᱱᱟᱣᱟ, ᱵᱟᱠᱚ ᱫᱟᱹᱛᱟᱹᱱᱤᱜᱼᱟ, ᱵᱟᱠᱚ ᱦᱩᱛᱩᱢᱚᱜᱼᱟ, ᱵᱟᱠᱚ ᱩᱢ ᱱᱟᱲᱠᱟ ᱯᱷᱟᱨᱪᱟᱜᱼᱟ, ᱡᱟᱦᱟᱸ ᱫᱚ ᱜᱷᱟᱱᱴᱟ ᱠᱟᱛᱮ ᱤᱡ ᱡᱮᱴᱮ ᱦᱚᱲᱢᱚ ᱛᱮᱦᱚᱸ ᱠᱚ ᱫᱚᱦᱚ ᱤᱥᱤᱱᱟ᱾ ᱚᱱᱠᱟᱱ ᱦᱟᱺᱰᱤ ᱫᱚ ᱵᱮᱫᱷᱚᱨᱚᱢ ᱦᱟᱺᱰᱤ ᱠᱟᱱᱟ᱾ ᱚᱱᱟ ᱦᱟᱺᱰᱤ ᱜᱮ ᱤᱧ ᱫᱚ ᱚᱱᱮᱧ ᱞᱟᱹᱭᱮᱜᱼᱟ, ᱤᱡ ᱥᱮᱭᱟᱧ ᱛᱩᱞᱟᱹ ᱡᱚᱠᱷᱟ ᱟᱠᱟᱫᱼᱟ, ᱱᱤᱛᱚᱜ ᱦᱚᱸᱧ ᱛᱩᱞᱟᱹ ᱡᱚᱠᱷᱟ ᱟᱠᱟᱫᱼᱟ, ᱫᱷᱤᱱᱟᱹᱝ ᱦᱚᱸᱧ ᱛᱩᱞᱟᱹ ᱡᱚᱠᱷᱟᱭᱟ, ᱜᱟᱯᱟ ᱦᱚᱸᱧ ᱛᱩᱞᱟᱹ ᱡᱚᱠᱷᱟᱭᱟ᱾ ᱚᱠᱚᱭ ᱯᱮ ᱪᱮᱫ ᱯᱮ ᱪᱤᱠᱟᱹ ᱛᱤᱧ ᱫᱚ ᱪᱤᱠᱟᱹ ᱛᱤᱧ ᱯᱮ, ᱢᱮᱱᱠᱷᱟᱱ ᱫᱷᱚᱨᱚᱢ ᱦᱟᱺᱰᱤ ᱫᱚ ᱤᱧᱤᱧ ᱥᱚᱱᱢᱟᱱᱟᱜᱼᱟ᱾ ᱡᱟᱦᱟᱸᱭ ᱯᱤᱞᱪᱩ ᱵᱟᱵᱟ ᱯᱤᱞᱪᱩ ᱟᱭᱳ ᱠᱷᱩᱫ ᱠᱤᱱ ᱵᱮᱵᱚᱦᱟᱨ ᱞᱮᱜᱼᱟ, ᱨᱟᱱ ᱞᱮᱠᱟ ᱜᱮᱠᱤᱱ ᱵᱮᱵᱚᱦᱟᱨ ᱞᱮᱜᱼᱟ, ᱨᱟᱱ ᱠᱷᱚᱱᱟᱜ ᱵᱟᱹᱠᱤᱱ ᱵᱟᱹᱲᱛᱤ ᱟᱠᱟᱜᱼᱟ᱾ ᱛᱮᱦᱮᱧ ᱫᱤᱥᱚᱢ ᱛᱟᱞᱟᱨᱮ ᱱᱚᱣᱟ ᱜᱮ ᱟᱹᱞᱤᱧ ᱞᱤᱧ ᱥᱚᱫᱚᱨᱮᱜᱼᱟ, ᱚᱱᱟ ᱨᱟᱱ ᱞᱮᱠᱟ ᱜᱮ ᱵᱮᱵᱚᱦᱟᱨᱚᱜᱼᱟ᱾ ᱟᱨ ᱚᱱᱟ ᱫᱚ ᱠᱷᱩᱫ ᱟᱞᱮ ᱦᱚᱸᱞᱮ ᱪᱚᱰᱚᱨᱟ, ᱠᱷᱩᱫ ᱟᱹᱞᱤᱧ ᱞᱤᱧ ᱪᱚᱰᱚᱨ ᱟᱠᱟᱜᱼᱟ, ᱪᱚᱰᱚᱨᱮᱜᱼᱟ ᱞᱤᱧ ᱚᱱᱟ ᱫᱷᱚᱨᱚᱢ ᱦᱟᱺᱰᱤ ᱫᱚ᱾ ᱥᱮᱫᱟᱭ ᱵᱚᱱ ᱩᱭᱦᱟᱹᱨ ᱦᱚᱪᱚ, ᱥᱮᱫᱟᱭ ᱪᱮᱫ ᱴᱩᱠᱩᱡ ᱛᱟᱦᱮᱸ ᱠᱟᱱᱟ? ᱥᱮᱫᱟᱭ ᱞᱟᱲ ᱥᱟᱠᱟᱢ ᱨᱮᱠᱚ ᱯᱚᱴᱚᱢ ᱞᱮᱜᱼᱟ᱾ ᱟᱨ ᱪᱮᱫ ᱨᱟᱱ ᱠᱚᱠᱚ ᱞᱟᱜᱟᱣ ᱞᱮᱜᱼᱟ, ᱞᱟᱹᱭ ᱟᱯᱮᱭᱟᱞᱤᱧ᱾ ᱛᱮᱦᱮᱧ ᱡᱟᱦᱟᱸᱭ ᱫᱷᱚᱨᱚᱢ ᱦᱟᱺᱰᱤ ᱪᱮᱫ ᱨᱟᱱ ᱞᱟᱜᱟᱜᱼᱟ, ᱚᱱᱟ ᱜᱮ ᱵᱟᱠᱚ ᱵᱟᱲᱟᱭᱟ᱾ ᱫᱷᱚᱨᱚᱢ ᱨᱮᱱᱟᱜ ᱪᱮᱫ ᱠᱚ ᱪᱚᱨᱪᱟᱭᱟ ᱩᱱᱠᱩ? ᱛᱮᱦᱮᱧ ᱢᱤᱰᱤᱭᱟ ᱨᱮ ᱡᱟᱦᱟᱸᱭ ᱪᱮᱫ ᱞᱮᱠᱟ ᱞᱟᱹᱭ ᱠᱚᱣᱟ ᱠᱤᱱ ᱦᱟᱸᱜ, ᱵᱷᱚᱵᱮᱱᱫᱚᱨ ᱟᱨ ᱱᱤᱞᱟᱢᱚᱱᱤ ᱠᱤᱱ ᱦᱮᱡ ᱟᱠᱟᱱᱟ᱾ ᱩᱱᱟᱹᱜ ᱡᱩᱫᱤ ᱵᱤᱱ ᱵᱟᱲᱟᱭᱟ ᱫᱷᱚᱨᱚᱢ ᱨᱮᱱᱟᱜ ᱨᱟᱱᱩ ᱨᱟᱱ ᱪᱮᱫ ᱠᱚ ᱞᱟᱜᱟᱜᱼᱟ, ᱪᱮᱫ ᱨᱮᱦᱮᱫ ᱥᱮᱸᱫᱮ ᱞᱟᱜᱟᱜᱼᱟ, ᱪᱮᱫ ᱵᱟᱵᱤᱱ ᱞᱟᱹᱭ ᱫᱟᱲᱮᱭᱟᱫᱟ? ᱠᱟᱨᱚᱱ ᱚᱱᱟ ᱱᱚᱞᱮᱡᱽ ᱵᱟᱹᱱᱩᱜ ᱛᱟᱹᱵᱤᱱᱟ᱾ ᱥᱩᱫᱷᱩ ᱦᱟᱺᱰᱤ ᱵᱮᱵᱽᱥᱟ ᱵᱤᱱ ᱵᱟᱲᱟᱭᱟ᱾ ᱛᱮᱦᱮᱧ ᱫᱷᱚᱨᱚᱢ ᱡᱟᱦᱟᱸ ᱦᱟᱺᱰᱤ ᱠᱟᱱᱟ ᱥᱮ, ᱚᱱᱟᱨᱮ ᱪᱮᱫ ᱨᱟᱱᱩ ᱨᱟᱱ ᱠᱚ ᱞᱟᱜᱟᱜᱼᱟ, ᱚᱱᱟ ᱱᱚᱞᱮᱡᱽ ᱵᱟᱹᱱᱩᱜ ᱛᱟᱯᱮᱭᱟ᱾ ᱛᱮᱦᱮᱧ ᱚᱱᱟ ᱦᱟᱺᱰᱤ ᱡᱟᱦᱟᱸ ᱫᱚᱦᱚᱜᱼᱟ ᱥᱮ, ᱡᱟᱦᱟᱸ ᱨᱟᱱᱩ ᱨᱟᱱ ᱠᱚ ᱞᱟᱜᱟᱜ ᱠᱟᱱᱟ, ᱮᱱᱛᱮ ᱨᱮᱦᱚᱸ ᱠᱟᱹᱡ ᱤᱧ ᱞᱟᱹᱭ ᱟᱯᱮ ᱠᱟᱱᱟ᱾ ᱤᱲᱤᱡ ᱛᱩᱠᱟᱹ, ᱩᱲᱤᱡ ᱛᱩᱠᱟᱹ, ᱫᱩᱨᱢᱩᱫᱩᱨ, ᱪᱟᱹᱣᱲᱤᱭᱟᱹ, ᱢᱟᱹᱱᱤ, ᱢᱟᱹᱞᱤᱱ, ᱥᱟᱨᱟᱢ ᱞᱩᱛᱩᱨ, ᱰᱟᱹᱭᱱᱤ ᱢᱟᱹᱨᱤ, ᱨᱩᱦᱤᱢ ᱪᱷᱟᱞ, ᱯᱟᱛᱟᱞ ᱜᱟᱹᱨᱩ, ᱯᱟᱛᱟᱞ ᱜᱟᱹᱨᱩᱲ, ᱠᱟᱹᱬᱤ ᱵᱩᱦᱩ, ᱞᱩᱯᱩᱝ, ᱚᱛ ᱪᱟᱢᱯᱟ, ᱜᱟᱹᱭ ᱥᱤᱨᱟᱹ, ᱱᱚᱜᱼᱚᱭ ᱱᱩᱱᱟᱹᱜ ᱜᱟᱱ ᱡᱟᱦᱟᱸ ᱨᱟᱱ ᱨᱮᱦᱮᱫ ᱥᱮᱸᱫᱮᱫ, ᱚᱱᱟ ᱠᱚ ᱡᱟᱦᱟᱸ ᱫᱚ ᱥᱟᱜᱟᱫ ᱪᱟᱣᱞᱮ ᱨᱮᱠᱚ ᱫᱚᱦᱚ ᱞᱮᱜᱼᱟ, ᱞᱟᱲ ᱥᱟᱠᱟᱢ ᱨᱮᱠᱚ ᱯᱚᱴᱚᱢ ᱦᱚᱪᱚ ᱞᱮᱫ ᱠᱤᱱᱟ᱾ ᱞᱟᱲ ᱥᱟᱠᱟᱢ, ᱡᱟᱦᱟᱸ ᱞᱟᱲ ᱥᱟᱠᱟᱢ, ᱚᱱᱟ ᱨᱮᱠᱚ ᱯᱚᱴᱚᱢ ᱦᱚᱪᱚ ᱞᱮᱫ ᱠᱤᱱᱟ᱾ ᱛᱳᱯᱳ ᱩᱢ ᱱᱟᱲᱠᱟ ᱯᱷᱟᱨᱪᱟ ᱠᱟᱛᱮ ᱠᱚ ᱫᱚᱦᱚ ᱦᱚᱪᱚ ᱞᱮᱫ ᱠᱤᱱᱟ᱾ ᱴᱩᱠᱩᱡ ᱨᱮᱫᱚ ᱵᱟᱠᱚ ᱫᱚᱦᱚ ᱦᱚᱪᱚ ᱞᱮᱫ ᱠᱤᱱᱟ᱾ ᱡᱟᱦᱟᱸ ᱫᱷᱚᱨᱚᱢ ᱦᱟᱺᱰᱤ, ᱵᱚᱸᱜᱟ ᱦᱟᱺᱰᱤ, ᱡᱟᱦᱟᱸ ᱵᱚᱸᱜᱟ ᱵᱩᱨᱩ ᱠᱚ ᱫᱚᱦᱚ ᱦᱚᱪᱚ ᱞᱮᱫ ᱠᱤᱱᱟ᱾ ᱟᱨ ᱟᱹᱵᱤᱱ ᱪᱮᱫ ᱵᱤᱱ ᱞᱟᱹᱭᱮᱫᱼᱟ? ᱩᱱ ᱥᱚᱢᱚᱭ ᱢᱟᱵᱤᱱ ᱞᱟᱹᱭᱮᱫ ᱛᱟᱦᱮᱸᱫ, ᱱᱤᱞᱟᱢᱚᱱᱤ ᱟᱨ ᱵᱷᱚᱵᱮᱱᱫᱚᱨ, ᱵᱚᱸᱜᱟ ᱵᱩᱨᱩ ᱵᱟᱠᱚ ᱧᱮᱞᱚᱜᱼᱟ᱾ ᱟᱨ ᱱᱤᱛᱚᱜ ᱫᱚ ᱟᱨᱚ ᱵᱤᱱ ᱞᱟᱹᱭᱮᱫᱼᱟ ᱪᱤᱠᱟᱹᱛᱮ? ᱡᱮ ᱵᱚᱸᱜᱟ ᱵᱩᱨᱩ ᱵᱟᱝᱢᱟ ᱢᱟᱨᱟᱝ ᱵᱩᱨᱩ ᱦᱟᱸᱜ ᱦᱮᱡ ᱠᱟᱛᱮ ᱩᱱᱤ ᱢᱤᱫ ᱯᱷᱩᱲᱩᱜ ᱮ ᱧᱩ ᱜᱚᱫ ᱠᱮᱜᱼᱟ, ᱧᱮᱞ ᱞᱮᱫᱮ ᱵᱤᱱ ᱢᱟᱨᱟᱝ ᱵᱩᱨᱩ ᱦᱟᱺᱰᱤ ᱧᱩ ᱞᱮᱜᱼᱟᱭ? ᱟᱨᱚ ᱢᱤᱫ ᱦᱚᱲ ᱚᱠᱚᱭ ᱞᱟᱹᱭᱮᱜᱼᱟ ᱦᱟᱸᱜ, ᱫᱷᱚᱨᱚᱢ ᱢᱤᱫ ᱯᱷᱩᱲᱩᱜ ᱦᱟᱺᱰᱤ ᱧᱩ ᱠᱮᱜᱼᱟ ᱟᱨ ᱯᱤᱞᱪᱩ ᱦᱟᱲᱟᱢ ᱯᱤᱞᱪᱩ ᱵᱩᱲᱦᱤ ᱢᱤᱫ ᱯᱷᱩᱲᱩᱜ ᱧᱩ ᱦᱚᱪᱚ ᱠᱮᱫ ᱠᱤᱱᱟᱭ᱾ ᱞᱟᱹᱭᱮᱜᱼᱟ ᱵᱚᱸᱜᱟ ᱵᱩᱨᱩ ᱫᱚ ᱫᱷᱤᱨᱤ ᱟᱨ ᱫᱟᱨᱮ ᱠᱟᱱᱟ ᱠᱚ, ᱟᱨ ᱪᱤᱠᱟᱹᱛᱮ ᱚᱸᱰᱮ ᱵᱚᱸᱜᱟ ᱵᱩᱨᱩ ᱵᱤᱱ ᱧᱮᱞ ᱧᱟᱢᱮᱫ ᱠᱚᱣᱟ? ᱵᱚᱸᱜᱟ ᱵᱩᱨᱩ ᱵᱟᱠᱚ ᱧᱮᱞᱚᱜᱼᱟ᱾ ᱟᱨ ᱚᱱᱟ ᱢᱤᱰᱤᱭᱟ ᱪᱮᱱᱮᱞ ᱨᱮᱜᱮ ᱟᱨᱚ ᱢᱤᱫ ᱦᱚᱲ ᱡᱟᱦᱟᱸᱭ ᱦᱤᱡᱩᱜ ᱠᱟᱱᱟᱭ ᱦᱟᱸᱜ, ᱮᱠᱫᱚᱢ ᱵᱚᱸᱜᱟ ᱵᱩᱨᱩᱭ ᱦᱤᱡᱩᱜ ᱠᱟᱱᱟᱭ, ᱞᱟᱹᱭᱮᱫ ᱠᱚᱣᱟᱭ ᱵᱟᱹᱱᱩᱜ ᱠᱚᱣᱟ ᱦᱟᱸᱜ᱾ ᱛᱮᱦᱮᱧ ᱦᱟᱺᱰᱤ ᱱᱚᱰᱮ ᱦᱟᱸᱜ ᱵᱮᱫᱷᱚᱨᱚᱢ ᱦᱟᱺᱰᱤ ᱡᱚᱠᱷᱚᱱ ᱤᱡ ᱟᱰᱚᱞᱮ ᱞᱟᱹᱭᱟᱜ ᱠᱟᱱᱟ ᱦᱟᱸᱜ, ᱛᱮᱦᱮᱧ ᱚᱸᱰᱮ ᱫᱚ ᱦᱟᱸᱜ ᱯᱮ ᱥᱟᱵ ᱨᱟᱠᱟᱵ ᱮᱫᱟ ᱚᱱᱟ ᱠᱟᱛᱷᱟ ᱫᱚ ᱦᱟᱸᱜ᱾ ᱟᱨ ᱡᱟᱦᱟᱸᱭ ᱢᱤᱫᱴᱟᱝ ᱚᱱᱟ ᱪᱮᱱᱮᱞ ᱨᱮᱜᱮ ᱦᱤᱡᱩᱜ ᱠᱟᱱᱟᱭ ᱦᱟᱸᱜ, ᱩᱱᱤ ᱫᱚ ᱵᱚᱸᱜᱟ ᱵᱩᱨᱩ ᱜᱮ ᱵᱟᱹᱱᱩᱜ ᱩᱛᱟᱹᱨ ᱠᱚᱣᱟ, ᱩᱱᱤ ᱫᱚ ᱪᱮᱫᱟᱜ ᱯᱮ ᱥᱟᱵᱮ ᱠᱟᱱᱟ? ᱛᱮᱦᱮᱧ ᱦᱟᱺᱰᱤ ᱡᱚᱠᱷᱚᱱ ᱦᱟᱸᱜ ᱚᱱᱟ ᱛᱩᱞᱟᱹ ᱡᱚᱠᱷᱟ ᱚᱸᱰᱮ ᱫᱚᱯᱮ ᱦᱤᱡᱩᱜ ᱠᱟᱱᱟ ᱦᱟᱸᱜ, ᱫᱚᱱ ᱚᱰᱚᱠᱚᱜ ᱠᱟᱱᱟ ᱠᱚ ᱟᱨ ᱱᱤᱞᱟᱢᱤ ᱵᱷᱚᱵᱮᱱᱫᱨᱚ ᱟᱨ ᱩᱱᱤ ᱪᱮᱱᱮᱞ ᱵᱟᱞᱟ, ᱟᱢ ᱩᱱᱠᱤᱱ ᱪᱮᱫ ᱠᱟᱣᱩᱱᱴᱟᱨ ᱠᱚᱥᱪᱮᱱ ᱵᱟᱢ ᱫᱚᱦᱚᱭᱮᱫᱼᱟ? ᱟᱨ ᱢᱤᱫᱴᱟᱝ ᱢᱟᱹᱱᱢᱤ ᱢᱟ, ᱢᱚᱦᱟᱱ ᱢᱟᱹᱱᱢᱤ ᱦᱟᱸᱜ ᱞᱟᱹᱭᱮᱫᱼᱟ ᱵᱚᱸᱜᱟ ᱵᱩᱨᱩ ᱵᱟᱹᱱᱩᱜ ᱠᱚᱣᱟ᱾ ᱟᱫᱚ ᱚᱱᱟᱴᱟᱜ ᱜᱮ ᱛᱮᱦᱮᱧ ᱩᱱᱟᱹᱜ ᱜᱮ ᱢᱟᱱᱮ ᱫᱷᱚᱨᱚᱢ ᱟᱨ ᱵᱮᱫᱷᱚᱨᱚᱢ ᱪᱮᱫ ᱠᱟᱱᱟ ᱚᱱᱟᱜᱮ ᱟᱜᱮ ᱴᱷᱟᱹᱣᱠᱟᱹ ᱞᱮᱯᱮ᱾ ᱫᱷᱚᱨᱚᱢ ᱦᱟᱺᱰᱤ ᱫᱚ ᱚᱠᱟ ᱠᱟᱱᱟ? ᱵᱟᱯᱮ ᱵᱟᱲᱟᱭ ᱠᱷᱟᱱ ᱵᱟᱲᱟᱭ ᱞᱮᱯᱮ, ᱛᱟᱨᱯᱚᱨᱮ ᱛᱚᱨᱡᱚᱢᱟ ᱨᱮᱯᱮ ᱦᱤᱡᱩᱜᱼᱟ᱾ ᱢᱟ ᱮᱱᱠᱷᱟᱱ ᱡᱟᱦᱟᱸ ᱫᱷᱚᱨᱚᱢ ᱦᱟᱺᱰᱤ ᱠᱟᱱᱟ ᱚᱱᱟᱧ ᱞᱟᱹᱭᱮᱜᱼᱟ, ᱡᱟᱦᱟᱸ ᱵᱚᱸᱜᱟ ᱦᱟᱺᱰᱤ ᱠᱟᱱᱟ ᱫᱷᱚᱨᱚᱢ ᱨᱮᱭᱟᱜ ᱱᱤᱭᱚᱢ ᱱᱮᱢᱟᱪᱟᱨ ᱛᱮ ᱵᱮᱱᱟᱜᱼᱟ, ᱛᱩᱯᱩ ᱩᱢ ᱱᱟᱲᱠᱟ ᱯᱷᱟᱨᱪᱟ ᱠᱟᱛᱮ ᱵᱮᱱᱟᱜᱼᱟ, ᱚᱱᱟᱜᱮ ᱫᱷᱚᱨᱚᱢ ᱦᱟᱺᱰᱤ ᱠᱟᱱᱟ᱾ ᱛᱮᱦᱮᱧ ᱚᱱᱟ ᱦᱟᱺᱰᱤ ᱫᱚ ᱟᱞᱮ ᱦᱚᱸᱞᱮ ᱪᱚᱰᱚᱨᱮᱜᱼᱟ, ᱢᱮᱱᱠᱷᱟᱱ ᱜᱷᱚᱞᱴᱟ ᱜᱷᱚᱞᱴᱤ ᱫᱚ ᱵᱟᱞᱮ ᱧᱩᱜ ᱠᱟᱱᱟ᱾ ᱟᱨ ᱛᱮᱦᱮᱧ ᱟᱹᱵᱤᱱ ᱟᱨ ᱢᱤᱫᱴᱟᱝ ᱱᱤᱞᱟᱢᱚᱱᱤ ᱟᱨ ᱪᱮᱫ ᱵᱤᱱ ᱞᱟᱹᱭ ᱠᱟᱜᱼᱟ? ᱮᱠᱫᱚᱢ ᱱᱤᱪ ᱚᱫᱷᱚᱢ ᱦᱚᱲ ᱠᱟᱱᱟ ᱵᱤᱱ᱾ ᱚᱱᱟ ᱠᱷᱟᱹᱛᱤᱨ ᱯᱩᱴᱩᱨ ᱵᱷᱩᱞᱤ ᱞᱮᱠᱟ ᱦᱟᱹᱱᱤ ᱢᱟ ᱢᱤᱫᱴᱟᱝ ᱯᱩᱴᱩᱨ ᱪᱟᱵᱟ ᱟᱠᱟᱱᱟᱭ᱾ ᱞᱩᱡᱽᱡᱟᱹ ᱵᱟᱹᱱᱩᱜ ᱛᱟᱹᱵᱤᱱᱟ? ᱞᱟᱞ ᱞᱚᱡᱡᱟ ᱫᱚ ᱪᱤᱞᱤ ᱠᱚ ᱡᱚᱢ ᱪᱟᱵᱟ ᱠᱮᱫ ᱛᱟᱹᱵᱤᱱᱟ? ᱱᱚᱰᱮ ᱡᱚᱠᱷᱚᱱ ᱱᱩᱠᱩ ᱯᱟᱹᱣᱨᱟᱹ ᱦᱟᱺᱰᱤ ᱠᱚ ᱥᱟᱦᱟ ᱟᱠᱟᱫ ᱛᱮ ᱢᱤᱫᱴᱟᱝ ᱢᱟᱹᱱᱢᱤ ᱞᱮᱠᱟ ᱢᱮᱱᱟᱜ ᱠᱚᱣᱟ, ᱵᱟᱠᱚ ᱧᱩᱭᱮᱫᱼᱟ, ᱪᱮᱫ ᱵᱤᱱ ᱞᱟᱹᱭᱟᱠᱚ ᱠᱟᱱᱟ? ᱱᱩᱠᱩ ᱫᱚ ᱦᱟᱸᱜ ᱵᱟᱝᱢᱟ ᱮᱨᱟ ᱩᱨᱩ ᱵᱟᱠᱚ ᱴᱷᱟᱹᱣᱠᱟᱹᱭᱮᱫ ᱠᱚᱣᱟ ᱥᱮ ᱵᱚᱭᱦᱟ ᱢᱤᱥᱤ ᱵᱟᱠᱚ ᱴᱷᱟᱹᱣᱠᱟᱹᱜ ᱠᱟᱱᱟ᱾ ᱟᱨ ᱟᱯᱮ ᱫᱚ ᱥᱟᱹᱜᱟᱹᱭ ᱵᱟᱠᱚ ᱴᱷᱟᱹᱣᱠᱟᱹᱭᱮᱫᱼᱟ᱾ ᱟᱨ ᱟᱹᱵᱤᱱ ᱫᱚ ᱡᱟᱦᱟᱸ ᱠᱚ ᱞᱟᱹᱭᱟᱜ ᱠᱟᱱᱟ ᱠᱟᱹᱯᱤ ᱵᱩᱨᱩ, ᱠᱟᱹᱯᱤ ᱵᱩᱨᱩ ᱨᱮ ᱟᱯᱮ ᱫᱚ ᱡᱷᱚᱛᱚᱣᱟᱜ ᱢᱟᱱᱮ ᱫᱷᱚᱨᱚᱢ ᱦᱟᱺᱰᱤ ᱯᱮ ᱴᱷᱟᱹᱣᱠᱟᱹ ᱠᱟᱜ ᱠᱷᱟᱹᱛᱤᱨ ᱚᱱᱟ ᱫᱷᱚᱨᱚᱢ ᱦᱟᱺᱰᱤ ᱜᱮ ᱦᱟᱸᱜ ᱚᱸᱰᱮ ᱯᱮ ᱟᱹᱠᱷᱨᱤᱧᱮᱜᱼᱟ᱾ ᱚᱱᱟ ᱜᱮᱯᱮ ᱫᱷᱚᱨᱚᱢ ᱦᱟᱺᱰᱤ ᱯᱮ ᱢᱚᱱᱮᱭᱟᱜ ᱠᱟᱱᱟ ᱥᱮ? ᱢᱟᱱᱮ ᱮᱛᱚ ᱯᱮ ᱥᱚᱞᱚᱝᱚᱜ ᱠᱟᱱᱟ, ᱮᱛᱚ ᱯᱮ ᱧᱩᱨᱩᱜ ᱠᱟᱱᱟ, ᱚᱸᱰᱮ ᱨᱚᱜᱷᱩᱱᱟᱛᱷ ᱢᱩᱨᱢᱩᱣᱟᱜ ᱪᱮᱫ ᱦᱩᱭᱩᱜ ᱠᱟᱱᱟ? ᱢᱟᱱᱮ ᱜᱩᱡᱩᱜ ᱢᱟᱦᱟ ᱨᱮᱠᱚ ᱡᱟᱱᱟᱢ ᱢᱟᱦᱟᱭᱮᱜᱼᱟ, ᱚᱱᱟ ᱦᱩᱸᱥ ᱵᱟᱹᱱᱩᱜᱼᱟ᱾ ᱟᱹᱵᱤᱱ ᱵᱤᱱ ᱠᱚᱨᱟᱣ ᱦᱚᱪᱚᱭᱮᱫ ᱠᱚᱣᱟ ᱥᱮ? ᱮᱠᱫᱚᱢ ᱱᱤᱦᱟᱹᱛᱤ ᱢᱟᱱᱮ ᱫᱷᱚᱨᱚᱢ ᱦᱟᱺᱰᱤ ᱚᱠᱟ ᱠᱟᱱᱟ, ᱵᱮᱫᱷᱚᱨᱚᱢ ᱚᱠᱟ ᱠᱟᱱᱟ, ᱠᱟᱹᱡ ᱴᱷᱟᱹᱣᱠᱟᱹ ᱠᱟᱛᱮ ᱨᱚᱲ ᱵᱤᱱ᱾ ᱟᱨ ᱪᱮᱫ ᱞᱮ ᱞᱟᱹᱭ ᱠᱟᱜᱼᱟ᱾ ᱴᱷᱤᱠ ᱜᱮᱭᱟ, ᱢᱟ ᱮᱱᱠᱷᱟᱱ ᱱᱚᱣᱟ ᱠᱚᱜᱮ ᱱᱚᱰᱮ ᱜᱮ ᱟᱹᱞᱤᱧᱟᱜ ᱠᱟᱛᱷᱟ ᱛᱷᱩᱠᱩᱞ ᱵᱤᱱ ᱫᱚᱦᱚ ᱠᱮᱜᱼᱟ᱾ ᱟᱨᱦᱚᱸ ᱢᱮᱱᱟᱜ ᱠᱚ ᱛᱟᱵᱚᱱᱟ, ᱩᱱᱠᱩ ᱠᱚ ᱞᱟᱹᱭ ᱛᱟᱵᱚᱱᱟ᱾ ᱡᱚᱦᱟᱨ ᱜᱮ, ᱟᱹᱞᱤᱧ ᱱᱚᱣᱟ ᱵᱟᱦᱟᱜᱟᱲ ᱟᱹᱛᱩ ᱨᱤᱱᱤᱡ ᱢᱟᱹᱡᱷᱤ ᱵᱟᱵᱟ᱾ ᱢᱤᱢᱤᱫᱴᱟᱝ ᱮᱢᱚᱱ ᱟᱵᱚ ᱥᱟᱶᱛᱟ ᱨᱮᱱ ᱜᱮ ᱜᱤᱫᱽᱨᱟᱹ ᱮᱢᱚᱱ ᱠᱚ ᱵᱟᱹᱭᱨᱤᱜ ᱠᱟᱱᱟ, ᱢᱟᱱᱮ ᱥᱟᱶᱛᱟ ᱜᱮᱠᱚ ᱥᱤᱯᱚᱲ ᱠᱷᱟᱹᱛᱤᱨ ᱥᱮ ᱛᱟᱨ ᱪᱮᱫ, ᱵᱟᱝ ᱫᱚ ᱥᱟᱶᱛᱟ ᱜᱮ ᱵᱟᱠᱚ ᱠᱩᱥᱤᱭᱟᱜ ᱠᱟᱱ᱾ ᱢᱟᱱᱮ ᱥᱟᱶᱛᱟ ᱨᱮ ᱡᱟᱦᱟᱸᱭ ᱵᱷᱟᱹᱜᱤᱭᱟᱜ ᱠᱚ ᱠᱟᱹᱢᱤᱭᱟ, ᱩᱱᱠᱩ ᱪᱤᱠᱟᱹᱛᱮ ᱩᱱᱤ ᱡᱟᱦᱟᱱᱟᱜ ᱠᱟᱹᱴᱤᱡ ᱵᱟᱝ ᱡᱟᱦᱟᱱᱟᱜ ᱡᱟᱦᱟᱸ ᱠᱩᱭᱟᱹᱭ ᱡᱚᱫ ᱟᱭᱟ, ᱡᱟᱫᱽᱜᱚ ᱟᱭᱟᱭ, ᱦᱚᱸᱜᱼᱚ ᱱᱚᱝᱠᱟᱱᱟᱜ ᱢᱤᱫᱴᱟᱝ ᱠᱟᱹᱢᱤ ᱦᱚᱨᱟ᱾ ᱦᱚᱸᱜᱼᱚ ᱱᱩᱭ ᱡᱟᱦᱟᱸᱭ ᱫᱚ SNB, ᱡᱟᱦᱟᱸᱭ ᱥᱟᱶᱛᱟ ᱱᱟᱥᱟᱣ ᱵᱟᱹᱭᱨᱤ ᱵᱟᱸᱫᱚᱨ, ᱚᱱᱠᱟ ᱟᱹᱰᱤ ᱠᱤᱪᱷᱩ ᱦᱩᱭ ᱫᱟᱲᱮᱭᱟᱜᱼᱟ, ᱠᱤᱱᱛᱩ ᱥᱟᱶᱛᱟ ᱱᱟᱥᱟᱣ ᱵᱟᱹᱭᱨᱤ, SNB, ᱦᱚᱸᱜᱼᱚ ᱱᱚᱝᱠᱟᱱ ᱠᱚᱜᱮ, ᱱᱩᱠᱩ ᱠᱚ ᱠᱷᱟᱹᱛᱤᱨ ᱛᱮᱜᱮ ᱵᱟᱨᱮ ᱵᱟᱨᱮ ᱤᱧ ᱫᱚ ᱥᱳᱥᱟᱞ ᱢᱤᱰᱤᱭᱟ ᱨᱮ ᱦᱮᱡ ᱦᱩᱭᱩᱜ ᱠᱟᱱ ᱛᱤᱧᱟᱹ᱾ ᱵᱟᱠᱷᱟᱱ ᱤᱧ ᱫᱚ ᱥᱳᱥᱟᱞ ᱢᱤᱰᱤᱭᱟ ᱨᱤᱱᱤᱡ ᱢᱟᱱᱮ ᱤᱱᱴᱟᱨᱮᱥᱴ ᱫᱚ ᱩᱱᱟᱹᱜ ᱫᱚ ᱵᱟᱹᱱᱩᱜ ᱛᱤᱧᱟᱹ᱾ ᱛᱚᱵᱮ ᱦᱮᱸ, ᱤᱱᱴᱟᱨᱮᱥᱴ ᱫᱚ ᱤᱧᱟᱹᱜ ᱫᱚ ᱢᱮᱱᱟᱜ ᱛᱤᱧᱟᱹ ᱥᱟᱶᱛᱟ ᱡᱟᱛᱮ ᱦᱟᱨᱟ ᱵᱩᱨᱩᱜ ᱢᱟ, ᱥᱟᱶᱛᱟ ᱵᱟᱠᱷᱨᱟ ᱛᱮ ᱡᱟᱦᱟᱸᱭ ᱠᱚ ᱠᱟᱹᱢᱤᱭᱟ, ᱡᱮᱢᱚᱱ ᱡᱟᱦᱟᱸ ᱟᱹᱛᱩ ᱨᱮᱱ ᱜᱮ ᱢᱟᱹᱡᱷᱤ ᱦᱩᱭᱩᱜ, ᱢᱟᱹᱡᱷᱤ ᱨᱮᱱ ᱦᱚᱯᱚᱱ ᱠᱚ ᱦᱩᱭᱩᱜ, ᱥᱮ ᱥᱟᱶᱛᱟ ᱵᱟᱠᱷᱨᱟ ᱛᱮ ᱡᱟᱦᱟᱸᱭ ᱠᱚ ᱩᱭᱦᱟᱹᱨᱮᱫ ᱟᱵᱚᱨᱮᱱ ᱯᱟᱨᱜᱟᱱᱟ ᱠᱚ ᱦᱩᱭᱩᱜ, ᱥᱮ ᱡᱟᱦᱟᱸᱭ ᱢᱟᱥᱴᱟᱨ, ᱤᱧᱡᱤᱱᱤᱭᱟᱨ, ᱯᱨᱚᱯᱷᱮᱥᱟᱨ ᱡᱟᱦᱟᱸᱭ ᱜᱮᱠᱚ ᱦᱩᱭᱩᱜᱼᱟ, ᱥᱟᱶᱛᱟ ᱵᱟᱠᱷᱨᱟ ᱛᱮᱠᱚ ᱩᱭᱦᱟᱹᱨᱚᱜ ᱠᱟᱱᱟ, ᱩᱱᱠᱩ ᱨᱮᱫᱚ ᱟᱹᱞᱤᱧᱟᱜ ᱟᱹᱰᱤᱜᱟᱱ ᱜᱚᱨᱚᱡᱽ ᱛᱟᱦᱮᱱ ᱛᱟᱹᱞᱤᱧᱟ᱾ ᱟᱫᱚ ᱚᱱᱠᱟ ᱠᱟᱛᱮ ᱜᱮ ᱛᱮᱦᱮᱧ ᱱᱩᱭ ᱮᱢᱚᱱ ᱢᱤᱫᱴᱟᱝ ᱠᱟᱛᱷᱟᱭ ᱟᱹᱜᱩᱭᱮᱫᱼᱟᱭ, ᱛᱮᱦᱮᱧ ᱥᱚᱵ ᱥᱚᱢᱚᱭ ᱟᱭᱟᱜ ᱢᱮᱫ ᱨᱮᱫᱚ ᱵᱟᱦᱟᱜᱟᱲ ᱡᱟᱦᱟᱸᱭ ᱠᱟᱹᱢᱤᱭᱮᱫᱼᱟ, ᱚᱱᱟ ᱫᱚ ᱢᱟᱱᱮ ᱠᱩᱭᱟᱹ ᱞᱮᱠᱟᱭ ᱵᱩᱡᱷᱟᱹᱣᱮᱫᱼᱟ, ᱢᱟᱱᱮ ᱫᱷᱩᱥᱟᱹᱣ ᱟᱨ ᱫᱷᱩᱥᱟᱹᱣ ᱟᱠᱟᱱ ᱢᱮᱱᱟᱭᱟ᱾ ᱢᱮᱱᱠᱷᱟᱱ ᱟᱭᱟᱜ ᱢᱟ ᱚᱱᱠᱟᱱᱟᱜ ᱢᱤᱫᱴᱟᱝ ᱡᱳᱜᱽᱜᱚᱛᱟ ᱵᱟᱹᱱᱩᱜ ᱛᱟᱭᱟ, ᱡᱟᱦᱟᱸ ᱨᱮ ᱢᱤᱫᱴᱟᱝ ᱛᱮᱦᱮᱧ ᱡᱟᱦᱟᱸ ᱛᱤᱱᱟᱹᱜ ᱜᱮ ᱟᱡ ᱛᱤᱱ ᱦᱤᱞᱳᱜ ᱠᱷᱚᱱᱟᱜ ᱟᱡ ᱡᱟᱦᱟᱸ ᱱᱚᱣᱟ ᱥᱳᱥᱟᱞ ᱢᱤᱰᱤᱭᱟᱭ ᱪᱟᱹᱞᱩ ᱟᱠᱟᱫᱼᱟ, ᱩᱱ ᱦᱤᱞᱳᱜ ᱠᱷᱚᱱᱟᱜ ᱛᱮᱦᱮᱧ ᱦᱟᱹᱵᱤᱡ ᱛᱮ ᱢᱤᱫᱴᱟᱝ ᱵᱷᱤᱰᱤᱭᱳ ᱟᱡ ᱮ ᱩᱫᱩᱜᱽ ᱢᱟᱭ ᱥᱮ, ᱡᱟᱦᱟᱸ ᱟᱹᱛᱩ ᱨᱮ ᱢᱤᱫᱴᱟᱝ ᱵᱷᱟᱹᱜᱤᱭᱟᱜ ᱦᱩᱭᱩᱜ ᱠᱟᱱᱟ ᱚᱱᱩᱥᱴᱷᱟᱱ, ᱥᱮ ᱱᱚᱣᱟ ᱥᱟᱶᱛᱟ ᱵᱟᱠᱷᱨᱟ ᱛᱮ ᱢᱤᱫᱴᱟᱝ ᱩᱛᱱᱟᱹᱣᱟᱜ ᱡᱟᱦᱟᱱᱟᱜ ᱠᱚ ᱠᱚᱨᱟᱣᱮᱫᱼᱟ, ᱢᱤᱫᱴᱟᱝ ᱵᱟᱭ ᱩᱫᱩᱜ ᱫᱟᱲᱮᱭᱟᱜᱼᱟ᱾ ᱡᱩᱫᱤ ᱠᱚ ᱵᱚᱸᱜᱟᱜ ᱠᱟᱱᱟ, ᱡᱟᱦᱟᱸ ᱨᱮ ᱢᱟᱜ ᱢᱚᱬᱮᱜ ᱠᱟᱱᱟ ᱠᱚ, ᱚᱱᱟᱭ ᱩᱫᱩᱜᱟᱭ, ᱢᱮᱱᱠᱷᱟᱱ ᱵᱚᱸᱜᱟᱜ ᱨᱮ, ᱢᱟᱜ ᱢᱚᱬᱮ ᱨᱮ ᱡᱟᱦᱟᱸ ᱵᱚᱸᱜᱟ ᱠᱚ ᱩᱰᱩᱠ ᱞᱮᱱᱟ, ᱚᱠᱚᱭ ᱠᱚ ᱠᱟᱱᱟ ᱠᱚ, ᱚᱱᱟ ᱦᱚᱸ ᱵᱟᱭ ᱩᱫᱩᱜ ᱫᱟᱲᱮᱭᱟᱜᱼᱟ᱾ ᱟᱫᱚ ᱚᱱᱟ ᱫᱚ ᱵᱟᱲᱟᱭᱟ ᱪᱤᱠᱟᱹᱛᱮ? ᱟᱡ ᱜᱮᱛᱚ ᱡᱟᱱᱟᱢ ᱨᱮᱭᱟᱜ ᱴᱷᱤᱠᱟᱹᱬ ᱵᱟᱹᱱᱩᱜ ᱛᱟᱭᱟ, ᱵᱚᱸᱜᱟ ᱵᱩᱨᱩ ᱜᱮᱛᱚ ᱵᱟᱭ ᱴᱷᱤᱠᱟᱹ ᱠᱚᱣᱟ᱾ ᱟᱨ ᱡᱟᱦᱟᱸᱭᱟᱜ ᱱᱚᱣᱟ ᱥᱳᱥᱟᱞ ᱢᱤᱰᱤᱭᱟ ᱛᱟᱞᱟᱨᱮ ᱟᱹᱜᱩᱭᱮᱫ ᱠᱚᱣᱟᱭ, ᱩᱱᱠᱩ ᱦᱚᱸᱛᱚ ᱵᱚᱸᱜᱟ ᱵᱩᱨᱩ ᱵᱟᱠᱚ ᱴᱷᱤᱠᱟᱹ ᱠᱚᱣᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱞᱟᱹᱭᱮᱫᱼᱟ ᱠᱚ, ᱢᱮᱱᱠᱷᱟᱱ ᱩᱱᱠᱩ ᱫᱚ ᱟᱠᱚᱨᱮᱱ ᱡᱟᱦᱟᱸᱭ ᱜᱟᱭᱤᱰᱞᱟᱭᱤᱱ ᱢᱮᱱᱟᱜ ᱠᱚᱣᱟ, ᱡᱟᱦᱟᱸᱭ ᱨᱮᱱ ᱮᱸᱜᱟᱛ ᱟᱯᱟᱛ ᱢᱮᱱᱟᱜ ᱠᱚᱣᱟ, ᱢᱟᱨᱟᱝ ᱵᱩᱨᱩ ᱟᱡ ᱟᱭᱳ ᱟᱡ ᱵᱟᱵᱟ ᱵᱟᱹᱱᱩᱜ ᱠᱚᱣᱟ ᱥᱮ ᱟᱠᱚᱨᱮᱱ ᱜᱟᱨᱡᱮᱱ ᱵᱟᱹᱱᱩᱜ ᱠᱚᱣᱟ? ᱡᱟᱦᱮᱨ ᱟᱭᱳ ᱡᱟᱦᱟᱸᱭ ᱵᱚ ᱞᱟᱹᱭ ᱠᱟᱱ, ᱩᱱᱤ ᱨᱮᱱ ᱜᱟᱨᱡᱮᱱ ᱵᱟᱹᱱᱩᱜ ᱠᱚᱣᱟ? ᱢᱚᱬᱮ ᱠᱚ ᱛᱩᱨᱩᱭ ᱠᱚᱨᱮᱱ ᱜᱟᱨᱡᱮᱱ ᱵᱟᱹᱱᱩᱜ ᱠᱚᱣᱟ? ᱩᱠᱩᱨ ᱵᱟᱠᱚ ᱞᱟᱹᱭᱮᱫ ᱫᱚ ᱩᱱᱠᱩ ᱛᱤᱱᱟᱹᱜ ᱜᱟᱱ ᱫᱷᱚᱨᱚᱢ ᱜᱩᱨᱩ, ᱵᱤᱱᱛᱤ ᱜᱩᱨᱩ? ᱟᱢ ᱡᱩᱫᱤᱢ ᱫᱟᱲᱮᱭᱟᱜᱼᱟ, ᱟᱢ ᱩᱱᱠᱩ ᱜᱩᱨᱩ ᱠᱚ ᱟᱹᱜᱩ ᱠᱚᱢ ᱥᱮ, ᱡᱟᱦᱟᱸᱭ ᱵᱳᱭ ᱠᱚ ᱚᱞ ᱟᱠᱟᱫᱼᱟ᱾ ᱛᱮᱦᱮᱧ ᱵᱷᱚᱵᱮᱱᱫᱚᱨ ᱩᱱᱤ ᱪᱮᱫ ᱦᱚᱸ ᱵᱟᱭ ᱵᱟᱲᱟᱭᱟ, ᱪᱮᱫ ᱛᱮ ᱨᱟᱱᱩ ᱠᱚ ᱵᱮᱱᱟᱣ ᱚᱱᱟ ᱦᱚᱸ ᱵᱟᱭ ᱵᱟᱲᱟᱭᱟ, ᱵᱤᱨ ᱨᱮ ᱪᱮᱫ ᱠᱚ ᱧᱟᱢᱚᱜ ᱚᱱᱟ ᱦᱚᱸ ᱵᱟᱭ ᱵᱟᱲᱟᱭᱟ᱾ ᱩᱱᱤᱢ ᱟᱹᱜᱩ ᱠᱟᱫᱮᱭᱟ ᱟᱠᱟᱞ ᱰᱷᱤᱭᱟᱹᱜ, ᱱᱟᱰᱮ ᱨᱮ ᱞᱟᱹᱭᱮᱫᱼᱟᱭ ᱦᱟᱸᱰᱮ ᱨᱟᱱᱩ ᱪᱮᱫ ᱛᱮᱠᱚ ᱵᱮᱱᱟᱣᱟ ᱵᱟᱹᱧ ᱵᱟᱲᱟᱭᱟ᱾ ᱱᱤᱨᱞᱚ ᱱᱤᱨᱞᱚᱜ ᱠᱟᱱᱟ᱾ ᱠᱟᱛᱷᱟ ᱫᱚ ᱚᱱᱟ ᱫᱚ ᱵᱟᱝ ᱠᱟᱱᱟ᱾ ᱟᱢ ᱤᱧ ᱥᱟᱞᱟᱜ ᱩᱱᱟᱹᱜ ᱜᱮ ᱰᱤᱵᱮᱴ ᱨᱮ ᱦᱤᱡᱩᱜ ᱥᱟᱱᱟᱭᱮᱫ ᱢᱮᱭᱟ, ᱥᱮ ᱤᱧ ᱩᱱᱟᱹᱜ ᱜᱮ ᱟᱢᱟᱜ ᱢᱮᱫ ᱨᱮ ᱵᱟᱹᱭᱨᱤᱧ ᱧᱮᱞᱚᱜ ᱠᱟᱱᱟ, ᱛᱟᱦᱚᱞᱮ ᱚᱱᱠᱟᱱᱤᱡ ᱟᱹᱜᱩᱭ ᱢᱮ᱾ ᱢᱟᱱᱮ ᱤᱧ ᱡᱟᱦᱟᱸᱭ ᱨᱚᱲ ᱛᱮ ᱞᱮᱸᱵᱚᱫ ᱫᱟᱲᱮᱭᱟᱹᱧᱟᱭ, ᱡᱩᱠᱛᱤ ᱛᱮ ᱦᱟᱨᱟᱣ ᱫᱟᱲᱮᱭᱟᱹᱧᱟᱭ, ᱚᱱᱠᱟᱱᱤᱡ ᱟᱹᱜᱩᱭᱮᱢ᱾ ᱩᱱᱤ ᱢᱟᱨᱵᱮᱞ ᱜᱩᱴᱤ ᱞᱮᱠᱟᱱᱤᱡ ᱦᱟᱹᱱᱤ ᱵᱟᱱᱮᱥᱥᱚᱨ ᱪᱩᱰᱩᱜ ᱛᱮ ᱵᱟᱭ ᱧᱮᱞ ᱧᱟᱢᱟᱭ᱾ ᱚᱸᱰᱮ ᱩᱭᱩᱝ ᱮᱜᱼᱟᱭ ᱥᱮ ᱵᱟᱝᱟ? ᱟᱭᱟᱜ ᱚᱲᱟᱜ ᱥᱩᱨ ᱨᱮᱜᱮ ᱛᱚ ᱩᱱᱤ ᱠᱟᱹᱞᱤ ᱵᱚᱸᱜᱟ ᱠᱚ ᱫᱤᱱ ᱠᱚ ᱤᱭᱟᱹ ᱟᱭᱟ ᱪᱷᱟᱴᱠᱟ ᱨᱮ᱾ ᱟᱨ ᱡᱟᱦᱟᱸᱭ ᱟᱹᱜᱩ ᱞᱮᱫ ᱠᱤᱱ ᱫᱚ ᱤᱭᱩᱴᱩᱵᱽ ᱨᱮ ᱟᱡ ᱨᱮᱱ ᱵᱚᱸᱜᱟ, ᱵᱟᱝᱢᱟ ᱧᱮᱞ ᱧᱟᱢ ᱠᱮᱫ ᱠᱤᱱᱟᱭ ᱡᱮ ᱵᱤᱫᱩ ᱪᱟᱸᱫᱟᱱ ᱡᱟᱦᱮᱨ ᱜᱟᱲ ᱨᱮ ᱦᱟᱸᱜ ᱚᱱᱚᱞ ᱵᱚᱸᱜᱟ ᱵᱮᱱᱟᱣ ᱦᱩᱭ ᱠᱟᱱᱟ ᱢᱩᱨᱛᱤ ᱢᱩᱴᱷᱟᱹᱱ᱾ ᱟᱨ ᱟᱡ ᱡᱟᱦᱟᱸᱭ ᱟᱹᱜᱩ ᱞᱮᱫ ᱠᱤᱱ ᱫᱚ ᱩᱱᱠᱤᱱ ᱜᱮᱛᱚ ᱠᱟᱱᱟ ᱠᱤᱱ ᱢᱚᱱᱮ ᱦᱚᱭ, ᱵᱤᱫᱩ ᱪᱟᱸᱫᱟᱱ᱾ ᱤᱭᱩᱴᱩᱵᱽ ᱨᱮ ᱡᱟᱦᱟᱸᱭ ᱟᱹᱜᱩ ᱞᱮᱫ ᱠᱤᱱ ᱫᱚ ᱩᱱᱠᱤᱱ ᱜᱮᱸᱫᱟᱜ ᱠᱷᱟᱹᱲᱩᱣᱟᱹ ᱛᱷᱟᱢᱵᱮᱞ ᱨᱮ ᱟᱡ ᱮ ᱵᱮᱱᱟᱣ ᱟᱠᱟᱫ ᱠᱤᱱᱟ ᱩᱱᱠᱤᱱ ᱢᱚᱱᱮ ᱦᱚᱭ᱾ ᱚ, ᱤᱧᱟᱹᱜ ᱵᱮᱱᱟᱣ ᱫᱚ ᱟᱹᱲᱤᱥ ᱜᱮ ᱧᱮᱞ ᱟᱠᱟᱱᱟ, ᱟᱭᱟᱜ ᱵᱮᱱᱟᱣ ᱫᱚ ᱛᱟᱦᱚᱞᱮ ᱥᱚᱴᱷᱤᱠ ᱜᱮᱭᱟ᱾ ᱚᱱᱟ ᱛᱮᱜᱮ ᱛᱚ ᱫᱤᱱ ᱦᱤᱞᱳᱜ ᱠᱤᱨᱛᱚᱱ ᱟᱹᱠᱤᱱ ᱠᱟᱱᱟ ᱠᱚ᱾ ᱜᱮᱸᱫᱟᱜ ᱠᱷᱟᱹᱰᱩᱣᱟᱹᱜ ᱵᱟᱹᱱᱩᱜ ᱛᱟᱠᱚᱣᱟ, ᱩᱱᱤ ᱵᱚᱸᱜᱟ ᱨᱮ ᱥᱟᱨᱟᱫᱤᱱ ᱦᱟᱱᱛᱮ ᱱᱟᱛᱮ ᱰᱚᱵᱚᱜ ᱟᱹᱪᱩᱨ ᱠᱟᱱᱟᱭ᱾ ᱟᱨ ᱦᱟᱸᱰᱮ ᱞᱟᱹᱭᱮᱫᱼᱟᱭ, ᱵᱟᱝᱟ, ᱤᱧ ᱫᱚ ᱥᱟᱱᱛᱟᱲ ᱵᱚᱸᱜᱟᱧ ᱥᱮᱵᱟ ᱠᱟᱱᱟ ᱟᱨ ᱵᱤᱫᱩ ᱪᱟᱸᱫᱟᱱ ᱡᱟᱦᱮᱨ ᱜᱟᱲ ᱨᱮᱫᱚ ᱵᱟᱹᱲᱤᱡᱮᱜᱼᱟ ᱠᱚ᱾ ᱵᱚᱸᱜᱟ ᱢᱩᱴᱷᱟᱹᱱ ᱠᱚ ᱵᱮᱱᱟᱣᱮᱫᱼᱟ, ᱦᱟᱹᱛᱤ ᱥᱟᱫᱚᱢ ᱠᱚ ᱵᱮᱱᱟᱣᱮᱫ ᱠᱚᱣᱟ᱾ ᱦᱟᱹᱛᱤ ᱥᱟᱫᱚᱢ ᱫᱚ ᱵᱟᱠᱚ ᱵᱮᱱᱟᱣ ᱠᱚᱣᱟ? ᱚᱠᱚᱭ ᱫᱚ ᱵᱟᱵᱚ ᱵᱟᱲᱟᱭᱟ? ᱦᱟᱹᱛᱤ ᱥᱟᱫᱚᱢ ᱛᱮ ᱟᱞᱮ ᱞᱮ ᱵᱮᱱᱟᱣ ᱟᱠᱟᱫ ᱠᱚᱣᱟ᱾ ᱩᱠᱩᱨ ᱢᱤᱫᱴᱟᱝ ᱜᱟᱱ ᱞᱤᱞᱟᱹᱢᱚᱱᱤ ᱟᱨ ᱵᱷᱚᱜᱮᱱᱫᱚᱨ ᱠᱚ ᱦᱤᱡᱩᱜᱼᱟ ᱢᱮᱱᱛᱮ ᱛᱚ ᱵᱚᱱᱫᱚ, ᱩᱠᱩᱨ ᱵᱟᱠᱚ ᱦᱮᱡ ᱞᱮᱱᱟ? ᱩᱱᱠᱩ ᱵᱟᱠᱷᱟᱱ ᱵᱟᱠᱚ ᱦᱤᱡᱩᱜᱼᱟ, ᱥᱟᱺᱜᱤᱧ ᱜᱮᱭᱟ ᱠᱚ᱾ ᱚᱱᱟ ᱥᱩᱨ ᱥᱩᱯᱩᱨ ᱨᱮᱱ ᱛᱚ ᱡᱟᱦᱟᱸᱭ ᱠᱚ ᱜᱟᱛᱮ ᱜᱟᱶᱛᱟ ᱠᱚᱠᱚ ᱟᱹᱜᱩ ᱠᱟᱛᱮ ᱠᱚ ᱵᱚᱱᱫᱚ ᱦᱚᱪᱚ ᱠᱮᱭᱟ᱾ ᱩᱠᱩᱨ ᱵᱟᱯᱮ ᱟᱹᱜᱩ ᱞᱮᱫ ᱠᱚᱣᱟ? ᱦᱩᱰᱤᱧ ᱵᱮᱲᱟ ᱨᱤᱱᱤᱡ ᱜᱟᱛᱮ ᱠᱟᱱᱟᱭ ᱵᱟᱝᱢᱟ, ᱵᱟᱱᱮᱥᱥᱚᱨ᱾ ᱟᱫᱚ ᱩᱱᱤ ᱫᱚ ᱦᱩᱰᱤᱧ ᱵᱮᱨᱮᱱ ᱨᱮᱜᱮ ᱦᱩᱰᱤᱧ ᱜᱮ ᱛᱟᱦᱮᱸᱭᱮᱱᱟᱭ, ᱟᱫᱚ ᱵᱟᱭ ᱦᱟᱨᱟᱜ ᱠᱟᱱᱟᱭ᱾ ᱚᱱᱟ ᱛᱮᱜᱮ ᱛᱚ ᱵᱟᱭ ᱪᱩᱸᱰᱩᱜ ᱧᱟᱢᱮᱜᱼᱟ᱾ ᱵᱟᱦᱟ ᱜᱟᱲ ᱫᱚ ᱪᱮᱫ ᱞᱮᱠᱟ ᱦᱟᱨᱟᱜ ᱠᱟᱱᱟ ᱥᱮ ᱵᱩᱨᱩᱜ ᱠᱟᱱᱟ? ᱵᱟᱦᱟ ᱜᱟᱲ ᱦᱟᱨᱟ ᱵᱩᱨᱩ ᱠᱟᱱᱟ, ᱟᱡ ᱫᱚ ᱵᱟᱭ ᱵᱟᱲᱟᱭᱟ᱾ ᱟᱫᱚ ᱵᱟᱹᱴᱭᱟᱹ ᱫᱚ ᱵᱟᱹᱴᱭᱟᱹ ᱜᱮᱢ ᱛᱟᱦᱮᱸ ᱞᱮᱱᱠᱷᱟᱱ ᱫᱚᱢ ᱧᱮᱞ ᱧᱟᱢᱟ ᱪᱤᱠᱟᱹᱛᱮ? ᱦᱟᱨᱟᱜ ᱧᱚᱜ ᱦᱩᱭᱩᱜᱼᱟ᱾ ᱦᱟᱨᱟ ᱞᱮᱱ ᱱᱟᱢ ᱧᱮᱞ ᱧᱟᱢᱟ ᱥᱟᱺᱜᱤᱧ ᱨᱮᱭᱟᱜ ᱡᱤᱱᱤᱥ ᱫᱚ᱾ ᱛᱚᱵᱮ ᱟᱱᱟᱢ ᱦᱟᱨᱟᱜᱼᱟ, ᱢᱟᱱᱮᱢ ᱵᱟᱲᱟᱭᱟ, ᱟᱜᱟᱢ ᱱᱟᱜᱟᱢ ᱫᱚᱢ ᱵᱟᱲᱟᱭᱟ᱾ ᱦᱟᱨᱟ ᱤᱫᱤᱜ ᱟᱢ ᱛᱤᱱᱟᱹᱜ, ᱩᱱᱟᱹᱜ ᱟᱜᱟᱢ ᱱᱟᱜᱟᱢ ᱮᱢ ᱵᱟᱲᱟᱭᱟ᱾ ᱚᱱᱟ ᱵᱟᱹᱲᱭᱟᱹ ᱜᱮ ᱴᱮᱵᱮᱞ ᱴᱷᱮᱡ, ᱚᱱᱟ ᱡᱮ ᱢᱟᱨᱵᱮᱞ ᱜᱩᱴᱤ ᱞᱮᱠᱟᱢ ᱛᱟᱦᱮᱸ ᱞᱮᱱᱠᱷᱟᱱ ᱫᱚ ᱚᱱᱟ ᱠᱟᱹᱴᱩᱵ ᱛᱮ ᱡᱟᱦᱟᱸ ᱠᱚ ᱴᱷᱮᱯ ᱢᱮᱭᱟ, ᱩᱱ ᱦᱟᱹᱵᱤᱡ ᱜᱮᱢ ᱪᱟᱞᱟᱜᱼᱟ᱾ ᱜᱚᱴᱟ ᱫᱷᱟᱹᱨᱛᱤ ᱫᱚ ᱵᱟᱢ ᱧᱮᱞ ᱧᱟᱢᱟ᱾ ᱟᱨ ᱵᱮᱸᱜᱟᱲ ᱜᱮᱢ ᱫᱟᱫᱟ᱾ ᱦᱮᱸ, ᱜᱟᱛᱮ ᱢᱟ, ᱤᱧ ᱢᱟ ᱱᱚᱣᱟ ᱟᱹᱛᱩ ᱨᱤᱱᱤᱡ ᱢᱟᱹᱡᱷᱤ ᱵᱟᱵᱟ ᱠᱟᱹᱱᱟᱹᱧ, ᱜᱟᱛᱮ ᱜᱮᱛᱚ ᱵᱟᱹᱧ ᱧᱮᱞ ᱞᱮᱫ ᱢᱮᱭᱟ ᱴᱮᱵᱮᱞ ᱴᱷᱮᱡ᱾ ᱚᱠᱟ ᱦᱤᱞᱳᱜ ᱦᱚᱸᱛᱚ ᱛᱚᱛᱠᱟᱨᱮ ᱴᱷᱮᱞᱟᱣ ᱥᱮ ᱤᱭᱟᱹ ᱨᱮᱦᱚᱸ ᱛᱚ ᱵᱟᱹᱧ ᱧᱮᱞ ᱞᱮᱫ ᱢᱮᱭᱟ, ᱰᱷᱟᱠᱟ ᱵᱟᱲᱟ᱾ ᱟᱫᱚᱢ ᱧᱮᱞᱚᱜᱼᱟ ᱪᱤᱠᱟᱹᱛᱮ, ᱦᱚᱯᱚᱱ ᱦᱚᱯᱚᱱᱤᱡ ᱫᱚ᱾ ᱵᱮᱸᱜᱟᱲ ᱜᱮ ᱡᱩᱫᱤᱢ ᱫᱟᱫᱟ ᱟᱭᱟ, ᱠᱤᱥᱟᱹᱬ ᱵᱚᱸᱜᱟ ᱞᱮᱠᱟᱱᱤᱡ᱾ ᱟᱫᱚ ᱦᱚᱸᱜᱼᱚ ᱱᱚᱝᱠᱟᱱ ᱠᱚᱜᱮ ᱛᱚ, ᱡᱟᱦᱟᱸᱭ ᱥᱟᱶᱛᱟ ᱠᱚ ᱥᱩᱥᱟᱹᱨᱟ, ᱩᱱᱠᱩᱣᱟᱜ ᱯᱤᱪᱷᱚᱱ ᱨᱮ ᱦᱚᱲ ᱞᱟᱜᱟᱜ ᱦᱚᱲ ᱫᱚ ᱢᱟᱱᱮ ᱠᱚᱢ ᱫᱚ ᱵᱟᱹᱱᱩᱜ ᱠᱚᱣᱟ᱾ ᱛᱮᱦᱮᱧ ᱥᱟᱞᱠᱷᱟᱱ ᱢᱩᱨᱢᱩ, ᱛᱮᱦᱮᱧ ᱵᱤᱯᱞᱚᱵ ᱥᱚᱨᱮᱱ, ᱛᱮᱦᱮᱧ ᱨᱚᱵᱤᱱ ᱴᱩᱰᱩ, ᱵᱟᱫᱚᱞ ᱠᱤᱥᱠᱩ, ᱡᱟᱦᱟᱸᱭ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱟᱨ ᱱᱚᱰᱮᱱᱤᱡ ᱡᱟᱦᱟᱸᱭ ᱱᱟᱭᱠᱮ ᱵᱟᱵᱟ ᱡᱟᱦᱟᱸᱭ ᱠᱟᱹᱱᱟᱹᱭ ᱠᱤᱥᱠᱩ, ᱱᱩᱠᱩ ᱠᱚ ᱡᱟᱦᱟᱸᱭ ᱵᱟᱝ ᱡᱟᱦᱟᱸᱭ ᱜᱮᱛᱚ ᱥᱟᱶᱛᱟ ᱞᱟᱹᱜᱤᱫ ᱠᱚ ᱩᱭᱦᱟᱹᱨ ᱟᱠᱟᱫᱼᱟ, ᱟᱠᱚ ᱞᱮᱠᱟ ᱠᱚ ᱠᱟᱹᱢᱤᱭᱮᱫᱼᱟ ᱟᱠᱚᱣᱟᱜ ᱦᱚᱨ ᱰᱟᱦᱟᱨ ᱛᱮ᱾ ᱢᱮᱱᱠᱷᱟᱱ ᱡᱷᱚᱛᱚ ᱯᱤᱪᱷᱚᱱ ᱨᱮᱜᱮ ᱛᱚ ᱦᱚᱲ ᱢᱮᱱᱟᱜ ᱠᱚᱣᱟ, ᱟᱠᱚᱨᱮᱱ ᱡᱷᱚᱛᱚ ᱦᱚᱲ ᱯᱤᱪᱷᱚᱱ ᱨᱮᱜᱮ ᱛᱚ ᱦᱚᱲ ᱢᱮᱱᱟᱜ ᱠᱚᱣᱟ᱾ ᱟᱠᱚ ᱛᱚ ᱥᱟᱶᱛᱟ ᱥᱩᱥᱟᱹᱨ ᱪᱷᱩᱴᱟᱹᱣ ᱠᱟᱱᱟ ᱠᱚ, ᱢᱮᱱᱠᱷᱟᱱ ᱦᱚᱭᱛᱳ ᱠᱟᱹᱢᱤ ᱨᱮ ᱮᱴᱠᱮᱴᱚᱬᱮᱜ ᱠᱟᱱ ᱛᱟᱠᱚᱣᱟ, ᱦᱚᱭᱛᱳ ᱡᱷᱚᱛᱚ ᱦᱚᱲ ᱥᱚᱡᱷᱮ ᱰᱟᱦᱟᱨ ᱛᱮ ᱵᱟᱠᱚ ᱦᱮᱡ ᱫᱟᱲᱮᱭᱟᱜ ᱠᱟᱱᱟ, ᱟᱠᱚᱣᱟᱜ ᱵᱩᱡᱷᱟᱹᱣ ᱯᱟᱲᱟ ᱠᱚᱢ ᱜᱮ ᱠᱷᱟᱹᱛᱤᱨ ᱥᱮ ᱟᱠᱚ ᱵᱷᱤᱛᱤᱨ ᱨᱮ ᱢᱤᱫᱴᱟᱝ ᱢᱤᱪᱟᱞ ᱵᱟᱹᱱᱩᱜ ᱠᱷᱟᱹᱛᱤᱨ ᱛᱮ᱾ ᱛᱮᱦᱮᱧ ᱡᱟᱦᱟᱸᱭ ᱠᱚᱫᱚ ᱠᱚ ᱪᱷᱩᱴᱟᱹᱣ ᱠᱟᱱᱟ, ᱛᱚ ᱦᱚᱸᱜᱼᱚ ᱱᱚᱝᱠᱟᱱ ᱪᱟᱢᱪᱟ ᱠᱷᱟᱹᱛᱤᱨ ᱛᱮᱜᱮ ᱛᱮᱦᱮᱧ ᱟᱵᱚ ᱥᱟᱶᱛᱟ ᱫᱚ ᱰᱟᱢᱟᱰᱳᱞᱚᱜ ᱠᱟᱱᱟ᱾ ᱛᱮᱦᱮᱧ ᱱᱩᱠᱩ ᱠᱚ ᱠᱟᱹᱢᱤ ᱠᱟᱱᱟ, ᱱᱩᱠᱩ ᱯᱤᱪᱷᱚᱱ ᱠᱩᱭᱟᱹ ᱠᱚ ᱡᱚᱫ ᱟᱠᱚ ᱠᱟᱱᱟ᱾ ᱟᱫᱚ ᱟᱢ ᱡᱩᱫᱤ ᱱᱩᱠᱩ ᱠᱩᱭᱟᱹᱢ ᱡᱚᱫ ᱟᱠᱚᱣᱟ, ᱡᱟᱦᱟᱸᱭ ᱜᱟᱹᱠᱷᱩᱲᱤᱭᱟᱹ ᱠᱚ, ᱩᱱᱠᱩ ᱞᱮᱠᱟ ᱟᱢ ᱵᱮᱱᱟᱜ ᱢᱮᱥᱮ ᱵᱟᱵᱟ, ᱟᱢ ᱜᱮ ᱵᱮᱱᱟᱜ ᱢᱮᱥᱮ᱾ ᱦᱮᱸ, ᱟᱢ ᱟᱢᱟᱜ ᱠᱟᱹᱢᱤ ᱛᱟᱞᱟᱛᱮ ᱦᱚᱲ ᱠᱚ ᱟᱢᱟᱜ ᱯᱤᱪᱷᱚᱱ ᱨᱮᱠᱚ ᱦᱤᱡᱩᱜᱼᱟ᱾ ᱚᱠᱚᱭ ᱠᱚ ᱠᱟᱹᱢᱤᱭᱮᱫᱼᱟ ᱥᱟᱶᱛᱟ ᱞᱟᱹᱜᱤᱫ, ᱩᱱᱠᱩ ᱫᱚ ᱪᱮᱫᱟᱜ ᱮᱢ ᱯᱟᱴᱮᱫᱮᱫ ᱠᱚᱣᱟ? ᱟᱫᱚ ᱯᱟᱴᱮᱫ ᱛᱮᱦᱚᱸ ᱛᱚ ᱵᱟᱢ ᱜᱟᱱ ᱫᱟᱲᱮᱭᱟᱜ ᱠᱟᱱᱟ᱾ ᱦᱚᱯᱚᱱ ᱦᱚᱯᱚᱱ ᱴᱷᱮᱵᱮᱞ ᱴᱷᱮᱵᱮᱡ ᱯᱟᱴᱮᱫ ᱠᱟᱛᱮ ᱩᱱᱤ ᱦᱟᱹᱛᱤ ᱞᱮᱠᱟᱱᱟᱜ ᱮᱢ ᱵᱷᱤᱸᱫᱟᱹᱲ ᱫᱟᱲᱮᱭᱟᱭᱟ? ᱦᱮᱸ? ᱯᱟᱴᱮᱫ ᱠᱟᱛᱮ ᱫᱚ ᱦᱟᱹᱛᱤ ᱞᱮᱠᱟᱱᱤᱡ ᱫᱚ ᱵᱷᱤᱸᱫᱟᱹᱲ ᱫᱟᱲᱮᱭᱟᱜᱼᱟ ᱪᱤᱠᱟᱹᱛᱮ? ᱦᱮᱸ? ᱥᱩᱫᱷᱩ ᱫᱟᱞᱟᱞᱤᱭᱟᱢ, ᱚᱠᱚᱭ ᱵᱷᱟᱹᱜᱤᱭᱟᱜ ᱮ ᱠᱟᱹᱢᱤᱭᱟ, ᱩᱱᱤ ᱯᱟᱴᱮᱫ ᱞᱟᱹᱜᱤᱫ ᱮᱢ ᱪᱮᱥᱴᱟᱭᱟ, ᱦᱟᱱᱛᱮ ᱱᱟᱛᱮᱢ ᱠᱮᱲᱮ ᱢᱮᱴᱮᱜᱼᱟ, ᱱᱤᱡᱮ ᱜᱮ ᱟᱫᱚᱢ ᱠᱷᱚᱲᱫᱟ ᱞᱮᱱᱛᱮ ᱟᱫᱚᱢ ᱞᱟᱹᱭᱟ, "ᱵᱟᱝᱟ, ᱦᱟᱹᱱᱤ ᱫᱟᱞ ᱠᱤᱫᱤᱧᱟᱭ, ᱱᱟᱹᱭ ᱫᱟᱞ ᱠᱤᱫᱤᱧᱟᱭ᱾" ᱫᱟᱞ ᱦᱚᱪᱚᱜ ᱠᱟᱱᱟᱢ, ᱚᱠᱚᱭ ᱫᱚ ᱵᱟᱠᱚ ᱫᱟᱞᱮᱫ ᱢᱮᱭᱟ᱾ ᱟᱢ ᱤᱪᱪᱷᱟᱹ ᱠᱨᱤᱛᱚᱢ ᱫᱟᱞ ᱦᱚᱪᱚᱜ ᱠᱟᱱᱟ᱾ ᱫᱮᱭᱟᱢ ᱚᱰᱟᱣ ᱠᱷᱟᱱ ᱫᱚ ᱚᱠᱚᱭ ᱪᱚ, ᱫᱮᱭᱟ ᱨᱮᱫᱚ ᱪᱮᱫ ᱥᱟᱵᱚᱱᱮ ᱚᱡᱚᱜ ᱟᱢᱟᱭ? ᱥᱮ ᱵᱟᱹᱞᱤ ᱛᱮ ᱮᱨᱮᱠ ᱫᱟᱣ ᱢᱮᱭᱟ? ᱴᱷᱤᱠ ᱜᱮᱭᱟ᱾ ᱟᱫᱚ ᱚᱱᱮ ᱚᱱᱠᱟᱱ ᱠᱚ ᱵᱟᱠᱷᱨᱟ ᱛᱮᱜᱮ ᱡᱟᱦᱟᱸᱭ ᱠᱚ ᱯᱟᱴᱮᱫᱮᱫ ᱠᱚ, ᱥᱟᱶᱛᱟ ᱥᱩᱥᱟᱹᱨᱤᱭᱟᱹ ᱠᱚᱠᱚ ᱯᱟᱴᱮᱫᱮᱫ ᱠᱚᱫᱚ, ᱩᱱᱠᱩ ᱠᱚᱜᱮ ᱱᱚᱣᱟ ᱠᱟᱛᱷᱟ ᱠᱚ ᱞᱟᱹᱞᱟᱹᱭ ᱠᱟᱱᱟ ᱡᱮ ᱢᱤᱫᱴᱟᱝ ᱚᱱᱚᱬᱦᱮ ᱛᱟᱞᱟ ᱛᱮᱞᱤᱧ ᱞᱟᱹᱭ ᱟᱸᱡᱚᱢ ᱟᱵᱚᱱ ᱠᱟᱱᱟ᱾ ᱚᱱᱚᱬᱦᱮ ᱫᱚ, ᱧᱮᱞᱟᱢ ᱧᱮᱞᱟᱢ ᱡᱟᱫᱽᱜᱚᱣᱟ ᱦᱟᱢᱟᱞᱟᱝ ᱠᱩᱭᱟᱹ᱾ ᱧᱮᱞᱟᱢ ᱧᱮᱞᱟᱢ ᱡᱟᱫᱽᱜᱚᱣᱟ ᱦᱟᱢᱟᱞᱟᱝ ᱠᱩᱭᱟᱹ, ᱟᱢ ᱫᱚ ᱥᱩᱥᱟᱹᱨᱤᱭᱟᱹ ᱥᱟᱶᱛᱟᱢ ᱥᱩᱥᱟᱹᱨ, ᱨᱟᱹᱜᱤ ᱟᱛᱮ ᱜᱚᱴᱟ ᱟᱫᱚᱢ ᱦᱩᱛᱢᱟᱹ ᱟᱹᱪᱩᱨ᱾ ᱦᱚᱲ ᱠᱚ ᱡᱩᱢᱤᱫᱚᱜ ᱠᱟᱹᱢᱤ ᱟᱢᱟᱜ ᱦᱩᱞᱜᱟᱹᱨᱤᱭᱟᱹ ᱵᱤᱨ ᱵᱟᱱᱴᱟ ᱠᱚ ᱞᱮᱠᱟ᱾ ᱵᱟᱸᱠᱩᱲᱟ, ᱵᱤᱥᱱᱩᱯᱩᱨ, ᱯᱩᱨᱩᱞᱤᱭᱟᱹ ᱜᱚᱴᱟ ᱛᱮᱦᱮᱧ ᱧᱩᱛᱩᱢ ᱡᱚᱝᱜᱚᱞ ᱢᱚᱦᱚᱞ᱾ ᱠᱟᱵᱟᱜ ᱠᱟᱵᱟᱜ ᱮᱢ ᱫᱟᱬᱟᱱ ᱦᱟᱭ ᱨᱮ, ᱡᱤᱣᱤ ᱨᱮ ᱵᱚᱛᱚᱨ ᱵᱟᱹᱱᱩᱜ ᱞᱮᱠᱟ᱾ ᱚᱠᱚᱭ ᱠᱷᱟᱹᱛᱤᱨᱮᱢ ᱫᱟᱬᱟᱱ ᱦᱟᱭ ᱨᱮ, ᱪᱮᱫ ᱫᱚᱢ ᱯᱟᱸᱡᱟ ᱠᱟᱱ? ᱚᱠᱚᱭ ᱦᱚᱸᱛᱚ ᱟᱢᱟᱜ ᱠᱟᱛᱷᱟ ᱵᱟᱝ ᱠᱚ ᱟᱸᱡᱚᱢ ᱠᱟᱱ᱾ ᱚᱠᱚᱭ ᱠᱚᱪᱚ ᱠᱚ ᱞᱟᱹᱞᱟᱹᱭ ᱦᱟᱱᱮ, ᱱᱟᱥᱮ ᱱᱟᱥᱮ ᱫᱚ ᱥᱟᱺᱜᱤᱧ ᱨᱮ ᱛᱟᱠᱮᱨᱚᱜ ᱠᱟᱱ᱾ ᱞᱟᱹᱠᱛᱤ ᱡᱟᱹᱱᱤᱡ ᱚᱠᱛᱚ ᱨᱮᱫᱚ ᱨᱩᱯᱮᱢ ᱵᱚᱫᱚᱞ ᱛᱟᱢ᱾ ᱥᱩᱥᱟᱹᱨᱤᱭᱟᱹᱢ ᱩᱫᱩᱜᱚᱜ ᱠᱟᱱ, ᱧᱮᱞᱟᱢ ᱧᱮᱞᱟᱢ ᱡᱟᱫᱽᱜᱚ ᱦᱟᱢᱟᱞᱟᱝ ᱠᱩᱭᱟᱹ᱾ ᱟᱢ ᱫᱚ ᱥᱩᱥᱟᱹᱨᱤᱭᱟᱹ ᱥᱟᱶᱛᱟᱢ ᱥᱩᱥᱟᱹᱨ, ᱫᱷᱚᱨᱚᱢ ᱧᱩᱛᱩᱢ ᱛᱮ ᱥᱟᱨᱱᱟ ᱜᱮ ᱜᱚᱴᱟᱢ ᱠᱷᱤᱡᱞᱟᱹᱣ ᱟᱹᱪᱩᱨ᱾ ᱠᱟᱹᱢᱤ ᱠᱟᱹᱥᱱᱤ ᱩᱭᱦᱟᱹᱨ ᱟᱢᱟᱜ ᱛᱤᱞᱠᱟᱹ ᱢᱟᱹᱡᱷᱤ ᱞᱮᱠᱟ᱾ ᱵᱤᱦᱟᱨ, ᱵᱮᱝᱜᱚᱞ, ᱟᱥᱟᱢ, ᱩᱲᱤᱥᱥᱟ ᱜᱚᱴᱟᱢ ᱠᱟᱢᱥᱟᱣ ᱵᱟᱲᱟᱜ᱾ ᱫᱷᱚᱨᱚᱢ ᱧᱩᱛᱩᱢ ᱛᱮ ᱠᱷᱮᱨᱣᱟᱞ ᱠᱚᱣᱟᱜ ᱡᱩᱢᱤᱫ ᱫᱟᱲᱮᱢ ᱠᱷᱚᱡᱟ᱾ ᱥᱟᱨᱱᱟ ᱜᱮ ᱡᱩᱫᱤ ᱫᱷᱚᱨᱚᱢ ᱦᱩᱭᱩᱜ ᱟᱢᱟᱜ ᱫᱟᱲᱮᱛᱮ, ᱥᱟᱱᱟᱢ ᱦᱚᱲ ᱠᱚ ᱠᱷᱚᱡᱟ ᱚᱱᱟ ᱢᱤᱫ ᱠᱟᱛᱷᱟ ᱛᱮ᱾ ᱵᱟᱹᱲ ᱵᱚᱨᱠᱮᱛ ᱛᱮ ᱦᱚᱲ ᱠᱚ ᱥᱟᱸᱜᱮ ᱟᱠᱟᱱ, ᱥᱚᱡᱷᱮ ᱦᱚᱨ ᱛᱮ ᱵᱟᱝ ᱠᱚ ᱛᱟᱲᱟᱢ ᱠᱟᱱ᱾ ᱢᱮᱞᱟ ᱯᱟᱛᱟ ᱨᱮ ᱢᱟᱹᱱᱢᱤ ᱠᱚ ᱥᱮᱛᱟ ᱥᱩᱠᱨᱤ ᱟᱠᱟᱱ, ᱚᱠᱚᱭ ᱦᱚᱸᱛᱚ ᱟᱢᱟᱜ ᱠᱟᱛᱷᱟ ᱵᱟᱝ ᱠᱚ ᱟᱸᱡᱚᱢ ᱠᱟᱱ᱾ ᱟᱫᱚᱢ ᱠᱚᱫᱚ ᱟᱢ ᱨᱮᱜᱮ ᱠᱚ ᱵᱟᱹᱭᱨᱤ ᱟᱠᱟᱱ, ᱚᱠᱚᱭ ᱠᱚᱪᱚ ᱠᱚ ᱞᱟᱹᱞᱟᱹᱭ ᱦᱟᱱᱮ, ᱱᱟᱥᱮ ᱱᱟᱥᱮ ᱫᱚ ᱥᱟᱺᱜᱤᱧ ᱨᱮ ᱛᱟᱠᱮᱨᱚᱜ ᱠᱟᱱ᱾ ᱥᱩᱥᱟᱹᱨᱤᱭᱟᱹᱢ ᱩᱫᱩᱜᱚᱜ ᱠᱟᱱ, ᱧᱮᱞᱟᱢ ᱧᱮᱞᱟᱢ ᱡᱟᱫᱽᱜᱚ ᱦᱟᱢᱟᱞᱟᱝ ᱠᱩᱭᱟᱹ᱾ ᱥᱩᱥᱟᱹᱨᱤᱭᱟᱹ ᱟᱢ ᱥᱟᱶᱛᱟᱢ ᱥᱩᱥᱟᱹᱨ ᱛᱟᱢ, ᱥᱟᱡᱽ ᱥᱟᱯᱲᱟᱣ ᱟᱛᱮ ᱟᱹᱛᱩ ᱢᱟᱹᱡᱷᱤ ᱥᱟᱯᱟᱵ ᱛᱮᱠᱚ ᱟᱨᱦᱚᱸ ᱢᱟᱹᱡᱷᱤ ᱦᱚᱯᱚᱱ ᱦᱚᱯᱚᱱ ᱮᱨᱟ᱾ ᱥᱟᱱᱟᱢ ᱠᱚᱛᱮ ᱠᱚ ᱜᱚᱲᱚ ᱟᱢᱟ ᱟᱢ, ᱟᱢᱟᱜ ᱠᱟᱹᱢᱤ ᱠᱚ ᱠᱩᱥᱤᱭᱟᱜ ᱛᱮᱠᱚ᱾ ᱦᱩᱞ ᱦᱩᱞ ᱥᱮᱢ ᱨᱟᱠᱟᱵ ᱟᱢ ᱫᱚ ᱦᱮᱸᱫᱮ ᱨᱤᱢᱤᱞ ᱞᱮᱠᱟ, ᱚᱨᱡᱚ ᱟᱹᱣᱨᱤᱢ ᱧᱟᱢ ᱫᱷᱟᱹᱵᱤᱡ ᱞᱟᱹᱲᱦᱟᱹᱭ ᱟᱢᱟᱜ ᱡᱟᱹᱨᱤ ᱛᱟᱦᱮᱱ ᱫᱷᱟᱹᱨᱛᱤ ᱱᱤᱥᱩᱱᱚᱜ ᱞᱮᱠᱟ᱾ ᱟᱢ ᱦᱚᱸᱛᱚ ᱦᱚᱨ ᱨᱮᱢ ᱜᱤᱛᱤᱡ, ᱨᱮᱞᱮᱢ ᱡᱟᱸᱜᱮ ᱵᱚᱛᱚᱨ ᱵᱟᱹᱱᱩᱜ ᱜᱚᱴᱟ ᱯᱚᱱᱚᱛᱮᱢ ᱛᱷᱤᱨᱟ᱾ ᱪᱮᱫ ᱫᱚᱢ ᱯᱟᱸᱡᱟᱭ, ᱪᱮᱫ ᱫᱚᱢ ᱧᱟᱢᱟ? ᱚᱠᱚᱭ ᱦᱚᱸᱛᱚ ᱟᱢᱟᱜ ᱠᱟᱛᱷᱟ ᱵᱟᱝ ᱠᱚ ᱟᱸᱡᱚᱢᱟ᱾ ᱚᱠᱚᱭ ᱠᱚᱪᱚ ᱠᱚ ᱞᱟᱹᱞᱟᱹᱭ ᱦᱟᱱᱮ, ᱱᱟᱥᱮ ᱱᱟᱥᱮ ᱫᱚ ᱥᱟᱺᱜᱤᱧ ᱨᱮ ᱛᱟᱠᱮᱨᱚᱜ ᱠᱟᱱ᱾ ᱟᱢ ᱠᱷᱟᱹᱛᱤᱨ ᱢᱟᱹᱡᱷᱤ ᱟᱹᱨᱤ ᱰᱤᱧ ᱰᱟᱹᱵᱩᱨ ᱟᱠᱟᱱ᱾ ᱥᱩᱥᱟᱹᱨᱤᱭᱟᱹᱢ ᱩᱫᱩᱜᱚᱜ ᱠᱟᱱ, ᱧᱮᱞᱟᱢ ᱧᱮᱞᱟᱢ ᱡᱟᱫᱽᱜᱚ ᱦᱟᱢᱟᱞᱟᱝ ᱠᱩᱭᱟᱹ᱾ ᱥᱩᱥᱟᱹᱨᱤᱭᱟᱹ ᱟᱢ, ᱟᱢᱟᱜ ᱠᱟᱹᱢᱤ ᱫᱚ ᱛᱟᱢ ᱥᱟᱶᱛᱟ ᱥᱩᱥᱟᱹᱨ ᱜᱮ᱾ ᱛᱤᱱ ᱠᱚᱨᱮ ᱪᱚ ᱟᱢᱟᱜ ᱩᱭᱦᱟᱹᱨ ᱵᱤᱪᱟᱹᱨ ᱠᱚᱝᱠᱟ ᱠᱚ ᱞᱮᱠᱟᱜ ᱜᱮ᱾ ᱯᱩᱵ ᱯᱚᱥᱪᱤᱢ ᱵᱚᱨᱫᱷᱚᱢᱟᱱ ᱫᱟᱹᱲ ᱵᱟᱲᱟᱭᱟᱢ ᱜᱚᱴᱟ ᱟᱥᱢᱟᱱ, ᱜᱚᱴᱟ ᱡᱚᱝᱜᱚᱞ ᱢᱚᱦᱚᱞ ᱦᱚᱸᱠᱚ ᱜᱚᱲᱚᱣᱟᱢ᱾ ᱨᱟᱭᱥᱤᱝ ᱠᱟᱠᱲᱟ ᱞᱮᱠᱟ ᱜᱷᱟᱱᱮ ᱜᱷᱟᱱᱮ ᱨᱩᱯᱮᱢ ᱵᱚᱫᱚᱞ ᱛᱟᱢ᱾ ᱠᱟᱹᱢᱤ ᱠᱟᱹᱥᱱᱤ ᱧᱮᱞᱛᱮ ᱟᱫᱚᱢ ᱠᱚᱫᱚ ᱠᱚ ᱠᱩᱥᱤ ᱟᱨᱦᱚᱸ ᱟᱫᱚᱢ ᱠᱚᱫᱚ ᱠᱚ ᱮᱫᱽᱨᱮᱭᱟᱢ᱾ ᱥᱟᱱᱟᱢ ᱠᱚᱜᱮ ᱠᱚ ᱵᱟᱲᱟᱭ ᱟᱢ ᱫᱚ ᱪᱮᱫ ᱮᱢ ᱠᱷᱚᱡᱚᱜ ᱠᱟᱱ᱾ ᱥᱩᱥᱟᱹᱨ ᱧᱩᱛᱩᱢ ᱛᱮ ᱢᱟᱹᱡᱷᱤ ᱦᱚᱯᱚᱱ ᱠᱚᱜᱮᱢ ᱛᱟᱯᱟᱢ ᱜᱚᱯᱚᱡ ᱦᱚᱪᱚ ᱠᱟᱠᱚ ᱠᱟᱱ᱾ ᱱᱚᱝᱠᱟ ᱠᱟᱛᱮ ᱫᱚ ᱟᱨ ᱛᱤᱱᱤᱢ ᱫᱤᱱ ᱵᱷᱤᱞᱠᱤᱢ ᱩᱫᱩᱜ ᱟᱠᱚᱣᱟᱱ? ᱚᱠᱚᱭ ᱠᱚᱪᱚ ᱠᱚ ᱞᱟᱹᱞᱟᱹᱭ ᱦᱟᱱᱮ, ᱱᱟᱥᱮ ᱱᱟᱥᱮ ᱫᱚ ᱥᱟᱺᱜᱤᱧ ᱨᱮ ᱛᱟᱠᱮᱨᱚᱜ ᱠᱟᱱ᱾ ᱟᱢ ᱵᱟᱲᱮ ᱜᱮ ᱢᱤᱫ ᱴᱷᱟᱶ ᱨᱮ ᱛᱟᱦᱮᱱ ᱢᱮᱥᱮ, ᱧᱩᱛᱩᱢ ᱟᱞᱚᱢ ᱵᱚᱫᱚᱞ ᱛᱟᱢ᱾ ᱥᱩᱥᱟᱹᱨᱤᱭᱟᱹᱢ ᱩᱫᱩᱜᱚᱜ ᱠᱟᱱ, ᱧᱮᱞᱟᱢ ᱧᱮᱞᱟᱢ ᱡᱟᱫᱽᱜᱚ ᱦᱟᱢᱟᱞᱟᱝ ᱠᱩᱭᱟᱹ᱾ ᱥᱩᱥᱟᱹᱨᱤᱭᱟᱹ ᱟᱢ, ᱩᱭᱦᱟᱹᱨ ᱵᱤᱪᱟᱹᱨ ᱱᱟᱥᱮ ᱫᱚ ᱥᱚᱨᱮᱥ ᱜᱮᱛᱟᱢ᱾ ᱥᱟᱹᱨᱤ ᱫᱷᱚᱨᱚᱢ ᱧᱩᱛᱩᱢ ᱛᱮ ᱚᱞ ᱟᱠᱟᱫ ᱫᱷᱚᱨᱚᱢ ᱯᱩᱛᱷᱤ ᱵᱷᱤᱛᱤᱨ ᱫᱚᱠᱷᱚᱞ ᱜᱮᱛᱟᱢ᱾ ᱚᱞ ᱜᱮ ᱵᱟᱹᱱᱩᱜ ᱱᱟᱜᱟᱢ ᱟᱵᱚᱣᱟᱜ, ᱵᱟᱹᱱᱩᱜ ᱠᱚᱣᱟ ᱫᱷᱚᱨᱚᱢ ᱵᱚᱸᱜᱟ ᱵᱩᱨᱩ᱾ ᱜᱮᱸᱫᱟᱜ ᱠᱷᱟᱹᱰᱣᱟᱹ ᱵᱟᱹᱱᱩᱜ ᱛᱟᱠᱚ, ᱵᱟᱹᱱᱩᱜ ᱞᱩᱜᱽᱲᱤ ᱞᱟᱯᱚ᱾ ᱱᱚᱝᱠᱟᱱ ᱵᱚᱸᱜᱟ ᱠᱚ ᱠᱷᱚᱫᱟ ᱟᱠᱟᱱ ᱠᱷᱮᱨᱣᱟᱞ ᱵᱚᱝᱥᱚ ᱡᱚᱢᱥᱤᱢ ᱵᱤᱱᱛᱤ ᱫᱷᱚᱨᱚᱢ ᱯᱩᱛᱷᱤ ᱛᱟᱠᱚ᱾ ᱥᱟᱹᱨᱤ ᱥᱟᱹᱨᱤᱢ ᱥᱚᱵᱷᱟᱭᱮᱫᱟ ᱜᱚᱴᱟ ᱫᱷᱟᱹᱨᱛᱤ ᱠᱚᱨᱮ, ᱮᱲᱮ ᱮᱲᱮᱢ ᱞᱟᱹᱭ ᱟᱠᱚ ᱠᱟᱱ ᱠᱷᱮᱨᱣᱟᱞ ᱥᱟᱶᱛᱟ ᱠᱚᱨᱮ᱾ ᱮᱲᱮ ᱫᱚ ᱟᱫᱚ ᱥᱟᱹᱨᱤᱜᱼᱟ ᱪᱤᱠᱟᱹᱛᱮ, ᱡᱷᱚᱛᱚ ᱜᱮᱢ ᱵᱷᱟᱹᱲᱩᱡ ᱠᱟᱠᱚ᱾ ᱚᱠᱚᱭ ᱠᱚᱪᱚ ᱠᱚ ᱞᱟᱹᱞᱟᱹᱭ ᱦᱟᱱᱮ, ᱱᱟᱥᱮ ᱱᱟᱥᱮ ᱫᱚ ᱥᱟᱺᱜᱤᱧ ᱨᱮ ᱛᱟᱠᱮᱨᱚᱜ ᱠᱟᱱ᱾ ᱱᱚᱝᱠᱟᱱ ᱠᱚᱠᱚ ᱛᱟᱦᱮᱱ ᱤᱠᱷᱟᱹᱱ ᱫᱷᱚᱨᱚᱢ ᱵᱟᱝ ᱧᱟᱢᱚᱜᱼᱟᱱ᱾ ᱥᱩᱥᱟᱹᱨᱤᱭᱟᱹᱢ ᱩᱫᱩᱜᱚᱜ ᱠᱟᱱ, ᱧᱮᱞᱟᱢ ᱧᱮᱞᱟᱢ ᱡᱟᱫᱽᱜᱚ ᱦᱟᱢᱟᱞᱟᱝ ᱠᱩᱭᱟᱹ᱾ ᱥᱩᱥᱟᱹᱨᱤᱭᱟᱹ ᱟᱢ, ᱯᱟᱞᱮᱱ ᱥᱟᱶᱛᱟᱢ ᱥᱩᱥᱟᱹᱨ ᱜᱮᱛᱟᱢ᱾ ᱱᱟᱭᱠᱮ ᱧᱩᱛᱩᱢ ᱥᱟᱶᱛᱟ ᱠᱷᱚᱱ ᱚᱴᱟᱝ ᱟᱠᱟᱫ ᱛᱟᱢ᱾ ᱡᱟᱱ ᱚᱡᱷᱟ ᱜᱩᱨᱩ ᱠᱚ ᱠᱷᱚᱱ ᱠᱟᱹᱢᱤ ᱫᱚ ᱥᱚᱨᱮᱥ ᱜᱮᱛᱟᱢ᱾ ᱫᱷᱟᱹᱨᱛᱤ ᱡᱟᱠᱟᱛ ᱢᱟᱹᱱᱢᱤ ᱛᱮᱦᱮᱱ ᱟᱢ ᱠᱚ ᱠᱚᱭᱚᱜ ᱨᱟᱠᱟᱵ ᱟᱢ ᱠᱟᱱ᱾ ᱦᱟᱦᱟᱲᱟᱜ ᱠᱟᱱ ᱠᱚ ᱫᱷᱟᱹᱨᱛᱤ ᱥᱟᱱᱟᱢ ᱛᱮᱦᱮᱱ, ᱡᱷᱟᱸᱠ ᱡᱷᱟᱸᱠ ᱡᱷᱟᱞᱠᱟᱣ ᱨᱟᱠᱟᱵ ᱠᱟᱱ᱾ ᱠᱷᱮᱨᱣᱟᱞ ᱠᱚᱣᱟᱜ ᱯᱩᱞᱥᱩ ᱯᱩᱞᱥᱩ ᱞᱮᱱ ᱞᱟᱜᱟᱢ᱾ ᱦᱤᱦᱤᱲᱤ ᱯᱤᱯᱤᱲᱤ ᱪᱟᱹᱭ ᱪᱟᱢᱯᱟ ᱵᱟᱫᱚᱞᱤ ᱠᱚᱭᱰᱟ, ᱵᱚᱸᱜᱟ ᱫᱤᱥᱚᱢ ᱵᱟᱦᱟ ᱜᱟᱲ ᱡᱟᱹᱯᱤᱫ ᱦᱚᱲ ᱠᱚ ᱠᱚᱭᱚᱜ ᱯᱷᱟᱨᱪᱟᱭᱮᱫ ᱠᱟᱱ᱾ ᱠᱤᱥᱠᱩ ᱨᱟᱯᱟᱡᱽ ᱢᱟᱱᱰᱤ ᱠᱤᱥᱟᱹᱬ ᱥᱚᱨᱮᱱ ᱥᱤᱯᱟᱹᱦᱤ, ᱦᱟᱸᱥᱫᱟ ᱯᱩᱨᱩᱫᱷᱩᱞ, ᱵᱟᱥᱠᱮ ᱵᱮᱯᱟᱨᱤ, ᱦᱮᱢᱵᱨᱚᱢ ᱢᱟᱹᱫᱟᱹᱲᱤ ᱥᱟᱶᱛᱮ ᱵᱮᱥᱨᱟ ᱱᱟᱪᱚᱱᱤ᱾ ᱱᱟᱭᱠᱮ ᱟᱛᱮᱜᱮ ᱥᱟᱶᱛᱟ ᱫᱚ ᱥᱩᱥᱟᱹᱨᱚᱜᱼᱟ, ᱫᱷᱚᱨᱚᱢ ᱵᱚᱸᱜᱟ ᱵᱩᱨᱩ ᱟᱛᱮᱜᱮ ᱡᱩᱢᱤᱫ ᱫᱚ᱾ ᱥᱚᱛ ᱡᱩᱜᱽ ᱨᱮᱜᱮ ᱠᱚ ᱛᱟᱦᱮᱸ ᱠᱟᱱ, ᱛᱮᱦᱮᱧ ᱟᱢᱮᱢ ᱡᱷᱟᱞᱠᱟᱣ ᱠᱮᱫ ᱠᱚᱣᱟ᱾ ᱡᱤᱣᱤ ᱨᱮ ᱱᱟᱥᱮ ᱦᱚᱸ ᱵᱚᱛᱚᱨ ᱵᱟᱹᱱᱩᱜ, ᱫᱷᱤᱱᱟᱹᱝ ᱯᱟᱞᱮ ᱥᱟᱶᱛᱟ ᱪᱮᱫ ᱮ ᱢᱮᱛᱟᱢ? ᱚᱠᱚᱭ ᱠᱚᱪᱚ ᱠᱚ ᱞᱟᱹᱞᱟᱹᱭ ᱦᱟᱱᱮ, ᱱᱟᱥᱮ ᱱᱟᱥᱮ ᱫᱚ ᱥᱟᱺᱜᱤᱧ ᱨᱮ ᱛᱟᱠᱮᱨᱚᱜ ᱠᱟᱱ᱾ ᱟᱢ ᱱᱟᱭᱠᱮ ᱠᱷᱟᱹᱛᱤᱨ ᱵᱟᱹᱲᱤᱡ ᱵᱚᱸᱜᱟ ᱵᱩᱨᱩ ᱛᱮᱦᱮᱧ ᱦᱚᱨᱚᱜ ᱵᱟᱸᱫᱮ ᱯᱮᱱᱴ ᱠᱚ ᱠᱷᱚᱡᱚᱜ ᱠᱟᱱ᱾ ᱠᱷᱚᱨᱚᱪ ᱠᱷᱚᱨᱪᱟ ᱦᱚᱸ ᱵᱟᱹᱲᱛᱤᱜ ᱠᱟᱱ, ᱥᱩᱥᱟᱹᱨᱤᱭᱟᱹᱢ ᱩᱫᱩᱜᱚᱜ ᱠᱟᱱ᱾ ᱧᱮᱞᱟᱢ ᱧᱮᱞᱟᱢ ᱡᱟᱫᱽᱜᱚ ᱦᱟᱢᱟᱞᱟᱝ ᱠᱩᱭᱟᱹ᱾ ᱡᱚᱦᱟᱨ ᱜᱮ ᱥᱟᱱᱟᱢ ᱫᱤᱥᱚᱢ ᱯᱟᱠᱟᱲ ᱥᱟᱱᱛᱟᱲ ᱵᱚᱭᱦᱟ ᱠᱚᱴᱷᱮᱱ ᱞᱟᱥᱟᱲᱦᱮᱫ ᱜᱮ ᱜᱚᱰ ᱡᱚᱦᱟᱨ ᱮᱢ ᱪᱟᱞ ᱠᱟᱛᱮ ᱢᱤᱫ ᱵᱟᱨ ᱠᱟᱛᱷᱟ ᱠᱷᱟᱴᱚ ᱢᱟᱪᱷᱟ ᱠᱟᱹᱴᱤᱡ ᱜᱟᱞᱚᱪ ᱤᱧ ᱫᱚᱦᱚᱭᱮᱫᱼᱟ᱾ ᱟᱫᱚ ᱡᱟᱦᱟᱸ ᱵᱚᱱ ᱧᱮᱞ ᱵᱟᱲᱟᱭᱮᱫᱼᱟ SNB channel ᱨᱮ, ᱱᱩᱭ ᱡᱟᱦᱟᱸ ᱵᱟᱦᱟᱜᱟᱲ ᱱᱟᱭᱠᱮ ᱢᱮᱛᱟᱭ ᱠᱟᱱᱟ ᱪᱷᱟᱯᱨᱤ᱾ ᱟᱫᱚ ᱡᱟᱦᱟᱸᱭ ᱪᱷᱟᱯᱨᱤ ᱠᱚ ᱞᱟᱹᱭᱫᱟ, ᱞᱟᱹᱭᱮᱫᱼᱟ, ᱱᱚᱣᱟ ᱦᱚᱸᱭ ᱞᱟᱹᱭ ᱠᱟᱜᱼᱟ, ᱵᱟᱝᱟ ᱤᱧ ᱦᱚᱲ ᱠᱚ ᱞᱟᱹᱭᱟᱹᱧ ᱠᱟᱱᱟ ᱩᱱᱤ ᱫᱚ ᱪᱷᱟᱯᱨᱤ ᱱᱟᱭᱠᱮ ᱠᱟᱱᱟᱭ᱾ ᱟᱨ ᱵᱟᱝᱢᱟ ᱥᱩᱛᱨᱚ ᱛᱮ ᱟᱡ ᱠᱷᱚᱵᱚᱨᱮ ᱧᱟᱢᱮᱜᱼᱟ᱾ ᱟᱫᱚ ᱥᱩᱛᱨᱚ ᱛᱮ ᱚᱠᱚᱭ ᱴᱷᱮᱱ ᱠᱷᱚᱱ ᱠᱷᱚᱵᱚᱨᱮ ᱧᱟᱢᱮᱜᱼᱟ, ᱚᱱᱟ ᱦᱚᱸᱛᱚ ᱟᱞᱮ ᱞᱮ ᱵᱟᱲᱟᱭᱟ ᱥᱮ᱾ ᱚᱠᱚᱭ ᱴᱷᱮᱱ ᱠᱷᱚᱱᱟᱜ ᱠᱷᱚᱵᱚᱨᱮ ᱧᱟᱢᱮᱜᱼᱟ? ᱩᱱᱠᱩ ᱫᱚ ᱱᱚᱝᱠᱟᱱ ᱦᱚᱲ ᱠᱟᱱᱟ ᱠᱚ, ᱪᱷᱟᱹᱛᱤᱠ ᱵᱚᱸᱜᱟ ᱥᱮᱵᱟ ᱦᱚᱲ ᱠᱟᱱᱟ ᱠᱚ, ᱚᱡᱷᱟ ᱵᱚᱸᱜᱟ ᱥᱮᱵᱟ ᱦᱚᱲ ᱠᱟᱱᱟ ᱠᱚ᱾ ᱚᱡᱷᱟ ᱵᱚᱸᱜᱟ ᱥᱮᱵᱟ ᱦᱚᱲ ᱫᱚ ᱱᱚᱝᱠᱟᱱ ᱞᱩᱛᱩᱨ ᱯᱷᱮᱰ ᱨᱮ ᱵᱚᱸᱜᱟ ᱥᱮᱵᱟ ᱦᱚᱲ ᱠᱟᱱᱟ ᱠᱚ᱾ ᱩᱱᱠᱩ ᱛᱮᱦᱮᱧ ᱵᱚᱛᱚᱨ ᱞᱟᱜᱟᱣ ᱠᱟᱜ ᱠᱚᱣᱟ ᱱᱚᱝᱠᱟ, ᱱᱟᱭᱠᱮ ᱵᱟᱵᱟ ᱡᱩᱫᱤ ᱱᱩᱠᱩ ᱵᱚᱸᱜᱟ ᱵᱩᱨᱩ ᱠᱚ ᱟᱞᱮ ᱱᱩᱠᱩ ᱛᱩᱞᱩᱡ ᱮ ᱥᱚᱫᱚᱨ ᱞᱮᱭᱟ, ᱠᱟᱹᱴᱤᱡ ᱞᱟᱡᱟᱣ ᱵᱚᱛᱚᱨ ᱠᱚ ᱵᱩᱡᱷᱟᱹᱣᱮᱫᱼᱟ᱾ ᱚᱱᱟᱛᱮ SNB ᱠᱟᱹᱴᱤᱡ ᱩᱱᱠᱩ ᱴᱷᱮᱱ ᱵᱟᱨᱭᱟ ᱜᱟᱱ ᱜᱷᱩᱥ ᱦᱟᱛᱟᱣ ᱠᱟᱛᱮ ᱱᱚᱝᱠᱟᱱᱟᱜ ᱠᱟᱹᱢᱤ ᱫᱚᱭ ᱮᱛᱚᱦᱚᱵ ᱟᱠᱟᱫᱼᱟ᱾ ᱵᱟᱝᱢᱟ ᱩᱱᱠᱩ ᱡᱟᱦᱟᱸᱭ ᱥᱩᱛᱨᱚ ᱠᱚ ᱮᱢᱟᱭ ᱠᱟᱱ ᱫᱚ, ᱩᱱᱠᱩ ᱫᱚ ᱟᱞᱮ ᱫᱚ ᱟᱹᱰᱤ ᱜᱟᱱ ᱞᱮ ᱴᱷᱟᱹᱣᱠᱟᱹ ᱠᱚᱣᱟ᱾ ᱟᱫᱚ ᱢᱟ ᱪᱮᱫ ᱠᱚᱠᱚ ᱵᱟᱲᱟᱭᱟ, ᱟᱫᱚ ᱱᱤᱛ ᱦᱚᱸ ᱵᱟᱹᱵᱩ ᱵᱟᱢ ᱥᱚᱫᱚᱨᱮᱫ ᱫᱚ᱾ ᱵᱟᱝᱢᱟ ᱪᱮᱛᱟᱢ ᱞᱟᱹᱭᱮᱫᱼᱟ ᱡᱮ ᱵᱟᱦᱟᱜᱟᱲ ᱱᱟᱭᱠᱮ ᱫᱚ ᱦᱟᱸᱜ ᱰᱟᱹᱱ ᱰᱟᱹᱯᱟᱹᱱ ᱟᱛᱮ ᱫᱟᱞ ᱛᱟᱯᱟᱢ ᱦᱚᱪᱚ ᱟᱠᱟᱫ ᱠᱚᱣᱟᱭ᱾ ᱟᱫᱚ ᱚᱱᱟ ᱵᱤᱪᱟᱹᱨ ᱫᱚ ᱚᱠᱟᱨᱮ ᱛᱚᱯᱟ ᱟᱠᱟᱱᱟ, ᱚᱱᱟ ᱯᱟᱸᱡᱟ ᱩᱰᱩᱠ ᱨᱮᱱᱟᱜ ᱫᱟᱭᱤᱛᱛᱚ ᱢᱟ ᱟᱢᱟᱜ ᱠᱟᱱᱟ᱾ ᱫᱤᱥᱚᱢ ᱦᱚᱲ ᱥᱟᱢᱟᱝ ᱨᱮ ᱱᱚᱣᱟ ᱮᱲᱮ ᱠᱟᱛᱷᱟᱢ ᱞᱟᱹᱭᱮᱫ ᱫᱚ, ᱮᱲᱮ ᱠᱟᱛᱷᱟ ᱞᱟᱹᱭ ᱠᱟᱛᱮ ᱵᱷᱤᱰᱤᱭᱳ ᱫᱚ ᱟᱞᱚᱢ ᱵᱮᱱᱟᱣᱟ, ᱨᱤᱠᱩᱭᱮᱥᱴᱟᱢ ᱠᱟᱱᱟᱞᱮ᱾ ᱵᱟᱝᱠᱷᱟᱱ ᱛᱟᱭᱚᱢ ᱫᱤᱱ ᱫᱚ ᱟᱢ ᱪᱮᱛᱟᱱ ᱨᱮ ᱚᱠᱟᱴᱟᱜ ᱞᱟᱹᱠᱛᱤ ᱨᱮᱱᱟᱜ ᱢᱮᱱᱟᱜᱼᱟ, ᱚᱱᱟ ᱜᱮ ᱦᱟᱸᱜ ᱞᱮ ᱥᱚᱝ ᱟᱢᱟ᱾ ᱟᱫᱚ ᱫᱟᱭᱟ ᱠᱟᱛᱮ ᱱᱩᱠᱩ ᱵᱩᱞ ᱢᱟᱛᱟᱞ, ᱱᱩᱭ ᱡᱟᱦᱟᱸ, ᱟᱨᱚ ᱠᱟᱹᱴᱤᱡ ᱞᱤᱧ ᱞᱟᱹᱭᱟᱜ ᱜᱮ, ᱵᱟᱱᱮᱥᱥᱚᱨᱮᱢ ᱟᱹᱜᱩ ᱞᱮᱫᱮᱭᱟ, ᱵᱟᱱᱮᱥᱥᱚᱨᱟᱜ ᱚᱲᱟᱜ ᱦᱩᱭᱩᱜ ᱠᱟᱱᱟ ᱢᱟᱵᱟ᱾ ᱟᱫᱚ ᱩᱱᱤ ᱫᱚ ᱢᱤᱫᱴᱟᱝ ᱵᱷᱟᱲᱟᱴᱤᱭᱟᱹ ᱠᱟᱱᱟᱭ, ᱩᱱᱤ ᱫᱚ ᱪᱟᱜ ᱮᱢ ᱟᱹᱜᱩᱭᱮ ᱠᱟᱱᱟ? ᱡᱟᱦᱟᱸᱭ ᱥᱟᱶᱛᱟ ᱨᱮ ᱤᱭᱟᱹ ᱢᱮᱱᱟᱜ ᱛᱟᱠᱚᱣᱟ, ᱫᱚᱨᱚᱫ ᱢᱮᱱᱟᱜ ᱛᱟᱠᱚᱣᱟ, ᱚᱱᱠᱟᱱ ᱦᱚᱲ ᱟᱹᱜᱩᱣᱟᱞᱮᱢ᱾ ᱚᱱᱠᱟᱱ ᱯᱚᱫᱟᱫᱷᱤᱠᱟᱨ ᱥᱟᱶᱛᱟ ᱥᱩᱥᱟᱹᱨᱤᱭᱟᱹ ᱠᱚ ᱟᱹᱜᱩ ᱠᱚᱢ᱾ ᱟᱢ ᱵᱩᱞ ᱢᱟᱛᱟᱞ ᱦᱚᱲ ᱟᱹᱜᱩ ᱠᱟᱛᱮ ᱮᱲᱮ ᱠᱟᱛᱷᱟᱢ ᱨᱚᱲᱮᱫᱼᱟ, ᱱᱚᱣᱟ ᱫᱚ ᱡᱟᱹᱱᱤᱡ ᱟᱞᱮ ᱵᱟᱞᱮ ᱢᱟᱱᱟᱣᱟ᱾ ᱱᱚᱣᱟ ᱫᱚ ᱠᱟᱹᱴᱤᱡ ᱥᱟᱵᱫᱷᱟᱱᱚᱜ ᱢᱮ᱾ ᱟᱨ ᱡᱩᱫᱤ ᱚᱱᱠᱟᱛᱮ ᱯᱩᱭᱥᱟᱹ ᱫᱚ ᱟᱞᱚᱢ ᱨᱳᱡᱽᱜᱟᱨᱟ᱾ ᱟᱢ ᱠᱮᱥᱤᱭᱟᱲᱤ ᱵᱟᱥ ᱥᱴᱮᱱᱰ ᱨᱮ, ᱞᱟᱹᱭᱟᱢ ᱠᱟᱹᱱᱟᱹᱧ, ᱫᱮᱵᱟᱥᱤᱥ ᱵᱟᱹᱵᱩ, SNB channel, ᱠᱮᱥᱤᱭᱟᱲᱤ ᱵᱟᱥ ᱥᱴᱮᱱᱰ ᱨᱮ ᱛᱷᱟᱹᱨᱤ ᱟᱛᱮ ᱫᱩᱲᱩᱵ ᱢᱮ᱾ ᱱᱚᱣᱟ ᱠᱷᱚᱱ ᱟᱹᱰᱤ ᱠᱚᱢ ᱯᱚᱨᱤᱥᱨᱚᱢ ᱛᱮ ᱯᱚᱭᱥᱟ ᱫᱚᱢ ᱨᱳᱡᱽᱜᱟᱨ ᱫᱟᱲᱮᱭᱟᱜᱼᱟ᱾ ᱟᱨ ᱱᱚᱜᱼᱚᱭ ᱡᱮᱢ ᱞᱟᱹᱭᱮᱫᱟ ᱡᱮ ᱪᱷᱟᱯᱨᱤ, ᱭᱟ ᱪᱷᱟᱯᱨᱤ ᱫᱚ ᱚᱠᱟ ᱠᱷᱚᱱ ᱦᱮᱡ ᱮᱱᱟ ᱦᱳ? ᱪᱷᱟᱯᱨᱤ ᱢᱟ ᱟᱯᱮ ᱴᱷᱮᱱ ᱦᱚᱸᱛᱚ ᱮᱦᱚᱵ ᱞᱮᱱᱟ ᱪᱷᱟᱯᱨᱤ, ᱡᱟᱦᱟᱸ 30ᱥᱮ ᱡᱩᱱ ᱯᱮ ᱢᱟᱱᱟᱣᱟ ᱢᱮᱱᱛᱮ ᱦᱚᱨ ᱜᱷᱮᱨᱟᱣ ᱠᱟᱛᱮ ᱪᱟᱸᱫᱟ ᱯᱮ ᱟᱹᱫᱟᱹᱭᱮᱫ ᱛᱟᱦᱮᱸᱫ᱾ ᱚᱸᱰᱮ ᱯᱩᱞᱤᱥ ᱯᱨᱚᱥᱟᱥᱚᱱ ᱥᱮᱱ ᱠᱟᱛᱮ ᱫᱮᱭᱟ ᱠᱚᱠᱚ ᱫᱟᱞ ᱯᱚᱴᱟᱜ ᱠᱮᱫ ᱛᱟᱯᱮ ᱫᱚ᱾ ᱱᱚᱣᱟ ᱦᱚᱸ ᱫᱤᱥᱚᱢ ᱦᱚᱲ ᱞᱟᱹᱭᱟ ᱠᱚᱢ ᱠᱟᱹᱴᱤᱡ, ᱪᱮᱫᱟᱜ ᱠᱚ ᱫᱟᱞ ᱠᱮᱫ ᱯᱮᱭᱟ? ᱟᱯᱮ ᱢᱟ ᱥᱩᱥᱟᱹᱨᱤᱭᱟᱹ ᱠᱟᱱ ᱫᱚᱯᱮ᱾ ᱵᱟᱝᱢᱟ ᱟᱯᱮ ᱡᱷᱚᱛᱚ ᱠᱤᱪᱷᱩ ᱯᱮ ᱥᱟᱢᱵᱲᱟᱣ ᱠᱮᱜᱼᱟ, ᱛᱟᱦᱚᱞᱮ ᱯᱟᱨᱜᱟᱱᱟ ᱫᱚ ᱪᱮᱫᱟᱜ ᱯᱮ ᱦᱚᱦᱚᱣᱟᱫ ᱠᱚ ᱛᱟᱦᱮᱸᱫ ᱦᱳ? ᱵᱟᱧᱪᱟᱣ ᱞᱮᱯᱮ ᱢᱮᱱᱛᱮ ᱥᱳᱥᱟᱞ ᱢᱤᱰᱤᱭᱟ ᱨᱮ ᱟᱯᱮᱭᱟᱜ ᱠᱤᱨᱛᱤᱠᱚᱞᱟᱯ ᱯᱮ ᱟᱲᱟᱜ ᱞᱮᱫᱟ ᱥᱮ, ᱡᱮ ᱫᱮᱞᱟ ᱠᱚ ᱫᱟᱞᱮᱫ ᱞᱮᱭᱟ? ᱩᱱᱟᱹᱜ ᱯᱮ ᱥᱩᱥᱟᱹᱨᱤᱭᱟᱹ ᱠᱟᱱ ᱫᱚ᱾ ᱟᱫᱚ ᱱᱚᱣᱟ ᱠᱚᱯᱮ ᱥᱮᱬᱟ ᱟᱠᱟᱫ ᱛᱟᱵᱚᱱᱟ᱾ ᱟᱞᱮ ᱫᱚᱞᱮ ᱴᱷᱟᱹᱣᱠᱟᱹ ᱠᱚᱣᱟ, ᱚᱠᱚᱭ ᱤᱱᱯᱷᱚᱨᱢᱮᱥᱚᱱ ᱠᱚ ᱮᱢᱟᱢ ᱠᱟᱱᱟ, ᱩᱱᱠᱩ ᱫᱚ ᱚᱱᱠᱟ ᱨᱟᱝᱠᱤᱱᱤ ᱥᱮᱵᱟ ᱦᱚᱲ ᱠᱟᱱᱟ ᱠᱚ, ᱡᱤᱥᱩ ᱥᱮᱵᱟ ᱦᱚᱲ ᱠᱟᱱᱟ ᱠᱚ, ᱠᱟᱞᱤ ᱥᱮᱵᱟ ᱦᱚᱲ ᱠᱟᱱᱟ ᱠᱚ, ᱱᱚᱝᱠᱟᱱ ᱠᱚᱜᱮ᱾ ᱟᱫᱚ ᱩᱱᱠᱩ ᱢᱟ ᱱᱤᱛᱚᱜ ᱞᱟᱡᱟᱣ ᱵᱚᱛᱚᱨ ᱠᱚ ᱵᱩᱡᱷᱟᱹᱣᱮᱫᱼᱟ᱾ ᱟᱫᱚ ᱫᱮᱵᱟᱥᱤᱥ ᱵᱟᱹᱵᱩ, SNB channel, ᱟᱢᱤᱧ ᱞᱟᱹᱭᱟᱢ ᱠᱟᱱᱟ, ᱚᱠᱚᱭ ᱤᱱᱯᱷᱚᱨᱢᱮᱥᱚᱱ ᱠᱚ ᱮᱢᱟᱢ ᱠᱟᱱᱟ, ᱩᱱᱠᱩ ᱚᱱᱟ ᱞᱟᱡᱟᱣ ᱫᱚ, ᱟᱫᱚ ᱱᱟᱭᱠᱮ ᱵᱟᱵᱟ ᱫᱚ ᱩᱱᱠᱩ ᱫᱚ ᱵᱟᱭ ᱡᱳᱨᱮᱫ ᱠᱚᱣᱟ ᱥᱮ, ᱡᱮ ᱫᱮᱞᱟ ᱦᱤᱡᱩᱜ ᱯᱮ᱾ ᱟᱫᱚ ᱟᱠᱚ ᱠᱟᱞᱤ ᱥᱮᱵᱟ ᱠᱮᱫᱮ, ᱨᱟᱝᱠᱤᱱᱤ ᱥᱮᱵᱟ ᱠᱮᱫᱮ, ᱚᱸᱰᱮ ᱫᱚ ᱞᱟᱹᱞᱟᱹᱭ ᱫᱚ ᱵᱟᱭ ᱪᱟᱞᱟᱜ ᱠᱟᱱᱟ᱾ ᱟᱫᱚ ᱪᱮᱫᱟᱜ ᱠᱚ ᱞᱟᱡᱟᱜ ᱠᱟᱱᱟ? ᱟᱫᱚ ᱞᱟᱡᱟᱣ ᱠᱚᱫᱚ ᱠᱟᱹᱴᱤᱡ ᱠᱚ ᱫᱚᱦᱚ ᱠᱟᱜ ᱢᱟ, ᱟᱨ ᱵᱟᱝᱠᱷᱟᱱ ᱵᱷᱟᱜᱽ ᱛᱮ ᱩᱱᱠᱩ ᱥᱮᱛᱟ ᱥᱩᱠᱨᱤ ᱠᱚ ᱮᱢᱟ ᱠᱚᱢᱟ᱾ ᱚᱱᱟ ᱠᱟᱹᱴᱤᱡ ᱞᱟᱹᱭ ᱥᱮᱬᱟ ᱵᱩᱡᱷᱟᱹᱣ ᱟᱠᱚ ᱢᱮ᱾ ᱟᱹᱛᱷᱟᱹᱲᱤ ᱮᱲᱮ ᱵᱷᱤᱰᱤᱭᱳ ᱟᱞᱚᱢ ᱵᱮᱱᱟᱣᱟ᱾ ᱟᱢ ᱦᱟᱛ ᱡᱳᱲ ᱠᱟᱛᱮ ᱞᱮ ᱞᱟᱹᱭᱟᱢ ᱠᱟᱱᱟ᱾ ᱟᱨ ᱱᱚᱝᱠᱟ ᱫᱤᱥᱚᱢ ᱦᱚᱲ ᱟᱞᱚᱢ ᱵᱷᱤᱲᱠᱟᱹᱣ ᱠᱚᱣᱟ᱾ ᱪᱮᱫᱟᱜ ᱥᱮ ᱟᱞᱮ ᱚᱡᱷᱟ ᱵᱚᱸᱜᱟ ᱩᱱᱠᱩ ᱞᱩᱛᱩᱨ ᱯᱷᱮᱰ ᱨᱮ ᱥᱮᱵᱟ ᱦᱚᱲ ᱫᱚ ᱩᱱᱠᱩ ᱫᱚᱞᱮ ᱧᱮᱞ ᱟᱠᱟᱫ ᱠᱚᱣᱟ, ᱩᱱᱠᱩ ᱜᱮ ᱦᱟᱸᱜ ᱟᱢ ᱫᱚ ᱤᱱᱯᱷᱚᱨᱢᱮᱥᱚᱱ ᱠᱚ ᱮᱢᱟᱢ ᱠᱟᱱᱟ᱾ ᱫᱟᱭᱟ ᱠᱟᱛᱮ ᱱᱚᱝᱠᱟᱱᱟᱜ ᱵᱩᱞ ᱢᱟᱛᱟᱞ ᱦᱚᱲ ᱫᱚ ᱟᱞᱚᱢ ᱟᱹᱜᱩ ᱠᱚᱣᱟ᱾ ᱵᱟᱱᱮᱥᱥᱚᱨ ᱞᱮᱠᱟᱱ ᱠᱚ᱾ ᱦᱮᱸ, ᱵᱷᱟᱹᱜᱤ ᱦᱚᱲ ᱟᱹᱜᱩ ᱠᱚᱢ, ᱵᱷᱟᱹᱜᱤ ᱦᱚᱲ᱾ ᱚᱠᱚᱭ ᱥᱟᱶᱛᱟ ᱨᱮᱱᱟᱜ ᱠᱷᱩᱵ ᱠᱚ ᱵᱟᱲᱟᱭᱟ, ᱚᱱᱠᱟᱱ ᱠᱚ ᱟᱹᱜᱩ ᱠᱚᱢ᱾ ᱚᱱᱠᱟ ᱟᱞᱮ ᱫᱩᱲᱩᱵ ᱥᱟᱱᱟᱭᱮᱫ ᱞᱮᱭᱟ ᱟᱹᱰᱤᱜᱟᱱ᱾ ᱱᱟᱭᱠᱮ ᱵᱟᱵᱟ ᱢᱟᱲᱟᱝ ᱛᱮᱦᱚᱸᱭ ᱞᱟᱹᱭ ᱟᱠᱟᱫᱼᱟ, ᱟᱨᱦᱚᱸᱭ ᱞᱟᱹᱭᱟ᱾ ᱛᱚᱵᱮ ᱠᱟᱹᱢᱤ ᱦᱚᱨᱟ ᱫᱚᱞᱮ ᱞᱟᱦᱟ ᱤᱫᱤ ᱜᱮᱭᱟ᱾ ᱡᱟᱦᱟᱸ ᱞᱮᱠᱟᱱ ᱯᱩᱨᱩᱫᱷᱩᱞ ᱯᱮ ᱦᱤᱡᱩᱜ ᱠᱟᱱᱟ, ᱦᱤᱡᱩᱜ ᱯᱮ᱾ ᱟᱞᱮ ᱫᱚ ᱡᱚᱛᱚ ᱨᱚᱠᱚᱢ ᱥᱟᱯᱲᱟᱣ ᱠᱟᱛᱮ ᱢᱮᱱᱟᱜ ᱞᱮᱭᱟ᱾ ᱱᱚᱰᱮ ᱡᱟᱦᱟᱸ ᱛᱤᱱᱟᱹᱜ ᱠᱟᱹᱢᱤᱭᱟᱹ ᱠᱚ ᱢᱮᱱᱟᱜ ᱞᱮᱭᱟ, ᱟᱞᱮ ᱫᱚ ᱠᱚᱭᱚᱜ ᱛᱟᱺᱜᱤ ᱨᱮ ᱢᱮᱱᱟᱜ ᱞᱮᱭᱟ᱾ ᱡᱚᱦᱟᱨ ᱜᱮ᱾ ᱟᱨ ᱱᱚᱝᱠᱟ ᱮᱲᱮ ᱵᱷᱤᱰᱤᱭᱳ ᱵᱮᱱᱟᱣ ᱠᱟᱛᱮ ᱯᱩᱭᱥᱟᱹ ᱫᱚ ᱟᱞᱚᱢ ᱨᱳᱡᱽᱜᱟᱨᱟ᱾ ᱚᱱᱮᱧ ᱞᱟᱹᱭᱟᱫ ᱢᱮᱭᱟ ᱥᱮ, ᱠᱮᱥᱤᱭᱟᱲᱤ ᱵᱟᱥ ᱥᱴᱮᱱᱰ ᱨᱮ ᱛᱷᱟᱹᱨᱤᱭᱟᱛᱮ ᱫᱩᱲᱩᱵ ᱢᱮ᱾ ᱡᱚᱦᱟᱨ ᱜᱮ᱾ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱜᱚᱰ ᱡᱚᱦᱟᱨ᱾ ᱟᱹᱞᱤᱧ ᱵᱤᱫᱩ ᱪᱟᱸᱫᱟᱱ ᱡᱟᱦᱮᱨ ᱜᱟᱲ, ᱫᱤᱥᱚᱢ ᱡᱟᱦᱮᱨ ᱜᱟᱲ ᱨᱤᱱᱤᱡ ᱢᱤᱫ ᱠᱟᱹᱢᱤᱭᱟᱹ᱾ ᱛᱚ ᱟᱹᱞᱤᱧ ᱦᱚᱸ ᱥᱳᱥᱟᱞ ᱢᱤᱰᱤᱭᱟ ᱨᱮ ᱵᱮᱥ ᱠᱤᱪᱷᱩ ᱵᱷᱤᱰᱤᱭᱳ ᱧᱮᱞ ᱠᱟᱛᱮᱫ ᱟᱹᱞᱤᱧ ᱦᱚᱸ ᱠᱤᱪᱷᱩ ᱠᱟᱛᱷᱟ ᱫᱚᱦᱚ ᱥᱟᱱᱟᱭᱮᱫ ᱞᱤᱧᱟ᱾ ᱛᱚ ᱡᱟᱦᱟᱸᱭ SNB news ᱡᱟᱦᱟᱸᱭ ᱪᱟᱹᱞᱩᱭᱮᱫ ᱫᱚᱭ, ᱥᱟᱱᱛᱟᱞᱤ ᱱᱤᱭᱩᱡᱽ ᱵᱚᱭ ᱢᱮᱱᱛᱮ ᱩᱯᱨᱩᱢ ᱮᱢ ᱟᱠᱟᱫ ᱛᱟᱭ ᱫᱚ, ᱛᱚ ᱩᱱᱤ ᱤᱫᱤ ᱠᱟᱛᱮ ᱠᱤᱪᱷᱩ ᱠᱟᱛᱷᱟ ᱞᱤᱧ ᱞᱟᱹᱭᱟ᱾ ᱜᱚᱢᱠᱮ, ᱟᱹᱵᱤᱱ ᱢᱟ ᱱᱤᱭᱩᱡᱽ ᱨᱤᱯᱳᱨᱴᱟᱨ ᱵᱤᱱ ᱞᱟᱹᱭᱚᱜ ᱠᱟᱱᱟ, ᱟᱞᱮ ᱵᱟᱠᱷᱟᱱ ᱱᱤᱛᱚᱜ ᱢᱩᱨᱩᱠ ᱜᱮᱭᱟᱞᱮ ᱥᱮ ᱚᱞᱚᱜ ᱯᱟᱲᱦᱟᱣ ᱛᱮᱞᱮ ᱠᱚᱢ ᱜᱮᱭᱟ, ᱵᱟᱞᱮ ᱵᱟᱲᱟᱭᱟ᱾ ᱟᱹᱵᱤᱱ ᱛᱚ ᱦᱟᱸᱜ ᱡᱟᱹᱥᱛᱤ ᱵᱤᱱ ᱵᱟᱲᱟᱭᱟ, ᱢᱳᱵᱟᱭᱤᱞ ᱥᱮᱬᱟ ᱥᱮᱬᱟ ᱦᱟᱴᱟᱜ ᱞᱮᱠᱟᱱ ᱢᱳᱵᱟᱭᱤᱞ ᱵᱤᱱ ᱜᱷᱟᱱᱴᱟ ᱵᱟᱲᱟᱭᱟ᱾ ᱛᱚ ᱟᱹᱵᱤᱱ ᱚᱠᱟ ᱠᱮᱴᱟᱜᱚᱨᱤ ᱨᱮᱱ ᱠᱟᱱᱟ ᱵᱤᱱ? ᱟᱹᱵᱤᱱ ᱥᱳᱥᱟᱞ ᱢᱤᱰᱤᱭᱟ ᱵᱤᱱ ᱪᱟᱹᱞᱩᱭᱮᱫ ᱫᱚ, ᱟᱹᱵᱤᱱ ᱫᱚ ᱨᱤᱯᱳᱨᱴᱟᱨ ᱠᱟᱱᱟ ᱵᱤᱱ ᱥᱮ ᱮᱠᱷᱚᱱ ᱨᱳᱥᱴᱟᱨ ᱠᱟᱱᱟ ᱵᱤᱱ ᱥᱮ ᱮᱠᱷᱚᱱ ᱟᱨᱦᱚᱸ ᱪᱤᱞᱤ ᱠᱚ ᱢᱮᱱᱟᱜ ᱠᱚᱣᱟ, ᱨᱤᱞᱥ ᱵᱷᱤᱰᱤᱭᱳ ᱠᱚ ᱵᱮᱱᱟᱣ ᱠᱚ, ᱚᱱᱠᱟᱱ ᱠᱚ ᱠᱟᱱᱟ ᱵᱤᱱ? ᱟᱹᱵᱤᱱ ᱡᱩᱫᱤ ᱵᱤᱱ ᱨᱤᱯᱳᱨᱴᱟᱨ ᱠᱟᱱ ᱠᱷᱟᱱ ᱨᱤᱯᱳᱨᱴᱟᱨ ᱞᱮᱠᱟ ᱠᱟᱹᱢᱤ ᱵᱤᱱ ᱥᱮ, ᱚᱱᱟ ᱛᱮᱜᱮ ᱟᱹᱵᱤᱱᱟᱜ ᱪᱮᱱᱮᱞ ᱫᱚᱠᱚ ᱴᱷᱤᱠᱟᱹᱭᱟ᱾ ᱛᱮᱦᱮᱧ ᱨᱤᱯᱳᱨᱴᱟᱨ ᱧᱩᱛᱩᱢ ᱛᱮ ᱪᱮᱫᱟᱜ ᱟᱹᱵᱤᱱ ᱦᱚᱲ ᱵᱤᱱ ᱫᱷᱟᱸᱫᱟᱭᱮᱫ ᱠᱚᱣᱟ? ᱵᱮᱵᱽᱥᱟ ᱠᱟᱹᱨᱠᱷᱟᱱᱟ ᱵᱤᱱ ᱟᱨᱟᱢᱵᱚ ᱟᱠᱟᱫᱼᱟ᱾ ᱛᱮᱦᱮᱧ ᱨᱤᱯᱳᱨᱴᱟᱨ ᱫᱚ, ᱢᱤᱫᱴᱤᱡ ᱨᱤᱯᱳᱨᱴᱟᱨ ᱫᱚ ᱱᱚᱝᱠᱟ ᱫᱚ ᱵᱟᱠᱚ ᱠᱟᱹᱢᱤᱭᱟ᱾ ᱛᱮᱦᱮᱧ ᱡᱟᱦᱟᱸᱭ ᱜᱮᱵᱤᱱ ᱟᱹᱜᱩᱭᱮᱫ ᱠᱚᱣᱟ ᱥᱳᱥᱟᱞ ᱢᱤᱰᱤᱭᱟ ᱨᱮᱵᱤᱱ ᱨᱚᱲ ᱦᱚᱪᱚᱭᱮᱫ ᱠᱚᱣᱟ, ᱚᱱᱟ ᱢᱟᱛᱚ ᱟᱹᱰᱤ ᱴᱷᱤᱠ, ᱟᱹᱰᱤ ᱵᱷᱟᱜᱮ, ᱟᱹᱰᱤ ᱱᱟᱯᱟᱭ, ᱥᱟᱨᱦᱟᱣ ᱜᱮ᱾ ᱢᱮᱱᱠᱷᱟᱱ ᱟᱹᱵᱤᱱ ᱡᱚᱠᱷᱚᱱ ᱠᱷᱩᱫ ᱟᱹᱵᱤᱱ ᱚᱱᱟ ᱨᱮᱵᱤᱱ ᱵᱚᱞᱚᱱ ᱠᱟᱱᱟ, ᱤᱱᱵᱷᱚᱞᱵᱚᱜ ᱠᱟᱱᱟ ᱵᱤᱱ, ᱟᱹᱵᱤᱱᱟᱜ ᱪᱮᱫ ᱨᱟᱹᱜᱤ ᱨᱟᱹᱥ ᱪᱮᱫ ᱢᱮᱱᱟᱜ ᱛᱟᱹᱵᱤᱱᱟ, ᱚᱱᱟ ᱫᱚ ᱟᱹᱵᱤᱱ ᱜᱮᱵᱤᱱ ᱵᱟᱲᱟᱭᱟ᱾ ᱡᱚᱠᱷᱚᱱ ᱵᱤᱱ ᱤᱱᱵᱷᱚᱞᱵᱷᱚᱜ ᱠᱟᱱᱟ, ᱛᱚᱠᱷᱚᱱ ᱫᱚ ᱟᱹᱵᱤᱱ ᱫᱚ ᱚᱱᱟ ᱨᱮᱱᱟᱜ ᱫᱚ ᱪᱷᱟᱱᱛᱟ ᱪᱷᱮᱠᱟ ᱫᱚᱵᱤᱱ ᱧᱟᱢ ᱜᱮᱭᱟ᱾ ᱢᱮᱱᱠᱷᱟᱱ ᱛᱚᱠᱷᱚᱱ ᱫᱚ ᱟᱞᱚᱵᱤᱱ ᱞᱟᱹᱭᱟ ᱡᱮ ᱦᱟᱱᱮ ᱟᱨᱦᱚᱸ ᱠᱤᱪᱷᱩ ᱚᱱᱠᱟ ᱠᱚ ᱧᱮᱞ ᱟᱠᱟᱱᱟ, ᱠᱤᱪᱷᱩ ᱨᱤᱯᱳᱨᱴᱟᱨ ᱠᱚ ᱫᱟᱞ ᱠᱚ ᱡᱚᱢ ᱟᱠᱟᱜᱼᱟ ᱥᱮᱠᱚ ᱞᱟᱜᱟ ᱠᱟᱛᱮ ᱠᱚ ᱤᱭᱟᱹ ᱠᱟᱜ ᱠᱚᱣᱟ᱾ ᱟᱫᱚ ᱦᱟᱸᱜ ᱟᱹᱵᱤᱱ ᱫᱚ ᱦᱟᱸᱜ ᱱᱟᱥᱮ ᱪᱷᱮᱠᱟ ᱛᱮᱜᱮ ᱡᱩᱫᱤ ᱟᱹᱵᱤᱱ ᱵᱤᱱ ᱞᱟᱹᱭᱟ ᱦᱟᱸᱜ ᱠᱚ ᱵᱟᱦᱟ ᱜᱟᱲ ᱠᱷᱚᱱ ᱠᱚ ᱫᱟᱞ ᱞᱩᱴᱩ ᱯᱩᱴᱩ ᱠᱤᱫᱤᱧᱟ, ᱟᱨ ᱫᱷᱩᱲᱤ ᱠᱚᱠᱚ ᱰᱤᱜᱽᱞᱟᱹᱣ ᱠᱮᱫ ᱛᱤᱧᱟ, ᱠᱚ ᱚᱛᱟ ᱠᱤᱫᱤᱧᱟ ᱠᱚ ᱦᱟᱸᱜ, ᱱᱚᱝᱠᱟᱱᱟᱜ ᱢᱮᱥᱮᱡᱽ ᱵᱟᱨᱛᱟ ᱫᱚ ᱟᱞᱚᱵᱤᱱ ᱮᱢᱟ ᱠᱚᱣᱟ᱾ ᱟᱹᱵᱤᱱᱟᱜ ᱯᱚᱨᱫᱟ ᱯᱷᱟᱸᱥ ᱟᱠᱟᱱᱟ᱾ ᱠᱟᱨᱚᱱ ᱟᱹᱵᱤᱱ ᱵᱮᱠᱛᱤᱜᱚᱛᱚ ᱱᱟᱭᱠᱮ ᱵᱟᱵᱟ ᱚᱯᱚᱢᱟᱱ ᱨᱮᱱᱟᱜ ᱚᱫᱷᱤᱠᱟᱨ ᱫᱚ ᱚᱠᱚᱭ ᱮᱢᱟᱜ ᱵᱤᱱᱟ? ᱪᱷᱟᱹᱯᱨᱤ ᱠᱟᱱᱟᱭ, ᱰᱷᱩᱝᱜᱤ ᱚᱡᱷᱟ ᱵᱟᱵᱟ ᱠᱟᱱᱟᱭ᱾ ᱟᱨᱮ, ᱚᱱᱟ ᱫᱚ ᱫᱤᱥᱚᱢ ᱢᱟᱹᱱᱢᱤ ᱠᱚ ᱵᱤᱪᱟᱹᱨᱟ᱾ ᱚᱱᱟ ᱫᱚ ᱟᱢ ᱞᱟᱹᱭ ᱨᱮᱱᱟᱜ ᱫᱚ ᱠᱳᱱᱳ ᱫᱚᱨᱠᱟᱨ ᱵᱟᱹᱱᱩᱜ ᱛᱟᱢᱟ᱾ ᱟᱢ ᱢᱟᱢ ᱨᱤᱯᱳᱨᱴᱟᱨ ᱠᱟᱱᱟ ᱥᱮ? ᱪᱷᱟᱹᱯᱨᱤ ᱠᱟᱱ ᱠᱷᱟᱱᱮ ᱤᱱᱟᱹᱜ ᱫᱤᱥᱚᱢ ᱫᱩᱱᱤᱭᱟᱹ ᱢᱟᱹᱱᱢᱤ ᱠᱚ ᱦᱚᱸ ᱡᱟᱞ ᱪᱟᱴᱟ ᱠᱟᱵᱽᱨᱟ ᱵᱚᱫᱟ ᱪᱷᱮᱵᱞᱟ ᱵᱚᱫᱟ ᱦᱩᱭᱩᱜ ᱠᱟᱱᱟᱢ ᱟᱢ᱾ ᱟᱢ ᱦᱩᱭᱩᱜ ᱠᱟᱱᱟᱢ ᱮᱠ ᱱᱚᱢᱵᱚᱨ ᱦᱩᱭᱩᱜ ᱠᱟᱱᱟᱢ, ᱟᱢ ᱦᱩᱭᱩᱜ ᱠᱟᱱᱟᱢ ᱢᱟᱱᱮ ᱪᱷᱟᱹᱯᱨᱤ᱾ ᱦᱚᱲ ᱪᱮᱫ ᱪᱷᱟᱹᱯᱨᱤᱢ ᱞᱟᱹᱭᱟᱫ ᱠᱚᱣᱟ? ᱛᱮᱦᱮᱧ ᱫᱚᱢᱮ ᱜᱮ ᱦᱟᱸᱜ ᱤᱭᱟᱹ ᱵᱷᱟᱭᱨᱟᱞ ᱵᱷᱤᱰᱤᱭᱳ, ᱫᱚᱢᱮ ᱵᱷᱟᱭᱨᱟᱞᱚᱜ ᱠᱟᱱ ᱛᱟᱞᱮᱭᱟ ᱟᱞᱮᱭᱟᱜ ᱵᱷᱤᱰᱤᱭᱳ, ᱚᱱᱟ ᱠᱷᱟᱹᱛᱤᱨ ᱜᱮ ᱟᱨᱦᱚᱸ ᱟᱢ ᱦᱟᱸᱜ ᱯᱚᱯᱩᱞᱟᱨᱮᱫ ᱞᱮᱭᱟ, ᱵᱷᱟᱭᱨᱟᱞᱮᱫ ᱞᱮᱭᱟ᱾ ᱛᱮᱦᱮᱧ ᱟᱢ ᱱᱟᱢᱵᱟᱨ 1 ᱪᱷᱟᱹᱯᱨᱤ ᱠᱟᱱ ᱠᱷᱟᱹᱛᱤᱨ ᱜᱮ ᱛᱮᱦᱮᱧ ᱟᱢ ᱢᱩᱨᱛᱤ ᱯᱩᱡᱟᱹ ᱨᱮᱢ ᱪᱟᱞᱟᱣ ᱞᱮᱱᱟ, ᱡᱟᱦᱟᱸ ᱫᱚ ᱦᱩᱭᱩᱜ ᱠᱟᱱᱟ ᱵᱷᱳᱭᱨᱳᱵᱟᱜ ᱵᱚᱸᱜᱟ ᱵᱩᱨᱩ ᱡᱟᱦᱟᱸ ᱨᱮ ᱦᱩᱭᱩᱜ ᱠᱟᱱᱟ, ᱵᱮᱞᱩᱱ ᱤᱭᱟᱹ ᱠᱟᱛᱮ ᱱᱚᱝᱠᱟᱢ ᱤᱭᱟᱹ ᱵᱟᱲᱟᱜ ᱠᱟᱱ ᱛᱟᱦᱮᱸᱫ, ᱦᱟᱹᱲᱩ ᱞᱮᱠᱟᱢ ᱠᱚᱭᱚᱜ ᱵᱟᱲᱟᱭᱮᱫ ᱛᱟᱦᱮᱸᱫ᱾ ᱪᱷᱟᱹᱯᱨᱤ, ᱱᱟᱢᱵᱟᱨ 1 ᱪᱷᱟᱹᱯᱨᱤ ᱢᱟᱛᱚᱢ ᱟᱢ ᱠᱟᱱᱟ᱾ ᱛᱮᱦᱮᱧ ᱟᱢ ᱨᱤᱯᱳᱨᱴᱟᱨ ᱠᱟᱱᱟ, ᱨᱤᱯᱳᱨᱴᱟᱨ ᱞᱮᱠᱟ ᱠᱟᱹᱢᱤ ᱢᱮ, ᱢᱮᱱᱠᱷᱟᱱ ᱡᱟᱦᱟᱸᱭᱟᱜ ᱯᱟᱨᱥᱚᱱᱟᱞ ᱪᱚᱨᱤᱛᱨᱚ ᱤᱫᱤ ᱠᱟᱛᱮ ᱫᱚ ᱟᱢ ᱫᱚ ᱨᱚᱲ ᱨᱮᱱᱟᱜ ᱚᱫᱷᱤᱠᱟᱨ ᱫᱚ ᱚᱠᱚᱭ ᱮᱢᱟᱜ ᱢᱮᱭᱟ? ᱦᱮᱸ? ᱟᱢ ᱞᱟᱥᱴ ᱣᱟᱨᱱᱤᱝ ᱞᱮ ᱮᱢᱟᱢ ᱠᱟᱱᱟ, ᱟᱢ ᱥᱟᱵᱫᱷᱟᱱᱚᱜ ᱢᱮ᱾ ᱟᱨ ᱟᱢ ᱡᱩᱫᱤ ᱵᱟᱦᱟᱜᱟᱲ ᱡᱟᱦᱟᱸᱭ ᱠᱟᱹᱢᱤᱭᱮᱫᱼᱟᱭ ᱥᱮ ᱡᱟᱦᱟᱸ ᱛᱮᱨᱚᱢ ᱡᱩᱢᱤᱫ ᱜᱟᱶᱛᱟ ᱨᱮᱱ ᱡᱟᱦᱟᱸ ᱛᱤᱱᱟᱹᱜ ᱟᱞᱮ ᱠᱟᱹᱢᱤᱭᱟᱹ ᱠᱚ ᱢᱮᱱᱟᱜ ᱠᱟᱜ ᱠᱚᱣᱟ, ᱛᱮᱦᱮᱧ ᱱᱚᱣᱟ ᱠᱟᱹᱢᱤ ᱡᱩᱫᱤ ᱟᱢ ᱵᱚᱱᱫᱚᱭᱟᱢ, ᱫᱩ ᱟᱞᱮ ᱳᱯᱮᱱ ᱞᱮ ᱟᱲᱟᱜ ᱜᱤᱰᱤᱭᱟᱜ ᱢᱮ, ᱫᱩ ᱵᱚᱱᱫᱚ ᱠᱟᱛᱮ ᱫᱮᱠᱷᱟᱣ ᱢᱮ᱾ ᱟᱞᱮᱭᱟᱜ ᱠᱟᱹᱢᱤ ᱵᱚᱱᱫᱚ ᱠᱟᱛᱮ ᱫᱮᱠᱷᱟᱣ ᱢᱮ᱾ ᱟᱨ ᱟᱢ ᱡᱩᱫᱤᱢ ᱦᱮᱨᱮᱞ ᱦᱚᱯᱚᱱ ᱠᱟᱱ ᱠᱷᱟᱱ ᱥᱟᱹᱨᱤᱜᱮ ᱟᱢ ᱥᱟᱶᱛᱟᱢ ᱥᱩᱥᱟᱹᱨ ᱮᱫᱟ ᱥᱮ ᱥᱟᱱᱛᱟᱲ ᱢᱟᱹᱱᱢᱤ ᱵᱷᱟᱜᱮ ᱢᱮᱥᱮᱡᱽ ᱮᱢ ᱮᱢᱟ ᱠᱚ ᱠᱟᱱᱟ, ᱱᱚᱣᱟ ᱠᱟᱛᱷᱟ ᱤᱧ ᱟᱹᱞᱤᱧᱟᱜ ᱟᱸᱡᱚᱢ, ᱱᱚᱣᱟ ᱠᱟᱛᱷᱟ ᱟᱸᱡᱚᱢ ᱛᱮ ᱦᱟᱸᱜ ᱱᱚᱣᱟ ᱫᱚ ᱟᱞᱚᱵᱤᱱ ᱞᱟᱹᱭᱟ ᱡᱮ ᱤᱧ ᱫᱚᱧ ᱨᱤᱯᱳᱨᱴᱟᱨ ᱠᱟᱱᱟ ᱦᱟᱸᱜ, ᱤᱧ ᱫᱚᱧ ᱯᱟᱥᱱᱟᱣᱤᱡ ᱠᱟᱱᱟ᱾ ᱟᱨ ᱥᱟᱹᱨᱤᱜᱮ ᱡᱩᱫᱤᱢ ᱯᱟᱥᱱᱟᱣᱤᱡ ᱠᱟᱱᱟ, ᱟᱢ ᱫᱚ ᱯᱟᱥᱱᱟᱣ ᱠᱟᱛᱮ ᱛᱟᱦᱮᱱ ᱢᱮ, ᱟᱢ ᱫᱚ ᱯᱟᱨᱥᱚᱱᱟᱞ ᱫᱚ ᱡᱟᱦᱟᱱᱟᱜ, ᱟᱢ ᱫᱚ ᱵᱚᱦᱚᱜ ᱨᱮ ᱯᱚᱠᱚᱴ ᱨᱮᱫᱚ ᱟᱢ ᱫᱚ ᱦᱟᱛᱟᱣ ᱨᱮᱭᱟᱜ, ᱢᱟᱭᱤᱱᱰ ᱨᱮ ᱦᱟᱛᱟᱣ ᱨᱮᱭᱟᱜ ᱫᱚ ᱠᱳᱱᱳ, ᱠᱚᱲᱟᱢ ᱨᱮ ᱦᱟᱛᱟᱣ ᱨᱮᱭᱟᱜ ᱫᱚ ᱠᱳᱱᱳ ᱤᱭᱟᱹ ᱵᱟᱹᱱᱩᱜ ᱛᱟᱢᱟ᱾ ᱠᱚᱲᱟᱢ ᱠᱚᱞᱡᱟ ᱨᱮ ᱡᱩᱫᱤ ᱫᱟᱜ ᱢᱮᱱᱟᱜ ᱛᱟᱢ ᱠᱷᱟᱱ, ᱥᱮ ᱡᱩᱫᱤ ᱜᱮ ᱟᱢ ᱥᱟᱱᱛᱟᱲ ᱦᱚᱯᱚᱱ ᱠᱟᱱ ᱠᱷᱟᱱ, ᱥᱟᱱᱛᱟᱲᱟᱜ ᱢᱟᱭᱟᱢ ᱞᱤᱸᱜᱤᱜ ᱠᱟᱱ ᱠᱷᱟᱱ, ᱛᱟᱦᱚᱞᱮ ᱚᱱᱟ ᱪᱮᱱᱮᱞ ᱨᱮᱜᱮ ᱛᱚᱢ ᱟᱹᱜᱩᱭᱮ ᱠᱟᱱᱟ᱾ ᱵᱷᱚᱵᱮᱱᱫᱚᱨ ᱟᱨ ᱱᱤᱞᱟᱹᱢᱚᱱᱤᱢ ᱟᱹᱜᱩᱭᱮ ᱠᱟᱱᱟ᱾ ᱩᱱᱠᱤᱱ ᱢᱟ ᱵᱚᱸᱜᱟ ᱵᱩᱨᱩ ᱟᱹᱰᱤ ᱢᱟᱨᱟᱝ, ᱫᱚᱢᱮ ᱠᱤᱱ ᱴᱷᱤᱠᱟᱹ ᱠᱚᱣᱟ, ᱫᱚᱢᱮ ᱠᱤᱱ ᱵᱟᱲᱟᱭᱟ, ᱱᱤᱭᱚᱢ ᱱᱮᱢᱟᱪᱟᱨ ᱫᱚᱢᱮ ᱠᱤᱱ ᱵᱟᱲᱟᱭᱟ, ᱫᱚᱢᱮ ᱢᱟᱨᱟᱝ ᱜᱮᱭᱟᱱᱤ ᱦᱚᱲ ᱠᱟᱱᱟ ᱠᱤᱱ᱾ ᱢᱮᱱᱠᱷᱟᱱ ᱚᱱᱟ ᱪᱮᱱᱮᱞ ᱨᱮᱜᱮ ᱛᱚ ᱟᱨᱚ ᱢᱤᱫᱴᱤᱡ ᱜᱮᱭᱟᱱᱤ ᱦᱚᱲᱮᱢ ᱟᱹᱜᱩᱭᱮ ᱠᱟᱱᱟ, ᱯᱚᱱᱰᱤᱛᱮᱢ ᱟᱹᱜᱩᱭᱮ ᱠᱟᱱᱟ᱾ ᱚᱠᱚᱭ ᱠᱟᱱᱟᱭ ᱞᱟᱹᱭ ᱢᱮᱥᱮ? ᱡᱟᱦᱟᱸᱭ ᱥᱟᱭᱮᱱᱥ ᱟᱛᱮ ᱵᱮᱠᱠᱷᱟᱭᱮᱫ ᱫᱚ ᱵᱚᱸᱜᱟ ᱵᱩᱨᱩ ᱵᱟᱹᱱᱩᱜ ᱠᱟᱜ ᱠᱚᱣᱟ, ᱛᱟᱦᱚᱞᱮ ᱩᱱᱠᱤᱱ ᱴᱷᱮᱱ ᱰᱤᱵᱮᱴ ᱨᱮ ᱵᱟᱢ ᱟᱹᱜᱩᱭᱮᱫ ᱠᱤᱱᱟ? ᱩᱱᱟᱹᱜ ᱜᱮ ᱡᱩᱫᱤ ᱟᱢ ᱡᱩᱫᱤᱢ ᱦᱟᱛᱟᱣ ᱠᱟᱜ ᱠᱷᱟᱱ, ᱴᱷᱤᱠᱮᱢ ᱦᱟᱛᱟᱣ ᱠᱟᱜ, ᱫᱤᱥᱚᱢ ᱢᱟᱹᱱᱢᱤᱢ ᱥᱩᱥᱟᱹᱨᱮᱫ ᱠᱚᱣᱟ, ᱵᱷᱟᱜᱮ ᱢᱮᱥᱮᱡᱽ ᱮᱢ ᱮᱢᱟ ᱠᱚ ᱠᱟᱱᱟ᱾ ᱟᱞᱮ ᱢᱟᱛᱚ ᱥᱟᱶᱛᱟ ᱮᱵᱷᱮᱱ ᱞᱮ ᱟᱲᱟᱜ ᱞᱮᱜᱼᱟ ᱥᱮ, ᱪᱮᱫ ᱤᱫᱤ ᱠᱟᱛᱮ ᱠᱩᱠᱞᱤ ᱛᱟᱦᱮᱸ ᱞᱮᱱᱟ, ᱪᱮᱫ ᱵᱷᱤᱰᱤᱭᱳ ᱛᱟᱦᱮᱸ ᱞᱮᱱᱟ, ᱵᱷᱟᱜᱮ ᱴᱷᱤᱠᱮᱢ ᱧᱮᱞ ᱟᱠᱟᱫᱼᱟ? ᱟᱢ ᱞᱮᱠᱟᱱ ᱰᱷᱚᱰᱨᱚ ᱜᱮᱠᱚ ᱦᱩᱭᱩᱜ ᱠᱟᱱᱟ ᱥᱮ ᱫᱟᱞ ᱠᱚ ᱡᱚᱢᱟ, ᱰᱷᱚᱰᱨᱚ ᱢᱤᱰᱤᱭᱟ, ᱟᱢ ᱞᱮᱠᱟᱱ ᱡᱷᱚᱛᱚ ᱢᱤᱰᱤᱭᱟ ᱫᱚ ᱵᱟᱹᱧ ᱞᱟᱹᱭᱟᱠᱚ ᱠᱟᱱᱟ᱾ ᱡᱟᱦᱟᱸᱭ ᱢᱤᱰᱤᱭᱟ ᱧᱩᱛᱩᱢ ᱛᱮ ᱵᱷᱟᱜᱮ ᱠᱚ ᱠᱟᱹᱢᱤᱭᱮᱫᱼᱟ, ᱩᱱᱠᱩ ᱫᱚ ᱟᱭᱢᱟ ᱥᱟᱨᱦᱟᱣ ᱥᱮ ᱞᱟᱥᱟᱲᱦᱮᱫ ᱡᱚᱦᱟᱨᱤᱧ ᱪᱟᱞᱟᱣ ᱠᱟᱱᱟ, ᱢᱮᱱᱠᱷᱟᱱ ᱟᱢ ᱞᱮᱠᱟᱱ ᱡᱟᱦᱟᱸ ᱰᱷᱚᱰᱨᱚ ᱢᱤᱰᱤᱭᱟ ᱥᱮ, ᱢᱟᱱᱮ ᱞᱟᱹᱭ ᱛᱮᱦᱚᱸ ᱞᱟᱡᱟᱣ ᱵᱩᱡᱷᱟᱹᱜ ᱠᱟᱱᱟ ᱟᱢᱟᱜ ᱠᱟᱹᱢᱤ ᱧᱮᱞᱛᱮ᱾ ᱱᱩᱭ ᱫᱚ ᱩᱱᱟᱹᱜ ᱡᱚᱠᱷᱚᱱ ᱧᱮᱞᱟ ᱧᱩ ᱵᱩᱞ ᱠᱟᱛᱮ ᱛᱟᱦᱮᱸ ᱧᱮᱞ ᱠᱟᱫᱟᱭ, ᱚᱱᱟ ᱠᱷᱟᱹᱛᱤᱨ ᱵᱟᱭ ᱵᱩᱡᱷᱟᱹᱣ ᱧᱟᱢ ᱫᱟᱲᱮ ᱠᱟᱣᱫᱟ ᱚᱠᱟᱴᱟᱜ ᱞᱟᱹᱭ ᱠᱟᱫᱟᱭ ᱞᱟᱥᱴ ᱴᱟ᱾ ᱚᱱᱟ ᱠᱷᱟᱹᱛᱤᱨ ᱟᱢ ᱴᱷᱮᱱ SNB ᱞᱟᱹᱭ ᱠᱟᱫᱟ, ᱣᱟᱨᱱᱤᱝ ᱦᱚᱸᱞᱮ ᱮᱢᱟᱢ ᱠᱟᱱᱟ᱾ ᱥᱟᱶᱛᱟ ᱱᱟᱥᱟᱣ ᱛᱮᱦᱮᱧ ᱡᱩᱫᱤ ᱵᱟᱦᱟᱜᱟᱲ ᱡᱟᱦᱟᱸ ᱠᱟᱹᱢᱤᱭᱮᱫᱟᱭ, ᱱᱤᱛᱚᱜ ᱦᱚᱸᱭ ᱠᱟᱹᱢᱤᱭᱟ, ᱫᱤᱱᱟᱹᱢ ᱦᱚᱸᱭ ᱠᱟᱹᱢᱤ ᱤᱫᱤ ᱜᱮᱭᱟ, ᱦᱟᱯᱮᱱ ᱫᱤᱱ ᱨᱮᱦᱚᱸᱭ ᱠᱟᱹᱢᱤ ᱤᱫᱤᱭᱟ᱾ ᱡᱩᱫᱤ ᱟᱴᱠᱟᱣ ᱛᱮᱭᱟᱜ ᱢᱮᱱᱟᱜ ᱛᱟᱢ ᱠᱷᱟᱱ ᱟᱴᱠᱟᱣ ᱫᱟᱲᱮᱭᱟᱜ ᱟᱢ, ᱡᱩᱫᱤ ᱠᱚᱲᱟᱢ ᱠᱚᱞᱡᱟ ᱨᱮ ᱡᱩᱫᱤ ᱩᱱᱟᱹᱜ ᱜᱮ ᱫᱟᱜ ᱢᱮᱱᱟᱜ ᱛᱟᱢ ᱠᱷᱟᱱ᱾ ᱟᱨ ᱵᱟᱝᱠᱷᱟᱱ ᱫᱚ ᱡᱟᱦᱟᱸᱭ ᱛᱤᱨᱞᱟᱹ ᱦᱚᱯᱚᱱ ᱫᱚ ᱟᱹᱰᱤ ᱜᱮᱵᱚᱱ ᱥᱚᱱᱢᱟᱱ ᱟᱠᱚᱣᱟ, ᱟᱹᱰᱤ ᱠᱚ ᱢᱟᱨᱟᱝᱟ, ᱢᱮᱱᱠᱷᱟᱱ ᱛᱤᱨᱞᱟᱹ ᱦᱚᱯᱚᱱ ᱠᱷᱚᱱ ᱟᱨᱚ ᱡᱟᱦᱟᱸᱭ ᱱᱤᱫᱷᱚᱱ ᱨᱮ ᱢᱮᱱᱟᱜ ᱟᱠᱟᱫ ᱠᱚᱣᱟ, ᱡᱟᱦᱟᱸᱭ ᱩᱱᱠᱩ ᱛᱷᱟᱭᱚ ᱯᱟᱴᱮ ᱦᱤᱡᱲᱟᱹᱭ ᱫᱟᱠᱚ, ᱱᱚᱝᱠᱟᱭ ᱫᱟᱠᱚ, ᱚᱱᱠᱟ ᱛᱷᱟᱭᱚ ᱵᱟᱲᱟᱭ ᱢᱮ᱾ ᱱᱚᱝᱠᱟ ᱥᱳᱥᱟᱞ ᱢᱤᱰᱤᱭᱟ ᱨᱮᱫᱚ ᱵᱷᱩᱞ ᱵᱷᱟᱞ ᱟᱞᱚᱢ ᱵᱚᱠᱟᱜᱼᱟ᱾ ᱥᱮ ᱡᱟᱦᱟᱸᱭ ᱱᱟᱭᱠᱮ ᱠᱚ ᱠᱟᱹᱢᱤᱭᱮᱫᱼᱟ, ᱟᱵᱚᱨᱮᱱ ᱟᱨᱦᱚᱸ ᱱᱟᱭᱠᱮ ᱢᱮᱱᱟᱜ ᱟᱠᱟᱫ ᱠᱚᱣᱟ ᱫᱤᱥᱚᱢ ᱨᱮᱱ, ᱩᱱᱠᱩ ᱡᱟᱦᱟᱸ ᱠᱚ ᱠᱟᱹᱢᱤᱭᱮᱫᱼᱟ, ᱩᱱᱠᱩ ᱠᱟᱹᱢᱤ ᱦᱚᱪᱚ ᱟᱠᱚᱢ᱾ ᱡᱟᱦᱟᱸᱭ ᱢᱟᱹᱡᱷᱤ ᱢᱮᱱᱟᱜ ᱠᱚᱣᱟ, ᱯᱟᱨᱜᱟᱱᱟ ᱢᱚᱦᱚᱞ ᱢᱮᱱᱟᱜ ᱠᱚᱣᱟ, ᱩᱱᱠᱩ ᱠᱚ ᱠᱟᱹᱢᱤᱭᱮᱫᱼᱟ, ᱩᱱᱠᱩ ᱠᱟᱹᱢᱤ ᱦᱚᱪᱚ ᱟᱠᱚᱢ᱾ ᱢᱮᱱᱠᱷᱟᱱ ᱟᱢ ᱥᱟᱢᱟᱱᱱᱚ ᱥᱤᱠᱲᱤᱡ ᱠᱷᱚᱱ ᱦᱚᱸ ᱱᱤᱫᱷᱟᱹᱱ ᱡᱟᱦᱟᱸ ᱵᱟᱴᱴᱟᱠᱟ ᱨᱮᱭᱟᱜ ᱢᱤᱰᱤᱭᱟᱢ ᱪᱟᱹᱞᱩᱭᱮᱫᱼᱟ ᱟᱨ ᱢᱟᱨᱟᱝ ᱢᱟᱨᱟᱝ ᱮᱢ ᱵᱷᱟᱥᱚᱱ ᱮᱫᱟ, ᱢᱤᱫᱴᱟᱝ ᱫᱤᱥᱚᱢ ᱢᱟᱨᱟᱝ ᱱᱟᱭᱠᱮ ᱡᱟᱦᱟᱸᱭ ᱟᱞᱮ ᱢᱚᱱᱮ ᱠᱷᱚᱱ ᱞᱮ ᱟᱯᱱᱟᱨ ᱟᱠᱟᱫᱮᱭᱟ, ᱥᱮ ᱡᱟᱦᱟᱸᱭ ᱠᱟᱹᱢᱤᱭᱮᱫᱼᱟ ᱚᱱᱟ ᱞᱮ ᱧᱮᱞ ᱮᱫᱟ, ᱟᱢ ᱵᱟᱲᱟᱭᱟᱢ ᱪᱮᱫ ᱮ ᱠᱟᱹᱢᱤᱭᱮᱫᱼᱟ ᱩᱱᱤ? ᱟᱢ ᱠᱷᱚᱸᱫᱽᱨᱚᱱ ᱠᱟᱛᱮᱢ ᱧᱮᱞ ᱟᱠᱟᱫᱼᱟ? ᱛᱮᱦᱮᱧ ᱩᱱᱤᱭᱟᱜ ᱠᱟᱹᱢᱤ ᱛᱟᱞᱟᱛᱮ ᱛᱤᱱᱟᱹᱜ ᱢᱟᱹᱱᱢᱤ ᱠᱚ ᱥᱩᱥᱟᱹᱨ ᱟᱠᱟᱱᱟ, ᱟᱢ ᱚᱱᱟ ᱜᱮᱭᱟᱱ ᱢᱮᱱᱟᱜ ᱛᱟᱢᱟ? ᱟᱢ ᱡᱩᱫᱤ ᱩᱱᱟᱹᱜ ᱥᱩᱥᱟᱹᱨᱤᱭᱟᱹ ᱠᱟᱱ ᱠᱷᱟᱱᱮᱢ, ᱟᱢ ᱛᱤᱱᱟᱹᱜ ᱮᱢ ᱥᱩᱥᱟᱹᱨ ᱟᱠᱟᱫᱼᱟ? ᱟᱢ ᱛᱤᱱᱟᱹᱜ ᱮᱢ ᱥᱩᱥᱟᱹᱨ ᱟᱠᱟᱫᱼᱟ? ᱟᱢᱟᱜ ᱜᱷᱟᱨᱚᱸᱡᱽ ᱮᱢ ᱥᱩᱥᱟᱹᱨ ᱟᱠᱟᱫᱼᱟ? ᱥᱩᱫᱷᱩ ᱯᱚᱠᱮᱴᱮ ᱵᱷᱚᱨᱟᱣᱮᱫ ᱛᱟᱭᱟ᱾ ᱟᱢᱟᱜ ᱜᱷᱟᱨᱚᱸᱡᱽ ᱮᱢ ᱥᱩᱥᱟᱹᱨ ᱟᱠᱟᱫᱼᱟ? ᱟᱢᱟᱜ ᱚᱲᱟᱜ ᱮᱢ ᱥᱩᱥᱟᱹᱨ ᱟᱠᱟᱫᱼᱟ? ᱟᱢᱟᱜ ᱟᱹᱛᱩᱢ ᱥᱩᱥᱟᱹᱨ ᱟᱠᱟᱫᱼᱟ? ᱱᱚᱣᱟ ᱮᱵᱷᱮᱱᱮ ᱪᱟᱹᱞᱩ ᱟᱢ ᱢᱟᱹᱡᱷᱤ ᱜᱚᱰᱮᱛ ᱱᱟᱭᱠᱮᱢ ᱥᱚᱱᱢᱟᱱ ᱟᱠᱚᱣᱟ? ᱡᱤᱵᱚᱱ ᱨᱮ ᱵᱟᱢ ᱥᱚᱱᱢᱟᱱ ᱟᱠᱚᱣᱟ᱾ ᱟᱢ ᱡᱩᱫᱤᱢ ᱥᱚᱱᱢᱟᱱ ᱠᱮᱠᱚᱣᱟ, ᱛᱟᱦᱚᱞᱮ ᱱᱚᱝᱠᱟᱱ ᱠᱟᱛᱷᱟ ᱵᱟᱢ ᱨᱚᱲ ᱠᱮᱭᱟ᱾ ᱥᱟᱱᱟᱭᱮᱫ ᱢᱮᱭᱟ, ᱛᱟᱦᱚᱞᱮ ᱱᱚᱰᱮ ᱢᱟᱛᱚ ᱞᱟᱹᱭ ᱢᱮᱱᱟᱜ ᱟᱹᱱᱤᱡ, ᱡᱷᱤᱡ ᱢᱮᱱᱟᱜ ᱟᱹᱱᱤᱡ, ᱟᱢ ᱦᱤᱡᱩᱜ ᱢᱮ᱾ ᱦᱟᱱᱟ ᱫᱷᱟᱣ ᱛᱮᱦᱮᱧ ᱫᱟᱹᱲ ᱪᱟᱞᱟᱣ ᱮᱱᱟ᱾ ᱯᱩᱭᱥᱟᱹ ᱨᱳᱡᱽᱜᱟᱨ ᱨᱮᱭᱟᱜ ᱟᱹᱰᱤ ᱩᱥᱛᱟᱹᱭ ᱚᱯᱥᱮᱱ ᱢᱮᱱᱟᱜᱼᱟ᱾ ᱛᱚ ᱟᱢ ᱱᱚᱝᱠᱟ ᱦᱚᱲ ᱮᱲᱮ ᱠᱟᱛᱮ ᱫᱚ ᱚᱱᱟ ᱫᱷᱟᱱᱫᱟ ᱵᱟᱡᱽ ᱫᱚ ᱟᱞᱚᱢ ᱪᱟᱹᱞᱩᱭᱟ᱾ ᱮᱲᱮ ᱠᱟᱛᱷᱟ ᱞᱟᱹᱭ ᱠᱟᱛᱮ ᱫᱚ᱾ ᱟᱨ ᱡᱟᱦᱟᱸᱭ ᱛᱮᱦᱮᱧ ᱟᱞᱮ ᱱᱚᱰᱮ ᱠᱷᱚᱱ ᱪᱮᱞᱮᱧᱡᱽ ᱞᱮ ᱮᱢ ᱮᱫᱟ, ᱱᱚᱰᱮ ᱠᱷᱚᱱ ᱪᱮᱞᱮᱧᱡᱽ ᱞᱮ ᱮᱢ ᱮᱫᱟ, ᱟᱞᱮ ᱫᱤᱥᱚᱢ ᱨᱮᱱ ᱯᱩᱨᱟᱹ ᱛᱤᱱᱟᱹᱜ ᱥᱟᱱᱛᱟᱲ ᱢᱟᱹᱱᱢᱤ ᱢᱮᱱᱟᱜ ᱠᱚᱣᱟ ᱡᱷᱚᱛᱚ ᱠᱚ ᱡᱩᱢᱤᱫᱚᱜ ᱢᱟ, ᱥᱮ ᱩᱱᱠᱩ ᱥᱟᱶ ᱟᱞᱮ ᱫᱩᱲᱩᱵ ᱟᱞᱮ, ᱜᱟᱞᱢᱟᱨᱟᱣ ᱟᱞᱮ, ᱡᱷᱚᱛᱚ ᱵᱚᱱ ᱜᱟᱞᱢᱟᱨᱟᱣᱟ᱾ ᱪᱤᱠᱟᱹᱛᱮ ᱱᱟᱯᱟᱭ ᱵᱚᱱ ᱛᱟᱦᱮᱱᱟ, ᱪᱤᱠᱟᱹᱛᱮ ᱵᱚᱱ ᱡᱩᱢᱤᱫᱚᱜᱼᱟ᱾ ᱢᱮᱱᱠᱷᱟᱱ ᱟᱢ ᱦᱚᱸᱛᱚ ᱟᱨᱚ ᱢᱤᱰᱤᱭᱟ ᱨᱮᱢ ᱟᱹᱜᱩᱭᱮᱫ ᱠᱚᱣᱟ, ᱛᱮᱦᱮᱧ ᱩᱱᱠᱩ ᱵᱟᱠᱚ ᱨᱚᱲ ᱠᱟᱱᱟ ᱪᱮᱫᱟᱜ? ᱩᱱᱠᱩ ᱢᱤᱰᱤᱭᱟ ᱨᱮ ᱵᱟᱝ ᱟᱹᱜᱩ ᱫᱚ ᱠᱟᱨᱚᱱ ᱱᱚᱣᱟ ᱨᱚᱲ ᱨᱮᱭᱟᱜ ᱦᱚᱸ ᱫᱚᱢ ᱛᱟᱦᱮᱸ ᱫᱚᱨᱠᱟᱨ᱾ ᱱᱚᱰᱮ ᱢᱟ ᱵᱟᱯᱮ ᱦᱤᱡᱩᱜ ᱜᱮᱭᱟ, ᱵᱟᱲᱟᱭ ᱢᱮᱱᱟᱜᱼᱟ, ᱢᱮᱱᱠᱷᱟᱱ ᱟᱯᱮ ᱦᱚᱸ ᱦᱚᱦᱚᱭ ᱯᱮ, ᱟᱯᱮ ᱡᱟᱭᱜᱟ ᱜᱚᱴᱟ ᱴᱷᱤᱠᱟᱹᱭ ᱯᱮ᱾ ᱟᱞᱮ ᱠᱮᱥᱤᱭᱟᱲᱤ ᱨᱮᱱ, ᱟᱢ ᱦᱚᱸᱛᱚ ᱠᱟᱱᱟᱢ ᱠᱮᱥᱤᱭᱟᱲᱤ ᱨᱮᱱ, ᱠᱮᱥᱤᱭᱟᱲᱤ ᱵᱞᱚᱠ ᱨᱮᱱ ᱠᱟᱱᱟᱢ᱾ ᱛᱟᱦᱚᱞᱮ ᱟᱢᱟᱜ ᱱᱚᱰᱮ ᱫᱚ ᱛᱤᱱᱟᱹᱜ ᱥᱟᱺᱜᱤᱧᱟ? ᱵᱮᱥᱤ ᱫᱚ ᱵᱟᱝ ᱥᱟᱺᱜᱤᱧᱟ ᱱᱤᱥᱪᱚᱭ᱾ ᱛᱟᱦᱚᱞᱮ ᱱᱚᱣᱟ ᱟᱹᱛᱩ ᱦᱮᱡ ᱠᱟᱛᱮᱫ ᱥᱟᱶᱛᱟ ᱵᱮᱱ ᱛᱩᱞᱟᱹᱣ ᱤᱫᱤ ᱠᱟᱜᱼᱟ ᱥᱮ ᱵᱟᱲᱟᱭ, ᱚᱱᱟ ᱛᱟᱞᱟᱛᱮ ᱦᱚᱲ ᱢᱟᱹᱱᱢᱤ ᱠᱚ ᱵᱩᱡᱷᱟᱹᱣ ᱠᱟᱜᱼᱟ ᱛᱤᱱᱟᱹᱜ ᱠᱚ ᱥᱩᱥᱟᱹᱨ ᱟᱠᱟᱱᱟ ᱥᱮ ᱵᱟᱝ᱾ ᱛᱮᱦᱮᱧ ᱟᱢᱟᱜ ᱦᱚᱸ ᱡᱩᱫᱤ ᱫᱚᱢ ᱢᱮᱱᱟᱜ ᱛᱟᱢ ᱠᱷᱟᱱ, ᱛᱟᱦᱚᱞᱮ ᱟᱯᱮ ᱡᱟᱦᱟᱸ ᱟᱹᱛᱩ ᱠᱟᱱᱟ, ᱚᱱᱟ ᱟᱹᱛᱩ ᱨᱮ ᱪᱷᱟᱹᱛᱤᱠ ᱵᱚᱸᱜᱟ ᱵᱩᱨᱩ ᱜᱷᱟᱨᱚᱸᱡᱽ ᱨᱮ ᱡᱟᱦᱟᱸ ᱛᱤᱱᱟᱹᱜ ᱢᱮᱱᱟᱜ ᱠᱟᱜ ᱠᱚᱣᱟ, ᱩᱱᱠᱩ ᱥᱟᱦᱟ ᱦᱚᱪᱚ ᱠᱚᱢ᱾ ᱯᱨᱚᱛᱷᱚᱢ ᱠᱟᱛᱷᱟ ᱱᱚᱣᱟ ᱠᱟᱱᱟ᱾ ᱫᱤᱛᱤᱭᱚ ᱠᱟᱛᱷᱟ ᱦᱩᱭᱩᱜ ᱠᱟᱱᱟ, ᱡᱟᱦᱮᱨ ᱵᱚᱸᱜᱟ ᱵᱩᱨᱩ ᱜᱮ ᱡᱮᱢᱚᱱ ᱜᱚᱰ ᱡᱚᱦᱟᱨ ᱟᱠᱚ ᱢᱟᱠᱚ᱾ ᱟᱹᱛᱩ ᱠᱷᱚᱱ ᱦᱟᱺᱰᱤ ᱯᱟᱹᱣᱨᱟᱹ ᱠᱤᱨᱤᱧ ᱟᱹᱠᱷᱨᱤᱧ, ᱡᱮᱦᱮᱛᱩ ᱫᱷᱚᱨᱚᱢ ᱨᱮᱭᱟᱜ ᱦᱟᱺᱰᱤ ᱫᱚ ᱦᱟᱸᱜ ᱚᱱᱟ ᱜᱮᱯᱮ ᱢᱚᱱᱮᱭᱮᱫᱼᱟ ᱥᱮ ᱟᱯᱮ ᱫᱚ? ᱡᱮ ᱚᱠᱟᱴᱟᱜ ᱠᱚ ᱵᱮᱵᱽᱥᱟ ᱵᱚᱱᱫᱚᱜ ᱠᱟᱱ ᱛᱟᱯᱮᱭᱟ, ᱛᱚ ᱚᱱᱟ ᱵᱮᱵᱽᱥᱟ ᱵᱚᱱᱫᱚ ᱦᱚᱪᱚ ᱠᱚᱢ, ᱡᱮᱦᱮᱛᱩ ᱫᱷᱚᱨᱚᱢ ᱨᱮᱭᱟᱜ ᱠᱟᱱᱟ, ᱵᱮᱵᱽᱥᱟᱭᱮᱫᱼᱟ ᱠᱚ᱾ ᱫᱤᱥᱚᱢ ᱯᱟᱠᱟᱲ ᱢᱟᱹᱱᱢᱤ ᱠᱚᱴᱷᱮᱱ ᱪᱮᱫ ᱨᱮ ᱱᱚᱣᱟ ᱜᱤᱧ ᱞᱟᱹᱭᱮᱫᱼᱟ, ᱛᱮᱦᱮᱧ ᱡᱟᱦᱟᱸᱭ ᱠᱚ, ᱟᱞᱮ ᱫᱚ ᱵᱮᱠᱛᱤᱜᱚᱛᱚ ᱨᱟᱹᱜᱤ ᱟᱹᱲᱤᱥ ᱵᱟᱹᱱᱩᱜ ᱠᱟᱫ ᱛᱟᱞᱮᱭᱟ᱾ ᱛᱮᱦᱮᱧ ᱟᱞᱮ ᱥᱟᱶ ᱱᱚᱝᱠᱟᱱ ᱜᱷᱚᱴᱚᱱᱟ ᱜᱷᱚᱴᱟᱜ ᱠᱟᱱᱟ, ᱜᱟᱯᱟ ᱡᱟᱦᱟᱸᱭ ᱟᱨᱦᱚᱸ ᱱᱤᱨᱤᱦᱚ ᱢᱟᱹᱱᱢᱤ ᱢᱮᱱᱟᱜ ᱠᱚᱣᱟ, ᱩᱱᱠᱩ ᱥᱟᱞᱟᱜ ᱱᱚᱝᱠᱟᱱᱟᱜ ᱜᱷᱚᱴᱚᱱᱟ ᱜᱷᱚᱴᱟᱜᱼᱟ, ᱡᱟᱛᱮ ᱱᱚᱣᱟ ᱟᱞᱚ ᱜᱷᱚᱴᱟᱜ ᱢᱟ, ᱚᱱᱟ ᱟᱹᱞᱤᱧ ᱞᱤᱧ ᱠᱷᱚᱡᱚᱜ ᱠᱟᱱᱟ᱾ ᱥᱮ ᱡᱟᱦᱟᱸᱭ ᱠᱚ ᱱᱚᱣᱟ ᱵᱷᱤᱰᱤᱭᱳ ᱧᱮᱞ ᱠᱟᱛᱮ ᱵᱮᱥ ᱵᱟᱹᱲᱤᱡ ᱯᱮ ᱠᱚᱢᱮᱱᱴ ᱛᱟᱵᱚᱱᱟ, ᱟᱯᱮ ᱦᱚᱸ ᱠᱟᱹᱴᱤᱡ ᱱᱟᱥᱮ ᱢᱟᱭᱤᱱᱰ ᱠᱷᱮᱞᱟᱣ ᱠᱟᱛᱮ ᱠᱟᱹᱴᱤᱡ ᱵᱤᱪᱟᱹᱨ ᱛᱟᱵᱚᱱ ᱯᱮ, ᱛᱤᱱᱟᱹᱜ ᱴᱟ ᱵᱷᱟᱜᱮᱭᱟ ᱥᱮ ᱛᱤᱱᱟᱹᱜ ᱴᱟ ᱵᱟᱹᱲᱤᱡᱟᱜ ᱞᱮ ᱞᱟᱹᱭᱮᱫᱼᱟ, ᱱᱚᱰᱮ ᱠᱷᱚᱱ ᱪᱟᱞᱟᱜ ᱠᱟᱱᱟ᱾ ᱟᱯᱮ ᱦᱚᱸ ᱱᱟᱥᱮ ᱧᱮᱞ ᱠᱟᱛᱮ ᱯᱮ ᱵᱤᱪᱟᱹᱨ ᱛᱟᱵᱚᱱᱟ᱾ ᱫᱤᱭᱮ ᱛᱩᱞᱟᱹ ᱡᱚᱠᱷᱟ ᱠᱟᱛᱮ ᱠᱚᱢᱮᱱᱴ ᱢᱟ᱾ ᱮᱱᱠᱷᱟᱱ ᱞᱟᱥᱟᱲᱦᱮᱫ ᱡᱚᱦᱟᱨ᱾ ᱡᱚᱦᱟᱨ ᱜᱮ, ᱟᱹᱞᱤᱧ ᱦᱚᱸ ᱢᱤᱫ ᱢᱟᱹᱡᱷᱤ ᱦᱚᱯᱚᱱ ᱠᱟᱱ ᱜᱮᱭᱟᱞᱤᱧ, ᱟᱨ ᱚᱱᱟ ᱥᱟᱶᱛᱮ ᱵᱟᱦᱟᱜᱟᱲ ᱟᱹᱛᱩ ᱨᱤᱱᱤᱡ ᱦᱚᱸ ᱢᱤᱫ ᱠᱟᱹᱢᱤᱭᱟᱹ ᱠᱟᱱ ᱜᱮᱭᱟᱞᱤᱧ᱾ ᱵᱷᱟᱨᱚᱛ ᱡᱟᱠᱟᱛ ᱢᱟᱹᱱᱢᱤ ᱴᱷᱮᱱ ᱞᱟᱥᱟᱲᱦᱮᱫ ᱜᱚᱰ ᱪᱟᱞ ᱠᱟᱛᱮ ᱢᱤᱫ ᱵᱟᱨ ᱠᱟᱛᱷᱟ ᱞᱤᱧ ᱞᱟᱹᱭ ᱟᱹᱲᱛᱤᱭᱮᱫᱟ᱾ ᱛᱮᱦᱮᱧ ᱡᱟᱦᱟᱸ ᱥᱳᱥᱟᱞ ᱛᱟᱞᱟᱛᱮ, SNB social ᱛᱟᱞᱟᱛᱮ ᱡᱟᱦᱟᱸ ᱞᱮᱠᱟᱱᱟᱜ ᱢᱤᱫᱴᱟᱝ ᱠᱟᱹᱢᱤ ᱦᱚᱨᱟ ᱠᱚᱭ ᱯᱟᱥᱱᱟᱣ ᱮᱫᱟᱭ, ᱦᱮᱸ, ᱚᱱᱟ ᱤᱫᱤ ᱠᱟᱛᱮᱫ ᱜᱮ ᱛᱮᱦᱮᱧ ᱟᱞᱮ ᱵᱟᱫᱽᱫᱷᱚ ᱦᱩᱭᱩᱜ ᱠᱟᱱᱟ, ᱟᱞᱮ ᱥᱳᱥᱟᱞ ᱛᱟᱞᱟᱛᱮ ᱦᱮᱡ ᱨᱮᱱᱟᱜ ᱞᱟᱹᱠᱛᱤ ᱠᱟᱱᱟ᱾ ᱛᱮᱦᱮᱧ ᱡᱟᱦᱟᱸ ᱛᱤᱱᱟᱹᱜ ᱱᱚᱰᱮ ᱠᱷᱚᱱᱞᱮ ᱠᱟᱹᱢᱤᱭᱮᱫᱟ ᱥᱮ ᱢᱟᱹᱱᱢᱤ ᱞᱮ ᱥᱩᱥᱟᱹᱨᱮᱫ ᱠᱚᱣᱟ, ᱫᱤᱥᱚᱢ ᱦᱚᱲ ᱛᱟᱞᱟᱨᱮ ᱧᱮᱞᱮᱫ ᱛᱟᱞᱮᱭᱟ ᱠᱚ ᱠᱟᱹᱢᱤ ᱦᱚᱨᱟ ᱠᱚᱦᱚᱸ, ᱢᱟᱹᱱᱢᱤ ᱦᱚᱸᱠᱚ ᱥᱩᱥᱟᱹᱨᱚᱜ ᱠᱟᱱᱟ, ᱵᱩᱜᱤ ᱵᱟᱹᱲᱤᱡ ᱥᱟᱱᱟᱢᱟᱜ ᱠᱚ ᱵᱩᱡᱷᱟᱹᱣ ᱮᱫᱟ ᱱᱚᱰᱮ ᱠᱷᱚᱱ ᱜᱮ᱾ ᱟᱠᱚᱣᱟᱜ ᱦᱚᱠ ᱟᱹᱭᱫᱟᱹᱨ ᱥᱟᱱᱟᱢᱟᱜ ᱜᱮᱠᱚ ᱧᱮᱞ ᱤᱫᱤᱭᱮᱫ ᱛᱟᱠᱚᱣᱟ᱾ ᱛᱚ ᱱᱚᱣᱟ ᱞᱮᱠᱟᱛᱮ ᱡᱚᱛᱷᱟ ᱟᱞᱮ ᱞᱟᱜᱟᱛᱟᱨ ᱟᱞᱮ ᱠᱟᱹᱢᱤ ᱦᱚᱨᱟ ᱞᱮ ᱪᱟᱞᱟᱜ ᱠᱟᱱ ᱜᱮᱭᱟ, ᱢᱟᱹᱱᱢᱤ ᱥᱩᱥᱟᱹᱨᱮᱫ ᱠᱚᱣᱟᱞᱮ, ᱜᱷᱟᱨᱚᱸᱡᱽ ᱞᱮ ᱥᱩᱥᱟᱹᱨᱮᱫ ᱛᱟᱠᱚᱣᱟ, ᱥᱟᱱᱟᱢ ᱞᱮᱠᱟᱱᱟᱜ ᱠᱟᱹᱢᱤ ᱜᱮᱞᱮ ᱱᱚᱰᱮ ᱠᱷᱚᱱ ᱞᱮ ᱠᱟᱹᱢᱤᱭᱮᱫᱟ᱾ ᱛᱚ ᱱᱚᱣᱟ ᱛᱟᱞᱟᱨᱮ SNB ᱡᱟᱦᱟᱸ ᱞᱮᱠᱟᱱᱟᱜ ᱟᱡ ᱠᱟᱹᱢᱤ ᱟᱹᱜᱩᱭᱮᱫ ᱛᱟᱭᱟᱭ, ᱥᱮ ᱟᱞᱮ ᱛᱟᱞᱟᱨᱮ ᱱᱚᱝᱠᱟᱱᱟᱜ ᱱᱟᱭᱠᱮ ᱵᱟᱵᱟ ᱤᱫᱤ ᱠᱟᱛᱮ ᱱᱚᱝᱠᱟᱱᱟᱜ ᱵᱮᱵᱟᱹᱲᱤᱡ ᱠᱟᱛᱷᱟᱭ ᱞᱟᱹᱭᱫᱟᱭ, ᱥᱮ ᱱᱚᱝᱠᱟᱱᱟᱜ ᱜᱟᱲ ᱤᱫᱤ ᱠᱟᱛᱮ ᱱᱚᱝᱠᱟᱱᱟᱜ ᱵᱮᱵᱟᱹᱲᱤᱡ ᱠᱟᱛᱷᱟ ᱠᱚᱭ ᱫᱤᱥᱚᱢ ᱢᱟᱹᱱᱢᱤ ᱛᱟᱞᱟᱨᱮ ᱩᱞᱴᱟᱹ ᱯᱟᱞᱴᱟ ᱠᱟᱛᱮᱫ ᱟᱡ ᱮ ᱨᱟᱠᱟᱵ ᱨᱮᱱᱟᱜ ᱮ ᱪᱮᱥᱴᱟᱭᱮᱫᱟᱭ᱾ ᱢᱮᱱᱠᱷᱟᱱ ᱟᱢ ᱛᱤᱱᱟᱹᱜ ᱫᱤᱱ ᱱᱚᱝᱠᱟᱱ ᱢᱟᱹᱱᱢᱤ ᱟᱢ ᱟᱹᱜᱩ ᱠᱚᱛᱮ ᱟᱢᱟᱜ ᱥᱳᱥᱟᱞ ᱛᱟᱞᱟᱛᱮ ᱱᱚᱰᱮᱱᱟᱜ ᱜᱟᱲ ᱨᱮᱱᱟᱜ ᱵᱟᱹᱲᱤᱡᱟᱜ ᱮᱢ ᱪᱮᱥᱴᱟ ᱫᱟᱲᱮᱭᱟᱜᱼᱟ? ᱟᱢ ᱞᱟᱜᱟᱛᱟᱨ ᱞᱟᱜᱟᱣ ᱢᱮ, ᱟᱞᱮ ᱦᱚᱸᱞᱮ ᱪᱟᱞᱟᱣᱮᱫᱟ᱾ ᱞᱟᱥᱴ ᱨᱮ ᱟᱢᱨᱮᱱ ᱚᱱᱠᱟᱱ ᱥᱟᱯᱟᱵ ᱦᱚᱲ ᱠᱚᱦᱚᱸ ᱞᱟᱥᱴ ᱨᱮᱠᱚ ᱪᱟᱵᱟᱜ ᱛᱟᱢᱟ, ᱮᱱᱛᱮ ᱨᱮᱦᱚᱸ ᱟᱞᱮᱭᱟᱜ ᱜᱟᱲ ᱨᱮᱱᱟᱜ ᱠᱟᱹᱢᱤ ᱦᱚᱨᱟ ᱫᱚ ᱛᱤᱥ ᱦᱚᱸ ᱵᱟᱢ ᱪᱟᱵᱟ ᱫᱟᱲᱮᱭᱟᱜᱼᱟ᱾ ᱞᱟᱥᱴᱮ ᱟᱢᱟᱜ ᱪᱮᱱᱮᱞ ᱦᱚᱸ ᱵᱚᱱᱫᱚ ᱜᱚᱫᱚᱜ ᱛᱟᱢᱟ, ᱦᱚᱲ ᱦᱚᱸᱠᱚ ᱪᱟᱵᱟᱜ ᱛᱟᱢᱟ ᱟᱢᱨᱮᱱ, ᱢᱮᱱᱠᱷᱟᱱ ᱟᱞᱮᱭᱟᱜ ᱠᱟᱹᱢᱤ ᱦᱚᱨᱟ ᱫᱚ ᱛᱤᱥ ᱦᱚᱸ ᱵᱟᱢ ᱪᱟᱵᱟ ᱫᱟᱲᱮᱭᱟᱜᱼᱟ᱾ ᱠᱟᱨᱚᱱ ᱟᱞᱮ ᱫᱚ ᱫᱷᱚᱨᱚᱢ ᱨᱮᱱ ᱵᱚᱸᱜᱟ ᱵᱩᱨᱩᱣᱟᱜ ᱫᱤᱞ ᱫᱟᱲᱮ ᱛᱮ ᱟᱞᱮ ᱞᱮ ᱛᱟᱲᱟᱢ ᱟᱠᱟᱫᱟ, ᱩᱱᱠᱩᱣᱟᱜ ᱫᱤᱥ ᱦᱩᱫᱤᱥ ᱛᱮᱞᱮ ᱛᱟᱲᱟᱢ ᱟᱠᱟᱫᱟ᱾ ᱟᱢᱮᱢ ᱞᱟᱹᱭᱫᱟ, ᱢᱚᱱᱮ ᱦᱩᱭᱩᱜ ᱠᱟᱱᱟ, ᱜᱟᱲ ᱤᱫᱤ, ᱡᱟᱦᱟᱸ ᱱᱟᱭᱠᱮ ᱵᱟᱵᱟ ᱛᱟᱭᱱᱚᱢ ᱨᱮᱫᱚ ᱦᱚᱭᱛᱳ ᱟᱞᱮ ᱵᱟᱞᱮ ᱨᱚᱲ ᱵᱟᱲᱟᱭᱮᱫ ᱛᱮ ᱛᱮᱦᱮᱧ ᱟᱢ ᱫᱚ ᱟᱹᱰᱤ ᱤᱭᱟᱹ ᱜᱮᱢ, ᱠᱚᱢᱡᱩᱨᱤ ᱜᱮᱢ ᱢᱚᱱᱮ ᱜᱚᱫ ᱟᱠᱟᱫᱮᱭᱟ᱾ ᱢᱮᱱᱠᱷᱟᱱ ᱢᱮᱱᱟᱜ ᱟᱠᱟᱫ ᱞᱮᱭᱟ, ᱜᱚᱴᱟ ᱜᱮᱞᱮ ᱯᱟᱥᱱᱟᱣ ᱪᱟᱵᱟ ᱟᱠᱟᱱᱟ᱾ ᱟᱞᱚᱢ ᱵᱚᱛᱚᱨ ᱦᱚᱪᱚᱭᱮᱭᱟ, ᱥᱮ ᱱᱚᱣᱟ ᱵᱷᱟᱜᱟᱲ ᱟᱛᱳ ᱫᱚ ᱟᱞᱚᱢ ᱪᱚᱢᱠᱟᱣ ᱦᱚᱪᱚᱭᱟ᱾ ᱚᱱᱠᱟ ᱵᱚᱛᱚᱨ ᱦᱚᱲ ᱫᱚᱞᱮ ᱵᱟᱝ ᱠᱟᱱᱟ᱾ ᱱᱩᱱ ᱢᱟᱨᱟᱝ ᱠᱟᱛᱷᱟ ᱞᱮ ᱮᱢᱟᱢ ᱠᱟᱱᱟ᱾ ᱟᱞᱮ ᱢᱟᱞᱮ ᱞᱟᱹᱭ ᱠᱟᱫᱟ, ᱡᱟᱦᱟᱸ ᱞᱮᱠᱟᱱᱟᱜ ᱤᱭᱟᱹ ᱨᱮ ᱟᱯᱮ ᱫᱩᱲᱩᱵ ᱯᱮ, ᱛᱮᱦᱮᱧ ᱫᱩᱲᱩᱵ ᱢᱮ, ᱫᱩᱲᱩᱵ ᱠᱚᱢ, ᱫᱤᱥᱚᱢ ᱦᱚᱲ ᱢᱟᱹᱱᱢᱤ ᱫᱩᱲᱩᱵ ᱠᱚᱢ, ᱚᱸᱰᱮ ᱟᱞᱮ ᱞᱮ ᱪᱟᱞᱟᱣ ᱛᱮᱞᱮ ᱥᱟᱱᱟᱢ ᱞᱮᱠᱟᱱᱟᱜ ᱠᱟᱛᱷᱟ ᱟᱞᱮ ᱞᱮ ᱜᱚᱴᱟ ᱦᱚᱴᱚ ᱠᱟᱜᱼᱟ᱾ ᱟᱞᱮ ᱡᱩᱫᱤ ᱚᱱᱠᱟᱱᱟᱜ ᱡᱩᱫᱤ ᱟᱢ ᱵᱤᱪᱟᱹᱨ ᱥᱟᱱᱟᱭᱮᱫ ᱢᱮᱭᱟ, ᱟᱞᱮ ᱧᱩᱛᱩᱢ ᱛᱮ ᱵᱤᱪᱟᱹᱨ ᱥᱟᱱᱟᱭᱮᱫ ᱢᱮᱭᱟ, ᱡᱩᱫᱤ ᱚᱱᱠᱟᱱᱟᱜ ᱴᱷᱟᱶ ᱵᱮᱱᱟᱣ ᱢᱮ᱾ ᱟᱢ ᱛᱚ ᱢᱤᱰᱤᱭᱟ ᱠᱟᱱᱟᱢ, ᱚᱱᱠᱟᱱᱟᱜ ᱢᱤᱫ ᱴᱷᱟᱶ ᱵᱮᱱᱟᱣ ᱢᱮ, ᱚᱱᱟ ᱡᱟᱭᱜᱟ ᱨᱮ ᱟᱞᱮ ᱞᱮ ᱪᱟᱞᱟᱜᱼᱟ, ᱵᱤᱪᱟᱹᱨ ᱟᱞᱮ ᱯᱮ᱾ ᱚᱱᱟ ᱫᱤᱥᱚᱢ ᱦᱚᱲ ᱥᱟᱢᱟᱝ ᱨᱮᱠᱚ ᱟᱞᱮ ᱞᱮ ᱚᱱᱟ ᱫᱚᱞᱮ ᱜᱚᱴᱟ ᱫᱟᱲᱮᱭᱟᱜᱼᱟ ᱞᱮ ᱥᱮ ᱵᱟᱞᱮ ᱜᱚᱴᱟ ᱫᱟᱲᱮᱭᱟᱜᱼᱟ, ᱚᱱᱟ ᱫᱚᱞᱮ ᱧᱮᱞᱟ᱾ ᱟᱢ ᱥᱟᱶᱛᱟᱢ ᱥᱩᱥᱟᱹᱨᱟ ᱪᱤᱠᱟᱹᱛᱮ? ᱟᱢᱟᱜ ᱥᱟᱶᱛᱟ ᱨᱮᱜᱮ ᱱᱚᱝᱠᱟᱱᱟᱜ ᱵᱮᱵᱟᱹᱲᱤᱡ ᱦᱩᱭᱩᱜ ᱠᱟᱱᱟ, ᱟᱢᱟᱜ ᱟᱢ ᱜᱮᱢ ᱵᱮᱵᱟᱹᱲᱤᱡ ᱮᱫᱟ᱾ ᱛᱮᱦᱮᱧ ᱟᱢᱟᱜ ᱪᱮᱱᱮᱞ ᱨᱮ ᱛᱮᱦᱮᱧ ᱟᱹᱜᱩᱭ ᱠᱟᱱᱟ, ᱨᱩᱵᱤᱱᱮᱢ ᱟᱹᱜᱩᱭ ᱠᱟᱱᱟ, ᱟᱢᱟᱜ ᱱᱩᱱᱟᱹᱜ ᱴᱟᱠᱟ ᱯᱚᱭᱥᱟ ᱟᱛᱮ ᱟᱵᱚ ᱠᱷᱮᱨᱣᱟᱞ ᱦᱚᱯᱚᱱ ᱥᱟᱶᱛᱮ ᱛᱚᱨᱠᱚᱜ ᱠᱟᱱᱟᱭ, ᱵᱚᱸᱜᱟ ᱵᱩᱨᱩ ᱤᱫᱤ ᱠᱟᱛᱮ ᱛᱚᱨᱠᱚᱜ ᱠᱟᱱᱟᱭ᱾ ᱛᱮᱦᱮᱧ ᱚᱱᱟ ᱤᱭᱟᱹ ᱨᱮᱜᱮ ᱱᱩᱠᱤᱱᱮᱢ ᱟᱹᱜᱩᱭᱮᱫ ᱠᱤᱱᱟ, ᱛᱟᱦᱚᱞᱮ ᱟᱢ ᱥᱟᱶᱛᱟ ᱪᱤᱠᱟᱹᱛᱮᱢ ᱥᱩᱥᱟᱹᱨᱟ? ᱟᱢᱟᱜ ᱡᱮ SNB ᱨᱮᱱᱟᱜ ᱯᱷᱩᱞ ᱯᱷᱨᱚᱢ ᱮᱢ ᱵᱟᱲᱟᱭᱟ ᱟᱢ? ᱚᱱᱟ ᱠᱟᱛᱷᱟ ᱞᱟᱹᱭ ᱢᱮᱥᱮ᱾ SNB full form ᱵᱷᱟᱜᱮᱭᱟᱜ ᱢᱮᱱᱟᱜᱼᱟ, ᱢᱮᱱᱠᱷᱟᱱ ᱟᱢ ᱫᱚ ᱮᱢᱚᱱ ᱠᱟᱹᱢᱤᱭᱮᱫᱟ, ᱚᱱᱟ SNB full form ᱫᱚ ᱦᱩᱭᱩᱜ ᱠᱟᱱᱟ ᱥᱟᱶᱛᱟ ᱱᱟᱥᱟᱣ, ᱟᱢ ᱵᱟᱸᱫᱚᱨ ᱠᱟᱱᱟᱢ ᱟᱢ ᱫᱚ᱾ ᱟᱢ ᱵᱟᱹᱲᱤᱡ ᱪᱟᱵᱟᱭᱮᱫᱟᱢ ᱥᱟᱶᱛᱟ ᱜᱮ᱾ ᱟᱢ ᱞᱮᱠᱟᱱ ᱤᱭᱟᱹ ᱫᱚᱞᱮ, ᱪᱮᱫ ᱞᱮ ᱞᱟᱹᱭᱟ? ᱛᱤᱱᱟᱹᱜ ᱞᱮ ᱦᱮᱡ ᱟᱠᱟᱱᱟ ᱠᱚ ᱥᱮ ᱡᱷᱚᱛᱚ ᱞᱮ ᱞᱟᱜᱟ ᱵᱟᱭ ᱟᱠᱟᱫ ᱠᱚᱣᱟᱞᱮ᱾ ᱟᱢ ᱠᱷᱚᱱ ᱟᱹᱰᱤ ᱥᱮᱬᱟ ᱥᱮᱬᱟ ᱠᱚ᱾ ᱟᱢ ᱵᱷᱟᱜᱮᱭᱟᱜ ᱠᱟᱹᱢᱤ ᱢᱮᱥᱮ, ᱥᱟᱶᱛᱟ ᱞᱟᱹᱜᱤᱫ ᱵᱷᱟᱜᱮᱭᱟᱜ ᱠᱟᱹᱢᱤ ᱢᱮ᱾ ᱢᱮᱱᱠᱷᱟᱱ ᱟᱢ ᱮᱛᱚ ᱵᱟᱹᱲᱤᱡ ᱮᱢ ᱠᱟᱹᱢᱤᱭᱮᱫᱟ ᱥᱮ, ᱚᱱᱟ ᱫᱚ ᱫᱤᱥᱚᱢ ᱦᱚᱲ ᱠᱚ ᱵᱤᱪᱟᱹᱨ ᱠᱟᱱᱟ ᱠᱚ᱾ ᱡᱩᱠᱛᱤ ᱨᱮ ᱦᱤᱡᱩᱜ ᱢᱮ, ᱦᱮᱸ, ᱜᱟᱯᱟᱞᱢᱟᱨᱟᱣ ᱨᱮ ᱦᱤᱡᱩᱜ ᱢᱮ᱾ ᱟᱢ ᱮᱢᱚᱱ ᱵᱷᱟᱵᱮ ᱮᱢ ᱦᱤᱡᱩᱜ ᱠᱟᱱᱟ, ᱢᱟᱹᱱᱢᱤᱢ ᱩᱥᱠᱟᱹᱣᱮᱫ ᱠᱚᱣᱟ, ᱟᱢ ᱜᱮᱢ ᱩᱥᱠᱟᱹᱣᱮᱫ ᱠᱚᱣᱟ᱾ ᱟᱢ ᱪᱮᱫ ᱢᱟᱹᱱᱢᱤᱢ ᱤᱭᱟᱹ ᱠᱚᱣᱟ, ᱚᱱᱠᱟᱱᱟᱜ ᱤᱭᱟᱹ ᱨᱮᱢ ᱦᱤᱡᱩᱜ ᱠᱚᱣᱟ, ᱟᱹᱜᱩ ᱠᱚᱣᱟ, ᱥᱮ ᱩᱱᱤᱭᱟᱜ ᱠᱟᱛᱷᱟᱢ ᱛᱩᱞᱟᱹ ᱫᱚᱦᱚᱭᱟ, ᱟᱞᱮᱭᱟᱜ ᱦᱚᱸᱢ ᱤᱫᱤ ᱛᱟᱞᱮᱭᱟ, ᱱᱚᱝᱠᱟᱱᱟᱜ ᱦᱤᱡᱩᱜ ᱢᱮ᱾ ᱟᱢ ᱫᱚ ᱛᱟᱞᱟ ᱨᱮᱱ ᱦᱚᱲ ᱠᱟᱱᱟᱢ ᱟᱢ ᱫᱚ᱾ ᱢᱮᱱᱠᱷᱟᱱ ᱟᱢ ᱫᱚᱢ ᱪᱤᱠᱟᱹᱭᱮᱫᱟ? ᱩᱱᱠᱩ ᱟᱞᱮ ᱵᱤᱨᱳᱫᱷ ᱪᱮᱫ ᱠᱟᱱ ᱠᱚᱠᱚ ᱦᱤᱡᱩᱜᱼᱟ, ᱚᱱᱠᱟᱱ ᱠᱚᱢ ᱥᱟᱵ ᱟᱹᱜᱩᱭᱮᱫ ᱠᱚᱣᱟ ᱟᱨᱮᱢ ᱞᱟᱹᱭ ᱦᱚᱪᱚᱭᱮᱫ ᱠᱚᱣᱟ ᱚᱸᱰᱮ, ᱟᱨ ᱚᱸᱰᱮ ᱠᱟᱹᱴᱤᱡ ᱟᱢᱮᱢ ᱩᱥᱠᱟᱹᱣᱟᱜ ᱠᱟᱱᱟ, ᱚᱱᱠᱟᱱᱟᱜ ᱠᱟᱛᱷᱟ ᱠᱚ ᱥᱟᱵ ᱨᱟᱠᱟᱵ ᱫᱟᱲᱮᱭᱟᱜ ᱢᱟ, ᱞᱟᱹᱭ ᱫᱟᱲᱮᱭᱟᱜ ᱢᱟ ᱠᱚ᱾ ᱡᱟᱜᱮ ᱟᱫᱚ ᱡᱟᱦᱟᱱᱟᱜ ᱡᱟᱹᱥᱛᱤ ᱠᱟᱛᱷᱟ ᱵᱟᱝ ᱠᱟᱛᱮᱫ ᱟᱹᱞᱤᱧ, ᱦᱮᱸ, ᱠᱷᱟᱴᱚ ᱢᱚᱪᱟᱛᱮ ᱟᱹᱞᱤᱧ ᱱᱚᱰᱮ ᱜᱮᱞᱤᱧ ᱢᱩᱪᱟᱹᱫ ᱠᱮᱫᱟ᱾ ᱥᱟᱱᱟᱢ ᱫᱤᱥᱚᱢ ᱵᱷᱟᱨᱚᱛ ᱡᱟᱠᱟᱛ ᱢᱟᱹᱱᱢᱤ ᱠᱚᱴᱷᱮᱱ ᱜᱮ ᱞᱟᱥᱟᱲᱦᱮᱫ ᱜᱚᱰ ᱡᱚᱦᱟᱨ ᱠᱟᱛᱮᱫ ᱢᱟ ᱟᱹᱞᱤᱧ ᱱᱚᱰᱮ ᱜᱮᱞᱤᱧ ᱠᱮᱪᱮᱫ ᱠᱮᱫ ᱛᱟᱹᱞᱤᱧᱟ᱾ ᱥᱟᱱᱟᱢ ᱫᱤᱥᱚᱢ ᱦᱚᱲ ᱠᱚᱜᱮ ᱟᱹᱞᱤᱧ ᱯᱟᱦᱴᱟ ᱥᱮᱫ ᱠᱷᱚᱱᱟᱜ ᱞᱟᱥᱟᱲᱦᱮᱫ ᱡᱚᱦᱟᱨ᱾ ᱟᱹᱞᱤᱧ ᱜᱮ ᱱᱚᱣᱟ ᱵᱟᱦᱟᱜᱟᱲ ᱟᱹᱛᱩ ᱨᱤᱱᱤᱡ ᱢᱟᱹᱡᱷᱤ ᱦᱚᱯᱚᱱ ᱟᱨ ᱱᱚᱣᱟ ᱫᱤᱥᱚᱢ ᱡᱟᱦᱮᱨ ᱜᱟᱲ ᱨᱤᱱᱤᱡ ᱢᱤᱫ ᱠᱟᱹᱢᱤᱭᱟᱹ, ᱡᱟᱦᱟᱸ 13 ᱡᱩᱢᱤᱫ ᱜᱟᱶᱛᱟ ᱨᱤᱱᱤᱡ ᱢᱤᱫ ᱠᱟᱹᱢᱤᱭᱟᱹ ᱠᱟᱱᱟᱞᱤᱧ᱾ ᱛᱚ ᱟᱹᱞᱤᱧ ᱦᱚᱸ ᱢᱤᱫ ᱵᱟᱨ ᱠᱟᱛᱷᱟ ᱞᱤᱧ ᱞᱟᱹᱭ ᱟᱸᱡᱚᱢ ᱟᱵᱚᱱᱟ ᱡᱷᱚᱛᱚ ᱜᱮ᱾ ᱛᱮᱦᱮᱧ ᱱᱩᱭ ᱡᱟᱦᱟᱸᱭ SNB channel ᱡᱟᱦᱟᱸᱭ ᱪᱟᱹᱞᱩᱭᱮᱫᱼᱟ, ᱱᱩᱭ ᱫᱚ ᱯᱩᱭᱥᱟᱹ ᱧᱮᱞᱛᱮ ᱱᱚᱝᱠᱟᱭ ᱞᱩᱵᱷᱤ ᱪᱟᱵᱟ ᱟᱠᱟᱱᱟ, ᱦᱮᱸ ᱥᱮ? ᱡᱟᱦᱟᱸ ᱟᱡ ᱴᱷᱮᱱ 12, 17, 14, 15 ᱴᱤ ᱜᱟᱱ ᱪᱮᱱᱮᱞᱮ ᱠᱷᱩᱞᱟᱹᱣ ᱟᱠᱟᱫᱼᱟ᱾ ᱡᱟᱦᱟᱸ ᱪᱮᱱᱮᱞ ᱠᱚᱫᱚ ᱪᱮᱫ news channel, update channel, roasting channel, ᱚᱱᱟ ᱠᱷᱟᱹᱛᱤᱨ ᱱᱤᱛᱚᱜ ᱟᱡ ᱱᱚᱣᱟ ᱵᱟᱭ ᱵᱩᱡᱷᱟᱹᱣ ᱫᱟᱲᱮᱭᱟᱜ ᱠᱟᱱᱟ ᱡᱮ ᱟᱡ ᱱᱤᱛᱚᱜ ᱨᱳᱥᱴᱤᱝ ᱪᱮᱱᱮᱞ ᱨᱮᱱᱟᱜ ᱵᱷᱤᱰᱤᱭᱳ ᱠᱟᱱᱟ ᱥᱮ ᱱᱤᱭᱩᱡᱽ ᱪᱮᱱᱮᱞ ᱨᱮᱱᱟᱜ ᱵᱷᱤᱰᱤᱭᱳ ᱠᱟᱱᱟ᱾ ᱛᱮᱦᱮᱧ ᱡᱟᱦᱟᱸ ᱱᱚᱰᱮ ᱠᱷᱚᱱᱟᱜ ᱡᱟᱦᱟᱸ ᱵᱷᱤᱰᱤᱭᱳ ᱠᱚ ᱵᱮᱱᱟᱜ ᱠᱟᱱᱟ, ᱛᱮᱦᱮᱧ ᱫᱤᱥᱚᱢ ᱦᱚᱲ ᱠᱚ ᱧᱮᱞᱮᱜᱼᱟ᱾ ᱛᱮᱦᱮᱧ ᱡᱟᱦᱟᱸᱭ ᱱᱟᱭᱠᱮ ᱠᱟᱱᱟᱭ ᱱᱚᱰᱮᱱᱤᱡ, ᱛᱚ ᱟᱢ ᱵᱮᱠᱛᱤᱜᱚᱛᱚ ᱯᱟᱨᱥᱚᱱᱟᱞ ᱵᱷᱟᱵᱽᱛᱮ ᱮᱴᱮᱠ ᱨᱮᱱᱟᱜ ᱪᱮᱫ ᱫᱚᱨᱠᱟᱨ ᱠᱟᱱ ᱛᱟᱢᱟ? ᱟᱢ ᱠᱤᱢ ᱡᱷᱚᱛᱚᱣᱟᱜ ᱡᱟᱦᱟᱸ ᱥᱟᱶᱛᱟ ᱨᱮᱱᱟᱜ ᱡᱟᱦᱟᱸ ᱠᱟᱹᱢᱤ ᱦᱚᱨᱟ ᱠᱟᱱᱟ, ᱥᱮ ᱜᱚᱴᱟ ᱫᱤᱥᱚᱢᱮᱢ ᱫᱟᱬᱟ ᱟᱠᱟᱫᱼᱟ, ᱡᱷᱚᱛᱚᱱᱟᱜ ᱮᱢ ᱩᱭᱦᱟᱹᱨ ᱟᱠᱟᱫᱼᱟ, ᱥᱮᱢ ᱴᱷᱤᱠᱟᱹ ᱟᱠᱟᱫᱼᱟ, ᱵᱟᱲᱟᱭ ᱟᱠᱟᱫᱼᱟ, ᱛᱟᱦᱚᱞᱮ ᱠᱷᱟᱱ ᱫᱚ ᱦᱚᱲᱟᱜ ᱤᱱᱴᱟᱨᱵᱷᱤᱭᱩ ᱫᱚ ᱪᱮᱫ ᱮᱢ ᱟᱹᱜᱩᱭᱮᱫᱟ? ᱟᱢ ᱜᱮᱛᱚᱢ ᱦᱤᱡᱩᱜᱼᱟ, ᱟᱢ ᱵᱤᱱᱛᱤ ᱵᱟᱠᱷᱮᱲ ᱢᱮ, ᱟᱞᱮ ᱟᱢᱟᱜ ᱞᱮ ᱢᱟᱱᱟᱣ ᱵᱟᱛᱟᱣ ᱛᱟᱢᱟ᱾ ᱡᱟᱦᱟᱸ ᱫᱚ ᱥᱚᱴᱷᱤᱠ ᱧᱚᱜ ᱵᱤᱱᱛᱤ ᱵᱟᱠᱷᱮᱲ ᱦᱩᱭᱩᱜ ᱛᱟᱢᱟ᱾ ᱟᱢ ᱡᱟᱦᱟᱸ ᱪᱮᱱᱮᱞᱮᱢ ᱪᱟᱹᱞᱩᱭᱮᱫᱼᱟ, ᱟᱢ ᱢᱟ ᱯᱩᱭᱥᱟᱹ ᱠᱷᱟᱹᱛᱤᱨ ᱜᱮᱢ ᱪᱟᱹᱞᱩᱭᱮᱫᱼᱟ ᱥᱮ? ᱟᱢ ᱪᱮᱱᱮᱞ ᱵᱚᱱᱫᱚ ᱠᱟᱛᱮ ᱦᱚᱸ ᱡᱩᱫᱤ 10-12ᱴᱤ ᱦᱟᱺᱰᱤ ᱵᱷᱟᱹᱴᱤᱢ ᱡᱟᱦᱟᱸᱢ ᱠᱷᱩᱞᱟᱹᱣᱟ ᱥᱮ, ᱚᱱᱟ ᱨᱮᱦᱚᱸ ᱟᱢᱫᱟ ᱰᱷᱮᱨ ᱯᱩᱭᱥᱟᱹᱢ ᱠᱟᱢᱟᱣᱟ᱾ ᱛᱮᱦᱮᱧ ᱦᱟᱺᱰᱤ ᱯᱟᱹᱣᱨᱟᱹ ᱠᱷᱟᱹᱛᱤᱨ ᱪᱮᱫ ᱠᱚ ᱜᱷᱚᱴᱚᱱᱟ ᱜᱷᱚᱴᱟᱜ ᱠᱟᱱᱟ, ᱟᱢ ᱦᱚᱸᱛᱚᱢ ᱧᱮᱞᱮᱫᱼᱟ ᱥᱮ? ᱪᱮᱱᱮᱞ ᱫᱚ ᱵᱟᱢ ᱧᱮᱞ ᱜᱮᱭᱟ, ᱟᱢ ᱫᱚ ᱥᱩᱫᱷᱩ ᱪᱮᱱᱮᱞᱮᱢ ᱵᱮᱱᱟᱣᱟ᱾ ᱯᱮᱭᱟ ᱯᱩᱱᱭᱟ ᱪᱮᱱᱮᱞ ᱢᱟᱢ ᱵᱮᱱᱟᱣ ᱟᱠᱟᱫ ᱜᱮᱭᱟ, ᱟᱨᱚ ᱛᱤᱱᱟᱹᱜ ᱪᱮᱱᱮᱞ ᱵᱮᱱᱟᱣ ᱥᱟᱱᱟᱭᱮᱫ ᱢᱮᱭᱟ? ᱛᱮᱦᱮᱧ ᱡᱟᱦᱟᱸ ᱟᱢ ᱪᱮᱱᱮᱞᱮᱢ ᱵᱮᱱᱟᱣᱮᱫᱼᱟ ᱥᱮ, ᱛᱮᱦᱮᱧ ᱥᱴᱩᱰᱤᱭᱳ ᱨᱮ ᱫᱩᱲᱩᱵ ᱫᱩᱲᱩᱵ ᱮᱢ ᱵᱮᱱᱟᱣᱮᱫᱼᱟ ᱥᱮ ᱵᱷᱤᱰᱤᱭᱳ, ᱟᱞᱮ ᱡᱩᱫᱤ ᱞᱮ ᱤᱪᱪᱷᱟᱹᱭᱟ ᱥᱮ, ᱚᱱᱟ ᱥᱴᱩᱰᱤᱭᱳ ᱠᱷᱚᱱᱟᱜ ᱦᱚᱸᱞᱮ ᱛᱷᱤᱭᱟᱹ ᱩᱰᱩᱠ ᱢᱮᱭᱟ᱾ ᱪᱮᱫ ᱮᱢ ᱵᱷᱟᱵᱟᱣ ᱠᱟᱜ ᱟᱢ? ᱟᱢ ᱛᱮᱦᱮᱧ ᱟᱞᱮᱭᱤᱡ ᱱᱟᱭᱠᱮ ᱵᱟᱵᱟ, ᱟᱞᱮ ᱞᱮ ᱢᱟᱱᱟᱣ ᱵᱟᱛᱟᱣ ᱠᱟᱫᱮᱭᱟ, ᱟᱞᱮ ᱫᱤᱥᱚᱢ ᱦᱚᱲ ᱛᱮᱞᱮ ᱢᱟᱱᱟᱣ ᱵᱟᱛᱟᱣ ᱠᱟᱫᱮᱭᱟ, ᱥᱮ ᱵᱚᱸᱜᱟ ᱵᱩᱨᱩ ᱠᱚ ᱜᱚᱴᱟ ᱴᱷᱤᱠᱟᱹ ᱠᱟᱫᱮᱭᱟ᱾ ᱟᱢ ᱩᱱᱤ ᱪᱷᱟᱹᱯᱨᱤ ᱞᱟᱹᱭ ᱨᱮᱱᱟᱜ ᱚᱫᱷᱤᱠᱟᱨ ᱚᱠᱚᱭ ᱮᱢ ᱠᱟᱫ ᱢᱮᱭᱟ? ᱛᱮᱦᱮᱧ ᱟᱢ ᱡᱟᱦᱟᱸᱭᱮᱢ ᱟᱹᱜᱩ ᱠᱚᱣᱟ, ᱛᱮᱦᱮᱧ ᱟᱢ ᱡᱟᱦᱟᱸᱭᱮᱢ ᱟᱹᱜᱩ ᱠᱚᱣᱟ ᱪᱮᱱᱮᱞ ᱨᱮ, ᱦᱮᱸ, ᱡᱟᱦᱟᱸᱭ ᱟᱞᱮ ᱥᱟᱞᱟᱜ ᱮᱢ ᱰᱤᱵᱮᱴ ᱦᱚᱪᱚ ᱠᱚᱣᱟ, ᱩᱱᱠᱩ ᱡᱩᱫᱤ ᱠᱚ ᱞᱟᱹᱭᱟ, ᱚᱱᱟ ᱫᱚ ᱟᱞᱮ ᱞᱮ ᱵᱟᱛᱟᱣᱟ᱾ ᱟᱢ ᱵᱮᱠᱛᱤᱜᱚᱛᱚ ᱛᱟᱞᱟ ᱨᱤᱱᱤᱡ ᱦᱚᱲ ᱦᱩᱭ ᱠᱟᱛᱮ ᱟᱢ ᱱᱚᱝᱠᱟᱱᱟᱜ ᱞᱟᱹᱭ ᱵᱟᱢ ᱧᱟᱢᱟ᱾ ᱪᱮᱫ ᱟᱞᱮ ᱠᱤ ᱱᱚᱣᱟ ᱱᱚᱝᱠᱟᱛᱮ ᱵᱟᱞᱮ ᱥᱮᱱ ᱦᱤᱡᱩᱜ ᱜᱮᱭᱟ? ᱥᱮ ᱠᱮᱥᱤᱭᱟᱲᱤ ᱨᱮ ᱡᱟᱦᱟᱸ ᱞᱟᱹᱭ ᱠᱮᱜᱼᱟ ᱠᱚ, ᱟᱢ ᱚᱸᱰᱮ ᱦᱚᱸ ᱫᱩᱲᱩᱵ ᱢᱮ, ᱟᱞᱮ ᱚᱸᱰᱮ ᱦᱚᱸ ᱯᱩᱭᱥᱟᱹ ᱞᱮ ᱮᱢ ᱦᱚᱴᱚ ᱟᱢᱟ᱾ ᱵᱟᱥ ᱥᱴᱮᱱᱰ ᱨᱮ᱾ ᱤᱧ ᱫᱚ ᱵᱟᱥ ᱥᱴᱮᱱᱰ ᱨᱮ ᱫᱩᱲᱩᱵ ᱢᱮ, ᱟᱞᱮ ᱯᱩᱭᱥᱟᱹ ᱞᱮ ᱮᱢ ᱦᱚᱴᱚ ᱟᱢᱟ᱾ 10 ᱴᱟᱠᱟᱧ ᱮᱢᱟᱭᱟ᱾ ᱟᱞᱮ ᱥᱚᱯᱛᱟ ᱨᱮ 7-8 ᱫᱷᱟᱣ ᱞᱮ ᱪᱟᱞᱟᱜᱼᱟ᱾ ᱦᱚᱸᱜᱼᱚᱭ ᱛᱚ ᱱᱤᱛᱚᱜ ᱜᱮᱞᱮ ᱪᱟᱞᱟᱜᱼᱟ, ᱦᱤᱡᱩᱜ ᱢᱮ ᱱᱤᱛᱚᱜ ᱜᱮ ᱱᱚᱰᱮ᱾ ᱟᱞᱮ ᱫᱚ ᱛᱷᱤᱨ ᱛᱷᱟᱨ ᱢᱮᱱᱟᱜ ᱞᱮᱭᱟ᱾ ᱟᱢᱟᱜ ᱡᱟᱦᱟᱸ ᱯᱟᱨᱥᱚᱱᱟᱞ ᱡᱩᱫᱤ ᱵᱮᱠᱛᱤᱜᱚᱛᱚ ᱡᱟᱦᱟᱱᱟᱜ ᱢᱮᱱᱟᱜ ᱛᱟᱢᱟ ᱱᱟᱭᱠᱮ ᱵᱟᱵᱟ ᱥᱟᱶ, ᱛᱟᱦᱚᱞᱮ ᱚᱱᱟ ᱟᱢ ᱟᱯᱮ ᱨᱮᱱ ᱟᱹᱛᱩ ᱢᱟᱹᱡᱷᱤ ᱜᱚᱰᱮᱛ ᱟᱛᱮ ᱦᱤᱡᱩᱜ ᱢᱮ, ᱫᱩᱲᱩᱵ ᱢᱮ᱾ ᱟᱢ ᱚᱠᱟᱨᱮᱢ ᱡᱟᱭᱜᱟᱢ ᱜᱚᱴᱟ ᱴᱷᱤᱠᱟᱹᱭᱟ, ᱚᱸᱰᱮ ᱦᱚᱸᱞᱮ ᱪᱟᱞᱟᱜᱼᱟ᱾ ᱟᱞᱮᱭᱟᱜ ᱫᱚ ᱠᱳᱱᱳ ᱵᱚᱛᱚᱨ ᱨᱮᱱᱟᱜ ᱫᱚ ᱠᱳᱱᱳ ᱥᱤᱥᱴᱮᱢ ᱵᱟᱹᱱᱩᱜᱼᱟ᱾ ᱟᱢ ᱡᱩᱫᱤ ᱛᱮᱦᱮᱧ ᱢᱤᱫᱴᱟᱝ ᱪᱷᱟᱹᱯᱨᱤ ᱦᱩᱭ ᱠᱟᱛᱮ ᱜᱚᱴᱟᱢ ᱫᱟᱬᱟᱭᱮᱫᱼᱟ, ᱫᱟᱬᱟ ᱠᱟᱛᱮ ᱚᱲᱟᱜ ᱨᱮ ᱫᱩᱲᱩᱵ ᱠᱟᱛᱮ ᱵᱷᱤᱰᱤᱭᱳᱢ ᱵᱮᱱᱟᱣᱮᱫᱼᱟ, ᱪᱮᱫᱟᱜ ᱚᱸᱰᱮ ᱫᱚ ᱵᱷᱤᱰᱤᱭᱳ ᱵᱮᱱᱟᱣ ᱵᱟᱝ ᱜᱟᱱᱚᱜᱼᱟ? ᱦᱮᱸ, ᱛᱮᱦᱮᱧ ᱚᱸᱰᱮᱢ ᱪᱟᱞᱟᱣ ᱞᱮᱱᱟ ᱡᱟᱦᱟᱸ ᱥᱤᱞᱫᱟᱹ ᱯᱟᱛᱟ, ᱚᱸᱰᱮ ᱦᱚᱸᱛᱚ ᱩᱱᱟᱹᱜ ᱜᱟᱱ ᱠᱚ ᱪᱟᱞᱟᱣ ᱞᱮᱱᱟ ᱥᱮ, ᱟᱵᱚᱨᱮᱱ ᱡᱟᱦᱟᱸᱭ ᱥᱟᱶᱛᱟ ᱥᱩᱥᱟᱹᱨᱤᱭᱟᱹ ᱡᱟᱦᱟᱸᱭ ᱠᱚ ᱠᱟᱹᱢᱤ ᱠᱟᱱᱟ, ᱚᱱᱠᱟᱱ ᱠᱚᱠᱚ ᱥᱮᱱ ᱞᱮᱱᱟ᱾ ᱛᱟᱦᱚᱞᱮ ᱩᱱᱠᱩ ᱠᱚᱣᱟᱜ ᱦᱚᱸᱛᱚ ᱵᱷᱤᱰᱤᱭᱳᱢ ᱟᱹᱜᱩ ᱫᱟᱲᱮ ᱠᱮᱭᱟ ᱥᱮ᱾ ᱛᱮᱦᱮᱧ ᱱᱚᱣᱟ ᱟᱹᱛᱩ ᱱᱟᱭᱠᱮ ᱡᱩᱫᱤ ᱥᱮ ᱱᱚᱣᱟ ᱫᱤᱥᱚᱢ ᱡᱟᱦᱟᱸ ᱵᱤᱫᱩ ᱪᱟᱸᱫᱟᱱ ᱡᱟᱦᱟᱸ ᱱᱚᱣᱟ ᱡᱟᱦᱮᱨ ᱜᱟᱲ ᱨᱤᱱᱤᱡ ᱱᱟᱭᱠᱮ ᱵᱟᱵᱟ ᱡᱩᱫᱤ ᱱᱚᱣᱟ ᱡᱟᱦᱟᱸ ᱠᱟᱹᱢᱤ ᱦᱚᱨᱟ ᱠᱚ ᱡᱩᱫᱤ ᱵᱷᱩᱞ ᱠᱟᱱᱟ, ᱛᱟᱦᱚᱞᱮ ᱟᱯᱮᱭᱤᱡ ᱟᱹᱛᱩ ᱱᱟᱭᱠᱮ ᱦᱚᱸᱛᱚ ᱢᱮᱱᱟᱭ ᱛᱟᱵᱚᱱᱟ, ᱩᱱᱤ ᱨᱮᱦᱚᱸ ᱞᱟᱹᱭ ᱦᱚᱪᱚᱭᱮᱵᱤᱱ ᱥᱮ᱾ ᱦᱮᱸ, ᱩᱱᱤ ᱥᱚᱫᱚᱨ ᱦᱚᱪᱚᱭᱮᱢ, ᱟᱞᱮ ᱩᱱᱤᱭᱟᱜ ᱛᱮᱦᱚᱸ ᱞᱮ ᱢᱟᱱᱟᱣ ᱵᱟᱛᱟᱣᱟ᱾ ᱡᱩᱫᱤ ᱥᱚᱴᱷᱤᱠ ᱠᱟᱱᱟ, ᱡᱩᱫᱤ ᱫᱤᱥᱚᱢ ᱦᱚᱲ ᱠᱚ ᱥᱟᱭᱟᱜᱼᱟ ᱡᱮ ᱦᱮᱸ ᱥᱟᱹᱨᱤ ᱠᱟᱛᱷᱟ ᱨᱚᱲᱮᱫᱼᱟᱭ, ᱛᱟᱦᱚᱞᱮ ᱠᱷᱟᱱ ᱟᱞᱮ ᱩᱱᱤᱭᱟᱜ ᱦᱚᱸᱞᱮ ᱵᱟᱛᱟᱣᱟ᱾ ᱟᱨ ᱱᱤᱞᱟᱹᱢᱚᱱᱤ ᱟᱨ ᱵᱷᱚᱵᱮᱱᱫᱚᱨ ᱢᱟ ᱠᱳᱱᱳ ᱞᱟᱡᱽ ᱞᱩᱡᱽᱡᱟᱹ ᱵᱚᱞᱮ ᱠᱳᱱᱳ ᱡᱤᱱᱤᱥ ᱜᱮ ᱵᱟᱹᱱᱩᱜ ᱛᱟᱹᱠᱤᱱᱟ᱾ ᱩᱱᱟᱹᱜ ᱠᱤᱱ ᱨᱚᱲ ᱦᱚᱪᱚᱜ ᱠᱟᱱᱟ, ᱮᱱᱛᱮ ᱨᱮᱦᱚᱸ ᱱᱩᱭ SNB ᱪᱤᱠᱟᱹᱛᱮ ᱛᱟᱨ ᱵᱷᱩᱞᱟᱹ ᱵᱷᱩᱞᱤ ᱠᱟᱛᱮ ᱟᱹᱜᱩᱭᱮᱫ ᱠᱤᱱᱟᱭ ᱱᱚᱰᱮ ᱤᱭᱟᱹ ᱠᱷᱟᱹᱛᱤᱨ, ᱮᱜᱮᱨ ᱨᱳᱦᱮᱫ ᱡᱚᱢ? ᱚᱱᱟ ᱫᱚ ᱯᱚᱭᱥᱟ ᱥᱮ ᱦᱟᱺᱰᱤ ᱧᱩ ᱠᱤᱱ ᱧᱟᱢᱮᱫ ᱫᱚ ᱦᱟᱸᱜ᱾ ᱦᱟᱺᱰᱤ ᱧᱩ ᱯᱚᱭᱥᱟ ᱮᱢᱟ ᱠᱤᱱ ᱠᱟᱱᱟ ᱥᱮ ᱪᱮᱫ? ᱧᱮᱞ ᱠᱤᱱ᱾ ᱟᱢ ᱡᱟᱦᱟᱸ ᱪᱮᱱᱮᱞ ᱢᱮᱱᱟᱜ ᱛᱟᱢᱟ, ᱟᱢ ᱡᱮᱢ ᱞᱟᱹᱭᱮᱫᱼᱟ ᱥᱮ ᱡᱮ ᱛᱮᱦᱮᱧ ᱱᱩᱭ ᱰᱷᱚᱝᱜᱤ ᱚᱡᱷᱟ ᱵᱟᱵᱟ, ᱚᱢᱩᱠ ᱯᱷᱨᱚᱰ ᱚᱡᱷᱟ ᱵᱟᱵᱟ, ᱟᱢ ᱫᱮᱠᱷᱟᱣ ᱫᱟᱲᱮᱭᱟᱜ ᱟᱢ? ᱫᱮᱠᱷᱟᱣ ᱫᱟᱲᱮᱭᱟᱜ ᱟᱢ? ᱫᱩ, ᱟᱢᱨᱮᱱ ᱢᱟᱹᱡᱷᱤ ᱜᱚᱰᱮᱛ ᱯᱟᱨᱜᱟᱱᱟ ᱡᱟᱦᱟᱸ ᱠᱚ ᱢᱮᱱᱟᱜ ᱠᱚ ᱛᱟᱵᱚᱱᱟ, ᱟᱵᱚᱨᱮᱱ ᱥᱚᱝᱜᱚᱴᱷᱚᱱ ᱠᱚ, ᱟᱢ ᱩᱱᱠᱩ ᱠᱚ ᱟᱛᱮ ᱫᱩᱲᱩᱵ ᱢᱮ᱾ ᱡᱟᱦᱟᱸ ᱚᱠᱟᱴᱟᱜ ᱪᱷᱟᱹᱯᱨᱤ ᱠᱟᱱᱟ, ᱦᱮᱸ, ᱚᱠᱟᱴᱟᱜ ᱪᱷᱟᱹᱯᱨᱤ ᱠᱟᱱᱟ ᱥᱮ ᱟᱨ ᱚᱠᱟᱴᱟᱜ ᱰᱷᱚᱝᱜᱤ ᱠᱚ ᱢᱮᱛᱟᱜ ᱠᱟᱱᱟ, ᱦᱮᱸ, ᱥᱮ ᱟᱨ ᱚᱠᱟᱨᱮ ᱞᱟᱹᱭ ᱠᱟᱫᱟ ᱫᱷᱚᱨᱚᱢ ᱦᱟᱺᱰᱤ ᱫᱚ ᱤᱡ ᱠᱟᱱᱟ? ᱟᱢ ᱱᱚᱣᱟ ᱵᱷᱤᱰᱤᱭᱳ ᱛᱟᱞᱟᱛᱮ ᱨᱮᱦᱚᱸ ᱟᱹᱜᱩ ᱠᱟᱛᱮ ᱫᱮᱠᱷᱟᱣ ᱟᱞᱮ ᱢᱮ, ᱛᱟᱨᱯᱚᱨᱮᱢ ᱨᱚᱲᱟ᱾ ᱟᱨ ᱪᱮᱱᱮᱞ ᱢᱟ ᱡᱟᱦᱟᱸ ᱠᱟᱱ ᱛᱟᱢᱟ, ᱱᱚᱣᱟ ᱢᱟ ᱥᱟᱶᱛᱟ ᱱᱟᱥᱟᱣ ᱵᱟᱹᱭᱨᱤᱢ ᱵᱮᱱᱟᱣ ᱠᱟᱱᱟ ᱟᱢ᱾ ᱟᱢᱟᱜ ᱡᱟᱦᱟᱸ ᱪᱮᱱᱮᱞ ᱨᱮᱱᱟᱜ ᱧᱩᱛᱩᱢ ᱠᱟᱱ ᱛᱟᱢᱟ ᱥᱮ, ᱥᱟᱶᱛᱟ ᱱᱟᱥᱟᱣ ᱵᱟᱹᱭᱨᱤ, S ᱛᱮ ᱥᱟᱶᱛᱟ, N ᱛᱮ ᱱᱟᱥᱟᱣ, B ᱛᱮ ᱵᱟᱹᱭᱨᱤ᱾ ᱥᱟᱶᱛᱟ ᱱᱟᱥᱟᱣ ᱵᱟᱹᱭᱨᱤᱢ ᱵᱮᱱᱟᱣ ᱠᱟᱱᱟ᱾ ᱟᱨ ᱟᱢ ᱛᱮᱦᱮᱧ ᱡᱟᱦᱟᱸᱭ ᱵᱟᱢ ᱞᱟᱹᱭᱮᱜᱼᱟ, ᱜᱳᱯᱚᱱ ᱥᱩᱛᱨᱚ ᱛᱮ ᱤᱧ ᱴᱷᱮᱱ ᱠᱷᱚᱵᱚᱨ ᱦᱤᱡᱩᱜ ᱠᱟᱱᱟ, ᱡᱟᱦᱟᱸᱛᱮ ᱥᱩᱛᱨᱚ ᱛᱮ ᱠᱷᱚᱵᱚᱨ ᱪᱟᱞᱟᱜ ᱠᱟᱱᱟ ᱥᱮ, ᱩᱱᱠᱩ ᱠᱚᱫᱚ ᱚᱱᱟ ᱢᱤᱫᱴᱟᱝ ᱥᱟᱶᱛᱟ ᱱᱟᱥᱟᱣ ᱴᱤᱢ ᱯᱮ ᱵᱮᱱᱟᱣ ᱟᱠᱟᱫᱼᱟ ᱡᱟᱹᱱᱤᱡ᱾ ᱪᱮᱫᱟᱜ ᱜᱳᱯᱚᱱ ᱥᱩᱛᱨᱚ ᱛᱮᱫᱚ ᱪᱮᱫᱟᱜ? ᱥᱚᱫᱚᱨ ᱥᱟᱢᱟᱝ ᱜᱮ ᱟᱹᱜᱩ ᱠᱚᱢ᱾ ᱱᱤᱭᱩᱡᱽ ᱨᱤᱯᱳᱨᱴᱟᱨ ᱠᱟᱱ ᱫᱚᱢ᱾ ᱵᱚᱛᱚᱨᱚᱜ ᱠᱟᱱᱟᱢ? ᱪᱚᱠᱲᱮ ᱪᱟᱵᱟᱜᱼᱟ᱾ ᱟᱢ ᱛᱮᱦᱮᱧ ᱡᱟᱦᱟᱸᱭ ᱜᱮᱢ ᱟᱹᱜᱩ ᱠᱚ, ᱡᱟᱦᱟᱸᱭ ᱜᱮᱢ ᱨᱚᱲ ᱦᱚᱪᱚ ᱠᱚ ᱵᱟᱦᱟ ᱜᱟᱲ ᱵᱤᱨᱳᱫᱷ, ᱚᱱᱟ ᱫᱚᱞᱮ ᱢᱟᱱᱟᱣ ᱵᱟᱛᱟᱣᱟ᱾ ᱟᱢ ᱵᱮᱠᱛᱤᱜᱚᱛᱚ ᱦᱩᱭ ᱠᱟᱛᱮ ᱵᱟᱦᱟ ᱜᱟᱲ ᱤᱫᱤ ᱠᱟᱛᱮ ᱢᱤᱫ ᱠᱟᱛᱷᱟ ᱨᱚᱲ ᱵᱟᱢ ᱧᱟᱢᱟ, ᱵᱟᱝᱠᱷᱟᱱ ᱡᱟᱦᱟᱸ ᱟᱢ ᱚᱱᱟ ᱪᱤᱭᱟᱹᱨ ᱨᱮᱢ ᱫᱩᱲᱩᱵ ᱠᱟᱱᱟ ᱥᱮ, ᱪᱤᱭᱟᱹᱨ ᱥᱚᱢᱮᱛ ᱞᱮ ᱥᱚᱴ ᱯᱟᱞᱴᱤ ᱜᱚᱫ ᱠᱟᱢᱟ᱾ ᱵᱟᱨᱥᱤᱧ ᱜᱟᱱᱮᱢ ᱤᱱᱠᱟᱢ, ᱚᱱᱟ ᱦᱚᱸ ᱵᱟᱝ ᱦᱩᱭᱩᱜ᱾ ᱩᱱ ᱢᱟᱨᱟᱝ ᱠᱟᱛᱷᱟ ᱞᱮ ᱞᱟᱹᱭᱟᱢ ᱯᱩᱭᱥᱟᱹ ᱠᱷᱟᱹᱛᱤᱨ ᱱᱩᱱᱟᱹᱜ ᱞᱟᱛᱟᱨᱮᱢ ᱟᱬᱜᱚ ᱟᱠᱟᱱᱟ᱾ ᱦᱮᱸ? ᱯᱩᱭᱥᱟᱹ ᱠᱷᱟᱹᱛᱤᱨ ᱱᱩᱱᱟᱹᱜ ᱞᱟᱛᱟᱨᱮᱢ ᱟᱬᱜᱚ ᱟᱠᱟᱱᱟ᱾ ᱛᱮᱦᱮᱧ ᱡᱟᱦᱟᱸ ᱵᱷᱤᱰᱤᱭᱳ ᱠᱚ ᱵᱮᱱᱟᱜ ᱠᱟᱱᱟ ᱱᱚᱰᱮ ᱠᱷᱚᱱᱟᱜ, ᱟᱢᱫᱟ ᱦᱚᱲ ᱜᱮᱛᱚ ᱱᱚᱝᱠᱟᱱ ᱵᱷᱤᱰᱤᱭᱳ ᱢᱟᱠᱚ ᱟᱹᱜᱩᱭᱮᱫᱼᱟ ᱥᱮ᱾ ᱟᱢ ᱫᱚ ᱱᱚᱰᱮ ᱜᱮ ᱪᱮᱫᱟᱜ ᱮᱢ ᱥᱚᱥᱚ ᱟᱠᱟᱜᱼᱟ? ᱦᱮᱸ? ᱟᱨᱦᱚᱸ ᱟᱢᱫᱟ ᱦᱚᱲᱟᱜ ᱫᱚ ᱢᱤᱥᱴᱮᱠ ᱵᱟᱹᱪᱩᱜᱼᱟ᱾ ᱟᱢ ᱛᱮᱦᱮᱧ ᱱᱚᱰᱮ ᱡᱟᱦᱟᱸ ᱢᱤᱥᱴᱮᱠ ᱮᱢ ᱞᱟᱹᱭᱮᱫᱼᱟ ᱥᱮ, ᱦᱟᱺᱰᱤ ᱫᱚ ᱤᱡ ᱠᱟᱱᱟ, ᱫᱷᱚᱨᱚᱢ ᱦᱟᱺᱰᱤ ᱫᱚ ᱤᱡ ᱠᱟᱱᱟ, ᱟᱢ ᱚᱱᱟ ᱵᱷᱤᱰᱤᱭᱳ ᱜᱮᱫ ᱠᱟᱛᱮ ᱪᱮᱫ ᱞᱮᱠᱟᱢ ᱟᱲᱟᱜᱮᱜᱼᱟ ᱥᱮ? ᱛᱮᱦᱮᱧᱮᱢ ᱞᱟᱹᱭᱮᱫᱼᱟ, ᱵᱟᱝᱟ, ᱱᱩᱭ ᱱᱟᱭᱠᱮ ᱫᱚ ᱦᱟᱺᱰᱤ ᱯᱟᱹᱣᱨᱟᱹ ᱵᱤᱨᱳᱫᱷᱮᱜᱼᱟ, ᱦᱮᱸ, ᱤᱡ ᱟᱲᱚᱭ ᱢᱮᱛᱟᱜ ᱠᱟᱱᱟ, ᱟᱨᱦᱚᱸ ᱵᱩᱞ ᱵᱷᱩᱛᱟᱹᱲ ᱱᱟᱭᱠᱮ ᱠᱚᱭ ᱥᱟᱯᱳᱨᱴᱮᱫ ᱠᱚᱣᱟ᱾ ᱱᱚᱣᱟᱢ ᱞᱟᱹᱭ ᱟᱠᱟᱫᱼᱟ ᱥᱮ? ᱦᱮᱸ, ᱫᱚᱥᱟᱨ ᱵᱷᱤᱰᱤᱭᱳ ᱨᱮ᱾ ᱟᱨ ᱚᱸᱰᱮ ᱚᱱᱟ ᱵᱷᱤᱰᱤᱭᱳ ᱜᱮᱫ ᱠᱟᱛᱮ ᱚᱸᱰᱮ ᱨᱳᱥᱴᱤᱝ ᱪᱮᱱᱮᱞ ᱞᱮᱠᱟ ᱠᱟᱹᱡ ᱪᱩᱞᱩᱝ ᱱᱟᱭᱠᱮ ᱵᱟᱵᱟ ᱠᱟᱛᱷᱟᱢ ᱟᱲᱟᱜ ᱟᱠᱟᱫᱟ ᱥᱮ? ᱚᱱᱟ ᱩᱱ ᱥᱚᱢᱚᱭ ᱫᱚ ᱪᱮᱫᱟᱜ ᱵᱟᱝ ᱦᱟᱹᱥᱩᱞᱮᱫ ᱢᱮᱭᱟ? ᱚᱱᱟ ᱡᱟᱦᱟᱸ ᱜᱮᱫ ᱠᱟᱛᱮ ᱵᱷᱤᱰᱤᱭᱳᱢ ᱟᱲᱟᱜ ᱟᱠᱟᱫᱟ ᱥᱮ, ᱚᱱᱟ ᱫᱚ ᱡᱟᱦᱟᱸ ᱱᱤᱞᱟᱹᱢᱩᱱᱤ ᱟᱨ ᱵᱷᱚᱵᱮᱱᱫᱚᱨ ᱡᱟᱦᱟᱸ ᱞᱟᱹᱭ ᱦᱩᱭ ᱞᱮᱱᱟ, ᱡᱟᱦᱟᱸ ᱞᱟᱹᱭ ᱦᱩᱭ ᱞᱮᱱᱟ, ᱟᱛᱳ ᱨᱮᱱ ᱵᱩᱞ ᱢᱟᱛᱟᱞ ᱱᱟᱭᱠᱮ ᱠᱤᱱ ᱫᱩᱥᱟᱹᱣ ᱞᱮᱫ ᱠᱚᱣᱟ, ᱵᱟᱨ ᱯᱟᱛᱲᱟ ᱡᱚᱢ ᱱᱟᱭᱛᱮ ᱱᱟᱭᱠᱮ ᱠᱤᱱ ᱞᱟᱹᱭᱟᱫ ᱠᱚ ᱛᱟᱦᱮᱸᱫ, ᱯᱟᱛᱲᱟ ᱪᱟᱴᱚᱜ ᱱᱟᱭᱠᱮ ᱠᱤᱱ ᱞᱟᱹᱭᱟᱫ ᱠᱚ ᱛᱟᱦᱮᱸᱫ᱾ ᱛᱟᱦᱚᱞᱮ ᱥᱟᱱᱛᱟᱲ ᱟᱛᱳ ᱨᱮᱱ ᱡᱟᱦᱟᱸᱭ ᱱᱟᱭᱠᱮ ᱠᱚ ᱱᱚᱝᱠᱟᱱᱟᱜ ᱠᱚ ᱞᱟᱹᱭᱟᱫ ᱠᱚ ᱛᱟᱦᱮᱸᱫᱼᱟ, ᱦᱮᱸ, ᱚᱱᱟ ᱵᱷᱤᱰᱤᱭᱳ ᱨᱮᱜᱮ ᱞᱟᱹᱭ ᱦᱩᱭ ᱞᱮᱱᱟ ᱡᱮ ᱛᱮᱦᱮᱧ ᱩᱱᱠᱩ ᱵᱩᱞ ᱢᱟᱛᱟᱞ ᱱᱟᱭᱠᱮ ᱠᱷᱟᱹᱛᱤᱨ ᱜᱮ ᱡᱟᱦᱟᱸ ᱥᱟᱱᱛᱟᱲ ᱥᱚᱢᱟᱡᱽ ᱟᱛᱳ ᱫᱤᱥᱚᱢ ᱵᱟᱧᱪᱟᱣ ᱢᱮᱱᱟᱜᱼᱟ, ᱱᱚᱣᱟ ᱞᱟᱹᱭ ᱦᱩᱭ ᱞᱮᱱᱟ᱾ ᱟᱢ ᱚᱸᱰᱮ ᱪᱮᱫ ᱨᱳᱥᱴᱤᱝ ᱪᱮᱱᱮᱞ ᱵᱮᱱᱟᱣ ᱥᱟᱱᱟᱭᱮᱫ ᱢᱮᱭᱟ ᱥᱮ ᱪᱮᱫ? ᱚᱱᱟ ᱜᱮᱫ ᱠᱟᱛᱮ ᱱᱚᱣᱟᱢ ᱟᱹᱜᱩ ᱟᱠᱟᱫ ᱫᱚ ᱟᱢ ᱪᱮᱫ ᱯᱨᱚᱢᱟᱱ ᱥᱟᱱᱟᱭᱮᱫ ᱢᱮᱭᱟ ᱟᱢ? ᱪᱮᱫ ᱫᱮᱠᱷᱟᱣ ᱵᱩᱡᱷᱟᱹᱣᱮᱫ ᱢᱮᱭᱟ? ᱪᱮᱫ ᱫᱮᱠᱷᱟᱣ ᱵᱩᱡᱷᱟᱹᱣᱮᱫ ᱢᱮᱭᱟ ᱫᱤᱥᱚᱢ ᱢᱟᱹᱱᱢᱤ? ᱟᱨ ᱟᱢ ᱥᱟᱞᱟᱜ ᱡᱩᱫᱤ ᱡᱟᱦᱟᱱᱟᱜ ᱥᱚᱛᱨᱩᱛᱟ ᱢᱮᱱᱟᱜᱼᱟ, ᱛᱟᱦᱚᱞᱮ ᱟᱢ ᱦᱚᱦᱚᱭ ᱢᱮᱥᱮ᱾ ᱛᱮᱦᱮᱧ ᱟᱢ ᱫᱚ ᱥᱮ ᱥᱟᱶᱛᱟ ᱥᱩᱥᱟᱹᱨᱚᱜ ᱢᱟ ᱚᱱᱠᱟᱱᱟᱜ ᱫᱚ ᱛᱤᱥ ᱦᱚᱸ ᱵᱟᱢ ᱠᱷᱚᱡᱽ ᱠᱟᱱᱟ᱾ ᱡᱩᱫᱤᱢ ᱠᱷᱚᱡᱽ ᱠᱚᱜᱼᱟ ᱥᱮ, ᱱᱚᱣᱟ ᱟᱢᱟᱜ ᱪᱮᱱᱮᱞ ᱨᱮᱜᱮ ᱵᱟᱨ ᱯᱮ ᱫᱷᱟᱣ ᱠᱟᱛᱮ ᱟᱞᱮ ᱞᱮ ᱞᱟᱹᱭ ᱠᱟᱜᱼᱟ ᱡᱮ ᱪᱚᱞᱚ ᱟᱢ ᱜᱚᱴᱟ ᱴᱷᱤᱠᱟᱹᱭ ᱢᱮ ᱫᱤᱱ, ᱞᱩᱜᱩ ᱵᱩᱨᱩ ᱦᱩᱭᱩᱜ, ᱠᱟᱹᱯᱤ ᱵᱩᱨᱩ ᱦᱩᱭᱩᱜ, ᱜᱷᱟᱱᱴᱟ ᱵᱟᱲᱮ ᱦᱩᱭᱩᱜ, ᱟᱢ ᱚᱠᱟ ᱨᱮᱜᱮᱢ ᱜᱚᱴᱟ ᱴᱷᱤᱠᱟᱹᱭᱟ ᱚᱸᱰᱮ ᱜᱮᱵᱚᱱ ᱫᱩᱲᱩᱵᱼᱟ᱾ ᱛᱮᱦᱮᱧ ᱡᱟᱦᱟᱸᱭ ᱥᱟᱶᱛᱟ ᱨᱮᱱ ᱡᱟᱦᱟᱸᱭ ᱠᱚ ᱠᱟᱹᱢᱤᱭᱟᱹ ᱠᱟᱱᱟ, ᱡᱷᱚᱛᱚ ᱠᱚᱛᱮ ᱵᱚᱱ ᱫᱩᱲᱩᱵᱼᱟ, ᱥᱟᱞᱟ ᱜᱚᱴᱟᱭᱟᱵᱚᱱ᱾ ᱩᱠᱩᱨ, ᱱᱚᱣᱟ ᱢᱟᱛᱚ ᱢᱤᱫ ᱦᱚᱲ ᱴᱷᱮᱱ ᱦᱚᱸ ᱠᱩᱠᱞᱤ ᱵᱟᱢ ᱫᱚᱦᱚ ᱞᱮᱜᱼᱟ ᱡᱮ ᱵᱟᱦᱟ ᱜᱟᱲ ᱱᱟᱭᱠᱮ ᱵᱟᱵᱟ ᱥᱮ ᱟᱹᱛᱩ ᱢᱟᱹᱡᱷᱤ ᱦᱚᱲ ᱱᱚᱝᱠᱟ ᱠᱟᱛᱷᱟ ᱠᱚ ᱞᱟᱹᱭ ᱠᱟᱫᱟ ᱠᱚ, ᱞᱟᱹᱞᱟᱹᱭ ᱠᱟᱱᱟ ᱡᱮ ᱢᱤᱫ ᱫᱩᱲᱩᱵ ᱨᱮᱱᱟᱜ ᱠᱟᱛᱷᱟ ᱠᱚ ᱞᱟᱹᱭ ᱮᱫᱟ᱾ ᱡᱩᱢᱤᱫᱚᱜᱼᱟ ᱵᱚᱱ, ᱱᱚᱝᱠᱟᱱᱟᱜ ᱠᱚ ᱞᱟᱹᱭᱮᱜᱼᱟ᱾ ᱱᱚᱣᱟ ᱫᱚ ᱪᱮᱫᱟᱜ ᱵᱟᱢ ᱯᱟᱥᱱᱟᱣᱮᱜᱼᱟ? ᱠᱟᱨᱚᱱ ᱟᱢ ᱜᱮ ᱵᱟᱢ ᱠᱷᱚᱡᱚᱜ ᱠᱟᱱᱟ ᱥᱟᱶᱛᱟ ᱥᱩᱥᱟᱹᱨᱚᱜ ᱢᱟ᱾ ᱟᱨ ᱥᱟᱶᱛᱟ ᱡᱩᱫᱤ ᱥᱩᱥᱟᱹᱨᱚᱜᱼᱟ, ᱡᱟᱦᱟᱸ ᱵᱮᱵᱽᱥᱟ, ᱚᱱᱟ ᱵᱚᱱᱫᱚᱜᱼᱟ᱾ ᱛᱟᱦᱮᱸ ᱞᱮᱱᱠᱷᱟᱱ ᱠᱚ, ᱚᱱᱟ ᱠᱷᱟᱹᱛᱤᱨ ᱥᱟᱱᱛᱟᱲ ᱵᱟᱠᱚ ᱢᱤᱫ ᱫᱟᱲᱮᱭᱟᱜᱼᱟ᱾ ᱱᱚᱜᱼᱚ ᱱᱚᱝᱠᱟ ᱠᱚ ᱪᱩᱸᱰᱩ ᱱᱚᱝᱠᱟᱱᱟᱜ ᱡᱟᱦᱟᱸ ᱟᱢ ᱡᱟᱦᱟᱸᱢ ᱞᱟᱹᱞᱟᱹᱭ ᱠᱟᱱᱟ ᱥᱮ, ᱟᱢ ᱡᱟᱦᱟᱸ ᱵᱤᱱᱟᱹ ᱢᱤᱥᱴᱮᱠ ᱛᱮ ᱟᱢ ᱢᱤᱥᱴᱮᱠ ᱮᱢ ᱚᱰᱚᱠᱮᱜᱼᱟ᱾ ᱟᱞᱮ ᱡᱩᱫᱤ ᱟᱢᱟᱜ ᱡᱟᱦᱟᱸ ᱛᱤᱱᱟᱹᱜ ᱪᱷᱟᱯᱨᱤ ᱪᱮᱱᱮᱞ ᱠᱚᱢ ᱠᱷᱩᱞᱟᱹᱣ ᱟᱠᱟᱫ ᱛᱟᱢᱟ ᱥᱮ, ᱟᱢᱟᱜ ᱦᱚᱸ ᱡᱩᱫᱤ ᱞᱮ ᱧᱮᱞᱟ ᱥᱮ ᱚᱸᱰᱮ, ᱟᱢ ᱱᱚᱝᱠᱟᱱᱟᱜ 1000 ᱜᱚᱴᱟᱝ ᱢᱤᱥᱴᱮᱠ ᱞᱮ ᱚᱰᱚᱠ ᱛᱟᱢᱟ᱾ ᱪᱮᱫ ᱮᱢ ᱵᱷᱟᱵᱟᱣ ᱠᱟᱜᱼᱟ ᱟᱢ? ᱛᱚ ᱴᱷᱤᱠ ᱜᱮᱭᱟ, ᱛᱮᱦᱮᱧ ᱡᱟᱦᱟᱸ ᱵᱷᱤᱰᱤᱭᱳ ᱠᱚ ᱵᱮᱱᱟᱣ ᱦᱩᱭᱱᱟ, ᱛᱮᱦᱮᱧ ᱫᱚ ᱡᱟᱦᱟᱸᱭ SNB ᱥᱟᱶᱛᱟ ᱱᱟᱥᱟ ᱵᱟᱹᱭᱨᱤ, ᱦᱮᱸ ᱥᱮ, ᱱᱩᱭ ᱵᱟᱠᱷᱨᱟ ᱛᱮᱜᱮ᱾ ᱟᱫᱚ ᱴᱷᱤᱠ ᱜᱮᱭᱟ, ᱱᱚᱣᱟ ᱡᱟᱦᱟᱸ ᱯᱟᱨᱥᱚᱱᱟᱞ ᱮᱴᱮᱠ ᱠᱷᱟᱹᱛᱤᱨ ᱟᱞᱮᱭᱤᱡ ᱱᱟᱭᱠᱮ ᱡᱩᱫᱤᱢ ᱮᱴᱮᱠᱮᱭᱟ ᱥᱮ ᱟᱞᱮ ᱟᱹᱛᱩ ᱨᱤᱱᱤᱡ ᱡᱩᱫᱤ ᱢᱟᱹᱡᱷᱤ ᱵᱟᱵᱟᱭ ᱵᱷᱩᱞᱮᱜᱼᱟ, ᱟᱯᱮ ᱟᱹᱛᱩ ᱦᱚᱸ ᱢᱟᱹᱡᱷᱤ ᱵᱟᱵᱟ ᱢᱮᱱᱟᱜ ᱠᱚᱣᱟ ᱥᱮ ᱯᱟᱨᱜᱟᱱᱟ ᱦᱚᱸ ᱵᱟᱵᱟ ᱠᱚᱦᱚᱸ ᱢᱮᱱᱟᱜ ᱠᱚᱣᱟ, ᱩᱱᱠᱩ ᱠᱚ ᱟᱛᱮ ᱟᱞᱮ ᱱᱚᱰᱮ ᱯᱮ ᱦᱮᱡ ᱫᱟᱲᱮᱭᱟᱜᱼᱟ᱾ ᱱᱚᱣᱟ ᱜᱮᱛᱚ ᱱᱤᱞᱟᱢᱩᱱᱤ ᱟᱨ ᱵᱷᱚᱵᱮᱱᱫᱚᱨ ᱢᱟᱠᱤᱱ ᱞᱟᱹᱭᱟᱢ ᱠᱟᱱ ᱛᱟᱦᱮᱸᱫ, ᱫᱩ ᱥᱮᱱᱚᱜ ᱯᱮ ᱚᱸᱰᱮ ᱟᱴᱠᱟᱣ ᱠᱚᱯᱮ᱾ ᱟᱢ ᱛᱚ ᱟᱹᱛᱩ ᱢᱟᱹᱡᱷᱤ, ᱯᱩᱲᱥᱤ ᱢᱟᱹᱡᱷᱤ ᱱᱚᱝᱠᱟ ᱡᱟᱣᱨᱟ ᱠᱟᱛᱮ ᱟᱯᱮ ᱦᱤᱡᱩᱜ ᱯᱮ, ᱱᱚᱰᱮ ᱵᱚᱱ ᱜᱟᱞᱢᱟᱨᱟᱣᱟ᱾ ᱡᱩᱫᱤ ᱵᱷᱩᱞ ᱠᱟᱱᱟ, ᱡᱩᱫᱤ ᱵᱷᱩᱞ ᱯᱨᱚᱢᱟᱱᱤᱛᱚᱜᱼᱟ ᱱᱚᱰᱮ ᱠᱷᱚᱱᱟᱜ ᱡᱟᱦᱟᱸ ᱠᱟᱹᱢᱤᱜ ᱠᱟᱱᱟ, ᱛᱟᱦᱚᱞᱮ ᱠᱟᱹᱢᱤ ᱢᱟ ᱵᱚᱱᱫᱚᱭᱟ ᱱᱟᱭᱠᱮ ᱵᱟᱵᱟ, ᱱᱚᱣᱟ ᱦᱚᱸᱛᱚᱭ ᱢᱮᱱ ᱟᱠᱟᱫ᱾ ᱛᱟᱦᱚᱞᱮ ᱪᱮᱫᱟᱜ ᱵᱟᱯᱮ ᱦᱤᱡᱩᱜ ᱠᱟᱱᱟ? ᱛᱮᱦᱮᱧ ᱥᱩᱥᱟᱹᱨ ᱚᱠᱟ ᱠᱚ ᱢᱮᱛᱟᱜᱼᱟ, ᱚᱱᱟᱜᱮ ᱟᱢ ᱱᱟᱥᱮ ᱦᱚᱸ ᱵᱟᱢ ᱵᱟᱲᱟᱭᱟ᱾ ᱟᱢᱟᱜ ᱛᱮᱦᱮᱧ ᱥᱩᱥᱟᱹᱨ ᱪᱮᱫ ᱠᱟᱱᱟ? ᱱᱤᱡᱮ ᱟᱡ ᱮ ᱥᱩᱥᱟᱹᱨ ᱜᱮᱭᱟᱭ ᱥᱮ ᱵᱟᱝ, ᱚᱱᱟ ᱠᱩᱞᱤᱭᱮᱢ᱾ ᱟᱭᱟᱜ ᱟᱛᱳ ᱚᱲᱟᱜ ᱥᱩᱥᱟᱹᱨ ᱜᱮᱛᱟᱭᱟ ᱥᱮ ᱵᱟᱝᱟ? ᱟᱢ ᱥᱚᱢᱟᱡᱽ ᱮᱢ ᱥᱩᱥᱟᱹᱨ ᱮᱫᱟ᱾ ᱟᱢ ᱢᱟᱛᱚ ᱢᱤᱫᱴᱟᱝ ᱢᱤᱰᱤᱭᱟ ᱠᱟᱱᱟᱢ, ᱟᱢ ᱫᱚ ᱛᱟᱞᱟ ᱨᱤᱱᱤᱡ ᱦᱚᱲ ᱠᱟᱱᱟᱢ᱾ ᱢᱤᱫᱴᱟᱝ ᱵᱟᱯᱞᱟ ᱚᱲᱟᱜ ᱨᱮ ᱡᱮᱢᱚᱱ ᱢᱤᱫᱴᱟᱝ ᱛᱟᱞᱟ ᱨᱮ ᱨᱟᱭᱵᱟᱨᱮ ᱛᱟᱦᱮᱱᱟ, ᱟᱢ ᱫᱚ ᱛᱟᱞᱟ ᱨᱮ ᱨᱟᱭᱵᱟᱨ ᱞᱮᱠᱟ᱾ ᱦᱚᱸᱜᱼᱚ ᱱᱟ ᱠᱷᱟᱹᱛᱤᱨ ᱜᱮ ᱢᱤᱫᱴᱟᱝ ᱠᱟᱛᱷᱟ ᱠᱚ ᱞᱟᱹᱭ ᱠᱟᱫᱟ ᱡᱮ ᱨᱟᱭᱵᱟᱨ ᱠᱚ ᱡᱚᱠᱷᱚᱱ ᱠᱚ ᱵᱷᱩᱞ ᱟᱠᱚ ᱥᱮ, ᱥᱩᱠᱨᱤ ᱜᱚᱲᱟ ᱠᱚ ᱤᱫᱤ ᱠᱚᱫᱚ ᱴᱷᱩᱠᱟᱹᱣ ᱠᱚᱣᱟ ᱠᱚ᱾ ᱟᱢ ᱞᱮᱠᱟᱱ ᱪᱮᱱᱮᱞ ᱦᱚᱸᱭᱟ ᱱᱚᱝᱠᱟ ᱡᱚᱠᱷᱚᱱ ᱚᱱᱠᱟ ᱵᱷᱩᱞ ᱫᱟᱢ ᱥᱮ, ᱟᱢ ᱦᱚᱸ ᱚᱱᱠᱟᱱ ᱥᱩᱠᱨᱤ ᱜᱚᱲᱟ ᱞᱮᱠᱟᱱ ᱜᱚᱲᱟ ᱜᱮ ᱟᱢᱟᱜ ᱫᱚᱨᱠᱟᱨ ᱛᱟᱢ, ᱵᱟᱠᱷᱟᱱ ᱟᱢ ᱫᱚ ᱵᱟᱢ ᱡᱚᱵᱫᱚᱜᱼᱟ᱾ ᱛᱚ ᱴᱷᱤᱠ ᱜᱮᱭᱟ, ᱟᱹᱞᱤᱧ ᱯᱟᱦᱴᱟ ᱥᱮᱫ ᱠᱷᱚᱱᱟᱜ ᱡᱟᱦᱟᱸ ᱞᱟᱹᱭ ᱛᱮᱭᱟᱜ ᱟᱹᱞᱤᱧ ᱫᱚᱞᱤᱧ ᱞᱟᱹᱭ ᱠᱮᱜᱼᱟ᱾ ᱛᱚ ᱱᱚᱣᱟ ᱫᱚ ᱟᱞᱮ ᱡᱟᱦᱟᱸ ᱟᱹᱞᱤᱧᱟᱜ ᱨᱟᱹᱜᱤ ᱥᱮ ᱡᱟᱦᱟᱸ ᱨᱟᱹᱜᱤ ᱞᱮ ᱥᱚᱫᱚᱨᱮᱜᱼᱟ, ᱱᱚᱝᱠᱟ ᱢᱚᱱᱮᱭᱮᱜᱼᱟ, ᱱᱚᱣᱟ ᱫᱚ ᱦᱟᱞᱠᱟ ᱵᱷᱟᱵᱽ ᱛᱮᱞᱮ ᱥᱚᱫᱚᱨ ᱠᱮᱜᱼᱟ᱾ ᱡᱩᱫᱤᱢ ᱥᱩᱥᱟᱹᱨᱚᱜ ᱠᱷᱟᱱ ᱥᱮ ᱥᱩᱫᱷᱟᱹᱨᱚᱜ ᱠᱷᱟᱱ ᱫᱚ ᱴᱷᱤᱠ ᱜᱮᱭᱟ, ᱦᱮᱸ, ᱟᱨ ᱵᱟᱝᱠᱷᱟᱱ ᱫᱚ ᱡᱟᱦᱟᱸ ᱟᱞᱮᱭᱟᱜ ᱡᱟᱦᱟᱸ ᱠᱟᱹᱢᱤ ᱦᱚᱨᱟ ᱠᱟᱱᱟ, ᱟᱞᱮ ᱫᱚ ᱡᱷᱚᱛᱚ ᱨᱚᱠᱚᱢ ᱜᱮ, ᱡᱟᱦᱟᱸ ᱦᱩᱞ ᱥᱮᱸᱜᱮᱞ ᱡᱩᱞ, ᱚᱱᱟ ᱦᱚᱸᱞᱮ ᱫᱟᱲᱮᱭᱟᱜᱼᱟ, ᱦᱮᱸ ᱥᱮ, ᱟᱨ ᱞᱚᱴᱟ ᱫᱟᱜ ᱟᱛᱮ ᱫᱩᱲᱩᱵ ᱠᱟᱛᱮ ᱚᱱᱟ ᱠᱚᱦᱚᱸ ᱡᱷᱚᱛᱚ ᱞᱮ ᱥᱚᱢᱟᱫᱷᱟᱱ ᱫᱟᱲᱮᱭᱟᱜᱼᱟ᱾ ᱛᱮᱦᱮᱧ ᱟᱢ ᱱᱚᱣᱟ ᱠᱚ ᱠᱟᱛᱷᱟ ᱟᱸᱡᱚᱢ ᱞᱟᱹᱜᱤᱫ, ᱢᱟᱱᱮ, ᱟᱸᱡᱚᱢ ᱦᱩᱭᱩᱜ ᱠᱟᱱ ᱛᱟᱢᱟ ᱱᱚᱣᱟ ᱠᱷᱟᱹᱛᱤᱨ ᱜᱮ, ᱟᱞᱮᱭᱤᱡ ᱡᱟᱦᱟᱸᱭ ᱱᱟᱭᱠᱮ ᱵᱟᱵᱟ, ᱦᱮᱸ, ᱟᱢ ᱫᱚ ᱟᱞᱚᱢ ᱢᱚᱱᱮᱭᱟ ᱥᱮ, ᱟᱢ ᱫᱚ ᱱᱟᱭᱠᱮ ᱵᱟᱵᱟ ᱟᱞᱚᱢ ᱢᱚᱱᱮᱭᱟ᱾ ᱛᱚ ᱱᱟᱭᱠᱮ ᱵᱟᱵᱟ ᱵᱟᱢ ᱵᱟᱛᱟᱣ ᱛᱟᱞᱮᱭᱟ, ᱴᱷᱤᱠ ᱜᱮᱭᱟ, ᱟᱢ ᱱᱟᱭᱠᱮ ᱵᱟᱵᱟ ᱤᱫᱤ ᱠᱟᱛᱮ ᱵᱟᱹᱲᱤᱡ ᱟᱞᱚᱢ ᱯᱨᱚᱪᱟᱨ ᱯᱟᱥᱱᱟᱣᱟ᱾ ᱡᱩᱫᱤ ᱵᱟᱹᱲᱤᱡ ᱢᱮᱱᱟᱜᱼᱟ, ᱛᱟᱦᱚᱞᱮ ᱪᱮᱫᱟᱜ ᱵᱟᱢ ᱫᱮᱠᱷᱟᱣᱮᱫᱼᱟ? ᱵᱤᱪᱟᱹᱨ ᱫᱮᱠᱷᱟᱣ ᱢᱮ᱾ ᱵᱤᱪᱟᱹᱨ, ᱛᱮᱦᱮᱧ ᱚᱱᱟ ᱟᱹᱜᱩᱭ ᱢᱮ᱾ ᱟᱞᱮ ᱢᱟᱛᱚ ᱵᱟᱨ ᱵᱟᱨ ᱞᱮ ᱞᱟᱹᱭ ᱠᱮᱫᱟ ᱞᱮ ᱫᱩᱲᱩᱵ ᱟᱞᱮ ᱫᱚ᱾ ᱩᱱᱟᱹᱜ ᱢᱟᱨᱟᱝ ᱫᱤᱥᱚᱢ ᱨᱮ ᱡᱟᱭᱜᱟ ᱵᱟᱝ ᱧᱟᱢᱚᱜᱼᱟ, ᱵᱟᱯᱮ ᱧᱟᱢᱮᱜᱼᱟ ᱡᱟᱦᱟᱸ ᱨᱮ? ᱠᱳᱢᱲᱳ ᱨᱤᱯᱳর্ᱴᱟᱨ ᱠᱟᱱᱟᱭ ᱩᱱᱤ ᱫᱚ, ᱦᱚᱲᱟᱜ ᱠᱚᱭ ᱠᱳᱢᱲᱳ ᱵᱟᱲᱟᱭᱟ᱾ ᱟᱨ ᱟᱢ ᱡᱩᱫᱤᱢ ᱞᱟᱹᱭᱮᱜᱼᱟ ᱟᱨᱦᱚᱸ 10-12ᱴᱤ ᱪᱮᱱᱮᱞᱮᱢ ᱡᱷᱤᱡᱟ ᱟᱨ ᱵᱟᱨᱭᱟ ᱯᱮᱭᱟ ᱠᱟᱹᱢᱤ ᱦᱚᱲ ᱠᱷᱟᱹᱛᱤᱨᱮᱢ ᱫᱚᱦᱚ ᱠᱚᱣᱟ, ᱟᱢ ᱫᱚᱦᱚ ᱫᱟᱲᱮᱭᱟᱠᱚᱣᱟᱢ, ᱚᱱᱟ ᱫᱚ ᱟᱢᱟᱜ ᱵᱮᱠᱛᱤᱜᱚᱛᱚ ᱵᱮᱯᱟᱨ ᱠᱟᱱᱟ᱾ ᱢᱮᱱᱠᱷᱟᱱ ᱟᱞᱮ ᱥᱟᱞᱟᱜ ᱥᱮ ᱟᱞᱮᱭᱤᱡ ᱱᱟᱭᱠᱮ ᱥᱟᱶ ᱥᱮ ᱟᱞᱮᱭᱤᱡ ᱢᱟᱹᱡᱷᱤ ᱵᱟᱵᱟ ᱥᱟᱶ ᱡᱩᱫᱤ ᱵᱤᱱᱟᱹ ᱵᱷᱩᱞ ᱛᱮ ᱟᱹᱛᱷᱟᱹᱲᱤᱢ ᱞᱟᱹᱭᱟ, ᱛᱟᱦᱚᱞᱮ ᱠᱷᱟᱱ ᱫᱚ ᱚᱱᱟ ᱵᱟᱠᱷᱨᱟ ᱫᱚ ᱟᱞᱮ ᱫᱚ ᱵᱷᱤᱰᱤᱭᱳ ᱞᱮ ᱟᱹᱜᱩᱭ ᱜᱮᱭᱟ, ᱦᱮᱸ ᱥᱮ? ᱥᱴᱮᱯ ᱦᱚᱸᱞᱮ ᱦᱟᱛᱟᱣᱟ᱾ ᱟᱨ ᱚᱱᱟ ᱞᱤᱧ ᱞᱟᱹᱭ ᱠᱮᱫ ᱫᱚ, ᱯᱩᱨᱟᱹ ᱪᱮᱱᱮᱞ ᱥᱚᱢᱮᱛ ᱞᱮ, ᱯᱩᱨᱟᱹ ᱪᱤᱭᱟᱹᱨ ᱥᱚᱢᱮᱛ ᱞᱮ ᱛᱷᱤᱭᱟᱹ ᱰᱤᱜᱵᱟᱹᱡᱤ ᱤᱫᱤ ᱵᱤᱱᱟ᱾ ᱵᱷᱟᱜᱮ ᱠᱟᱹᱢᱤ ᱨᱮᱫᱚ ᱥᱟᱭ ᱥᱟᱭ ᱥᱟᱨᱦᱟᱣ ᱠᱚᱣᱟᱞᱮ, ᱟᱨ ᱵᱟᱹᱲᱤᱡ ᱠᱟᱹᱢᱤ ᱨᱮᱫᱚ ᱟᱞᱮ ᱚᱱᱠᱟᱱᱟᱜ ᱠᱩᱲᱟᱹᱭ ᱜᱮ ᱢᱮᱱᱟᱜᱼᱟ᱾ ᱱᱚᱣᱟ ᱵᱷᱤᱰᱤᱭᱳ ᱫᱚ ᱱᱚᱰᱮ ᱜᱮᱞᱤᱧ ᱛᱷᱩᱠᱩᱢ ᱫᱚᱦᱚ ᱠᱟᱜᱼᱟ᱾